ᱡᱚᱦᱟᱨ, ᱤᱧ ᱜᱮ ᱵᱟᱯᱤ, ᱴᱨᱟᱭᱤᱵᱽ ᱴᱤᱵᱷᱤ ᱨᱮ ᱱᱚᱣᱟ ᱥᱮᱴᱟᱨᱰᱮ ᱥᱯᱮᱥᱟᱞ ᱜᱟᱞᱚᱪ ᱟᱠᱷᱲᱟ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱟᱵᱚ ᱵᱚᱱ ᱵᱟᱲᱟᱭ ᱫᱟᱲᱮᱭᱟᱜ ᱠᱟᱱ ᱜᱮᱭᱟ, ᱱᱤᱛᱚᱜ ᱡᱟᱦᱟᱸ ᱛᱤᱱᱟᱹᱜ ᱜᱮ ᱥᱯᱮᱥᱟᱞ, ᱢᱮᱱᱫᱚ ᱡᱟᱦᱟᱸ ᱛᱤᱱᱟᱹᱜ ᱜᱮ ᱥᱚᱨᱮᱥᱟᱱ ᱦᱚᱲ ᱠᱚ ᱢᱮᱱᱟᱜ ᱟᱠᱟᱫ ᱠᱚᱣᱟ, ᱩᱱᱠᱩ ᱟᱛᱮ ᱜᱮ ᱛᱤᱦᱤᱧᱟᱜ ᱱᱚᱣᱟ ᱠᱟᱹᱢᱤ ᱦᱚᱨᱟ ᱥᱟᱯᱲᱟᱣ ᱦᱩᱭ ᱟᱠᱟᱱᱟ᱾ ᱟᱨ ᱛᱤᱦᱤᱧ ᱚᱱᱠᱟ ᱜᱮ ᱟᱵᱚ ᱥᱟᱶᱛᱮ ᱢᱤᱫᱴᱟᱝ ᱯᱮᱲᱟᱭ ᱡᱚᱯᱲᱟᱜᱼᱟᱭ, ᱡᱟᱦᱟᱸ ᱫᱚ ᱥᱟᱱᱛᱟᱞᱤ ᱯᱷᱤᱞᱢ ᱤᱱᱰᱟᱥᱴᱨᱤ ᱠᱷᱚᱱ, ᱢᱮᱱᱫᱚ ᱨᱮᱦᱮᱫ ᱠᱷᱚᱱᱟᱜ ᱩᱱᱤ ᱢᱮᱱᱟᱭ ᱠᱟᱫᱮᱭᱟ᱾ ᱟᱨ ᱩᱱᱤᱭᱟᱜ ᱩᱯᱨᱩᱢ ᱢᱮᱱᱫᱚ ᱛᱤᱦᱤᱧ ᱩᱱᱤ ᱥᱟᱱᱛᱟᱞᱤ ᱯᱷᱤᱞᱢ ᱤᱱᱰᱟᱥᱴᱨᱤ ᱨᱮᱱ ᱢᱤᱫᱴᱟᱝ ᱮᱠᱥᱚᱱ ᱦᱤᱨᱳ ᱢᱮᱱᱛᱮ ᱦᱚᱸ ᱩᱯᱨᱩᱢ ᱢᱮᱱᱟᱜ ᱟᱠᱟᱫ ᱛᱟᱭᱟ᱾ ᱴᱷᱤᱠ, ᱟᱯᱮ ᱴᱷᱤᱠ ᱯᱮ ᱩᱨᱩᱢ ᱠᱮᱜᱼᱟ, ᱛᱤᱦᱤᱧ ᱟᱵᱚ ᱥᱟᱶᱛᱮ ᱡᱚᱯᱲᱟᱜᱼᱟᱭ ᱥᱟᱱᱛᱟᱞᱤ ᱯᱷᱤᱞᱢ ᱤᱱᱰᱟᱥᱴᱨᱤ ᱨᱮᱱ ᱮᱠᱴᱚᱨ ᱟᱨ ᱰᱟᱭᱨᱮᱠᱴᱚᱨ ᱨᱚᱜᱷᱩᱱᱟᱛᱷ ᱴᱩᱰᱩ᱾ ᱟᱵᱚ ᱵᱚᱱ ᱵᱟᱲᱟᱭ ᱫᱟᱲᱮᱭᱟᱜ ᱠᱟᱱ ᱜᱮᱭᱟ, ᱱᱤᱛ ᱥᱟᱱᱛᱟᱞᱤ ᱯᱷᱤᱞᱢ ᱤᱱᱰᱟᱥᱴᱨᱤ ᱦᱚᱸ ᱱᱚᱝᱠᱟ ᱱᱚᱝᱠᱟᱱᱟᱜ ᱯᱷᱤᱞᱢ ᱠᱚ ᱛᱮᱭᱟᱨᱚᱜ ᱠᱟᱱᱟ, ᱡᱟᱦᱟᱸ ᱫᱚ ᱧᱮᱞ ᱧᱟᱢᱚᱜ ᱠᱟᱱᱟ ᱤᱱᱴᱟᱨᱱᱮᱥᱱᱟᱞ ᱯᱷᱤᱞᱢ ᱞᱮᱵᱮᱞ ᱨᱮᱦᱚᱸ ᱪᱟᱞᱟᱜ ᱠᱟᱱᱟ᱾ ᱟᱨ ᱤᱱᱴᱟᱨᱱᱮᱥᱱᱟᱞ ᱯᱷᱤᱞᱢ ᱞᱮᱵᱮᱞ ᱨᱮ ᱪᱟᱞᱟᱣ ᱠᱟᱛᱮ ᱦᱚᱸ ᱢᱤᱫᱴᱟᱝ ᱵᱷᱮᱜᱟᱨ ᱩᱯᱨᱩᱢᱮ ᱛᱮᱭᱟᱨᱮᱫ ᱠᱟᱱᱟ᱾ ᱪᱮᱫᱟᱜ ᱥᱮ ᱱᱤᱛᱚᱜ ᱢᱮᱱ ᱜᱟᱱᱚᱜᱼᱟ, ᱱᱚᱣᱟ ᱞᱮᱵᱮᱞ ᱦᱟᱹᱵᱤᱡ ᱛᱮ ᱡᱟᱦᱟᱸ ᱛᱤᱱᱟᱹᱜ ᱞᱮᱵᱮᱞ ᱨᱮ ᱱᱤᱛᱚᱜ ᱥᱮᱴᱮᱨ ᱠᱟᱱᱟ ᱯᱷᱤᱞᱢ ᱤᱱᱰᱟᱥᱴᱨᱤ, ᱥᱟᱱᱛᱟᱞᱤ ᱯᱷᱤᱞᱢ ᱤᱱᱰᱟᱥᱴᱨᱤ ᱨᱮ, ᱛᱚ ᱱᱚᱣᱟ ᱯᱷᱤᱞᱢ ᱮᱛᱚᱦᱚᱵ, ᱢᱮᱱᱫᱚ ᱡᱚᱠᱷᱚᱱ ᱮᱛᱚᱦᱚᱵ ᱞᱮᱱᱟ, ᱩᱱ ᱚᱠᱛᱚ ᱠᱷᱚᱱ ᱡᱟᱦᱟᱸ ᱡᱟᱦᱟᱸᱭ ᱥᱚᱨᱮᱥᱟᱱ ᱦᱚᱲ ᱠᱚ ᱱᱤᱛ ᱦᱟᱹᱵᱤᱡ ᱛᱮ ᱢᱮᱱᱟᱜ ᱟᱠᱟᱫ ᱠᱚᱣᱟ, ᱢᱮᱱᱫᱚ ᱡᱟᱦᱟᱸ ᱛᱤᱱᱟᱹᱜ ᱵᱷᱟᱨ ᱱᱤᱛ ᱦᱟᱹᱵᱤᱡ ᱛᱮᱠᱚ ᱜᱚᱜ ᱟᱹᱜᱩ ᱟᱠᱟᱫᱼᱟ, ᱚᱱᱠᱟᱱ ᱠᱚᱜᱮ ᱛᱤᱦᱤᱧ ᱟᱵᱚ ᱠᱚ ᱛᱟᱞᱟ ᱛᱮᱠᱚ ᱦᱤᱡᱩᱜ ᱠᱟᱱᱟ ᱟᱨ ᱟᱠᱚᱣᱟᱜ ᱫᱟᱢᱟᱱ ᱠᱟᱛᱷᱟ ᱠᱚ ᱞᱟᱹᱭᱮᱫ ᱠᱟᱱᱟ᱾ ᱟᱨ ᱛᱤᱦᱤᱧ ᱟᱵᱚ ᱥᱟᱶᱛᱮ ᱯᱮᱲᱟ ᱡᱚᱯᱲᱟᱜᱼᱟᱭ ᱨᱚᱜᱷᱩᱱᱟᱛᱷ ᱴᱩᱰᱩ, ᱡᱟᱦᱟᱸ ᱫᱚ ᱮᱠᱥᱚᱱ ᱦᱤᱨᱳ ᱢᱮᱱᱛᱮ ᱦᱚᱸ ᱩᱯᱨᱩᱢ ᱢᱮᱱᱟᱜ ᱟᱠᱟᱫ ᱛᱟᱭᱟ ᱥᱟᱱᱛᱟᱞᱤ ᱯᱷᱤᱞᱢ ᱤᱱᱰᱟᱥᱴᱨᱤ ᱨᱮ᱾ ᱟᱨ ᱩᱱᱤ ᱵᱟᱵᱚᱫ ᱛᱮ ᱟᱨᱦᱚᱸ ᱡᱟᱹᱥᱛᱤ ᱵᱟᱲᱟᱭ ᱞᱟᱹᱜᱤᱫ ᱛᱮ ᱢᱤᱫᱴᱟᱝ ᱨᱮᱛᱮᱫ ᱵᱚᱱ ᱧᱮᱞ ᱞᱮᱜᱮ᱾ ᱥᱟᱱᱛᱟᱞᱤ ᱯᱷᱤᱞᱢ ᱤᱱᱰᱟᱥᱴᱨᱤ ᱨᱮ ᱱᱤᱛ ᱢᱟᱲᱟᱝ ᱠᱷᱚᱱ ᱟᱹᱰᱤ ᱱᱟᱯᱟᱭ ᱱᱟᱯᱟᱭ ᱯᱷᱤᱞᱢ ᱠᱚ ᱱᱤᱛ ᱛᱮᱭᱟᱨᱚᱜ ᱠᱟᱱᱟ᱾ ᱥᱟᱶᱛᱮ ᱧᱮᱞ ᱜᱟᱱᱚᱜᱼᱟ, ᱥᱟᱶᱛᱟ ᱪᱤᱨᱜᱟᱹᱞ ᱞᱟᱹᱜᱤᱫ ᱛᱮ ᱟᱨ ᱵᱟᱝ ᱥᱟᱶᱛᱟ ᱨᱮᱱ ᱦᱚᱲ ᱠᱚ ᱟᱨᱦᱚᱸ ᱢᱟᱲᱟᱝ ᱥᱮᱫ ᱤᱫᱤ ᱠᱚ ᱞᱟᱹᱜᱤᱫ ᱛᱮ ᱟᱹᱰᱤ ᱱᱟᱯᱟᱭ ᱱᱟᱯᱟᱭ ᱯᱷᱤᱞᱢ ᱦᱚᱛᱮᱡ ᱛᱮ ᱠᱟᱹᱦᱱᱤ ᱠᱚ ᱥᱟᱯᱲᱟᱣᱮᱫ ᱠᱟᱱᱟ ᱯᱷᱤᱞᱢ ᱨᱮᱱ ᱰᱟᱭᱨᱮᱠᱴᱚᱨ ᱟᱨ ᱵᱟᱝ ᱟᱨᱴᱤᱥᱴ ᱠᱚ᱾ ᱚᱱᱠᱟᱜᱮ ᱥᱟᱱᱛᱟᱞᱤ ᱯᱷᱤᱞᱢ ᱤᱱᱰᱟᱥᱴᱨᱤ ᱨᱮᱱ ᱮᱠᱴᱚᱨ ᱟᱨ ᱯᱷᱤᱞᱢ ᱰᱟᱭᱨᱮᱠᱴᱚᱨ ᱠᱚᱣᱟᱜ ᱧᱩᱛᱩᱢ ᱢᱟᱲᱟᱝ ᱥᱮᱫ ᱦᱤᱡᱩᱜ ᱠᱟᱱᱟ᱾ ᱱᱚᱣᱟ ᱢᱩᱫᱽᱨᱮ ᱢᱮᱱ ᱜᱟᱱᱚᱜᱼᱟ, ᱱᱤᱛ ᱚᱱᱠᱟᱜᱮ ᱢᱤᱫ ᱟᱨᱴᱤᱥᱴ ᱡᱟᱦᱟᱸᱭ ᱫᱚ ᱥᱟᱱᱛᱟᱞᱤ ᱯᱷᱤᱞᱢ ᱤᱱᱰᱟᱥᱴᱨᱤ ᱞᱟᱹᱜᱤᱫ ᱛᱮ ᱱᱤᱛ ᱦᱟᱹᱵᱤᱡ ᱟᱹᱰᱤ ᱜᱟᱱ ᱯᱷᱤᱞᱢ ᱠᱚᱭ ᱛᱮᱭᱟᱨ ᱟᱠᱟᱫᱼᱟ ᱟᱨ ᱩᱱᱤᱭᱟᱜ ᱧᱩᱛᱩᱢ ᱦᱩᱭᱩᱜ ᱠᱟᱱᱟ ᱨᱚᱜᱷᱩᱱᱟᱛᱷ ᱴᱩᱰᱩ᱾ 2 ᱮᱯᱨᱤᱞ 1986 ᱨᱮ ᱦᱩᱭ ᱞᱮᱱ ᱛᱟᱭᱟ ᱟᱥᱟᱱᱥᱳᱞ ᱨᱮᱭᱟᱜ ᱵᱟᱝᱞᱟᱯᱟᱲᱟ ᱟᱛᱳ ᱨᱮ᱾ ᱟᱡ ᱵᱟᱵᱟᱣᱟᱜ ᱧᱩᱛᱩᱢ ᱫᱚ ᱦᱩᱭᱩᱜ ᱠᱟᱱᱟ ᱨᱟᱵᱚᱱ ᱴᱩᱰᱩ, ᱜᱚᱜᱚ ᱫᱚ ᱠᱤᱴᱳᱨᱤ ᱴᱩᱰᱩ᱾ ᱨᱚᱜᱷᱩᱱᱟᱛᱷ ᱴᱩᱰᱩ ᱟᱡ ᱵᱟᱵᱟ ᱫᱚ ᱱᱤᱛ ᱱᱚᱣᱟ ᱫᱷᱟᱹᱨᱛᱤ ᱯᱩᱨᱤ ᱨᱮ ᱵᱟᱹᱱᱩᱭ ᱟᱠᱟᱫᱮᱭᱟ᱾ ᱨᱚᱜᱷᱩᱱᱟᱛᱷ ᱴᱩᱰᱩ ᱛᱟᱠᱚ ᱫᱚ ᱵᱟᱨ ᱵᱚᱭᱦᱟ ᱢᱮᱱᱟᱜ ᱟᱠᱟᱫ ᱠᱚᱣᱟ᱾ ᱞᱟᱹᱴᱩᱭᱤᱡ ᱟᱡ ᱫᱟᱫᱟᱣᱟᱜ ᱧᱩᱛᱩᱢ ᱫᱚ ᱦᱩᱭᱩᱜ ᱠᱟᱱᱟ ᱢᱮᱜᱷᱱᱟᱛᱷ ᱴᱩᱰᱩ᱾ ᱨᱚᱜᱷᱩᱱᱟᱛᱷ ᱴᱩᱰᱩ ᱟᱡ ᱮᱨᱟᱣᱟᱜ ᱧᱩᱛᱩᱢ ᱫᱚ ᱦᱩᱭᱩᱜ ᱠᱟᱱᱟ ᱥᱩᱢᱤᱛᱟ ᱴᱩᱰᱩ ᱟᱨ ᱟᱡᱤᱡ ᱦᱚᱯᱚᱱ ᱵᱮᱴᱟᱣᱟᱜ ᱧᱩᱛᱩᱢ ᱫᱚ ᱦᱩᱭᱩᱜ ᱠᱟᱱᱟ ᱛᱟᱨᱟᱥ ᱴᱩᱰᱩ᱾ ᱨᱚᱜᱷᱩᱱᱟᱛᱷ ᱴᱩᱰᱩ ᱫᱚ ᱦᱩᱰᱤᱧ ᱠᱷᱚᱱ ᱜᱮ ᱟᱹᱰᱤ ᱜᱟᱱ ᱯᱷᱤᱞᱢ ᱨᱮᱱ ᱫᱩᱞᱟᱹᱲᱤᱭᱟᱹ ᱛᱟᱦᱮᱸ ᱠᱟᱱᱟᱭ ᱟᱨ ᱦᱩᱰᱤᱧ ᱩᱢᱮᱨ ᱨᱮᱜᱮ ᱵᱟᱝᱞᱟ ᱯᱷᱤᱞᱢ ᱠᱚᱫᱚ ᱟᱹᱰᱤ ᱜᱮ ᱠᱩᱥᱤᱭᱟᱜ ᱠᱟᱱ ᱛᱟᱦᱮᱱᱟᱭ ᱟᱨ ᱚᱱᱟ ᱠᱚ ᱧᱮᱞ ᱠᱟᱛᱮ ᱜᱮ ᱛᱤᱦᱤᱧ ᱥᱟᱱᱛᱟᱞᱤ ᱯᱷᱤᱞᱢ ᱤᱱᱰᱟᱥᱴᱨᱤ ᱞᱟᱹᱜᱤᱫ ᱛᱮᱦᱚᱸ ᱩᱱᱤ ᱥᱚᱨᱮᱥ ᱠᱷᱚᱱ ᱥᱚᱨᱮᱥ ᱯᱷᱤᱞᱢ ᱮ ᱛᱮᱭᱟᱨᱮᱫ ᱠᱟᱱᱟ᱾ ᱱᱤᱛ ᱦᱟᱹᱵᱤᱡ ᱛᱮ ᱨᱚᱜᱷᱩᱱᱟᱛᱷ ᱴᱩᱰᱩ ᱯᱷᱤᱞᱢ ᱮ ᱛᱮᱭᱟᱨ ᱠᱟᱫᱟᱭ, ᱚᱱᱟ ᱠᱚ ᱨᱮᱭᱟᱜ ᱧᱩᱛᱩᱢ ᱫᱚ ᱦᱩᱭᱩᱜ ᱠᱟᱱᱟ ᱨᱟᱹᱜᱷᱩ ᱫᱟᱫᱟ, ᱥᱮᱸᱜᱮᱞ, ᱟᱢ ᱫᱚ ᱤᱧ ᱨᱮᱱ, ᱟᱢ ᱵᱮᱜᱚᱨ, ᱟᱢᱤᱧ ᱫᱩᱞᱟᱹᱲ ᱢᱮᱭᱟ, ᱯᱷᱟᱹᱜᱩᱱ ᱠᱚᱭᱮᱞ, ᱡᱩᱣᱟᱹᱱ ᱢᱚᱱᱮ, ᱟᱸᱜᱮᱨ, ᱱᱟᱹᱭ ᱯᱟᱨᱚᱢ ᱫᱩᱞᱟᱹᱲᱤᱭᱟᱹ, ᱜᱟᱛᱮ, ᱠᱨᱤᱥᱱᱟ ᱫᱟ ᱣᱟᱨᱤᱭᱟᱨ, ᱡᱤᱭᱚᱱ ᱰᱟᱦᱟᱨ, ᱢᱤᱞᱚᱱ ᱥᱟᱹᱜᱟᱹᱭ, ᱢᱤᱞᱚᱱ ᱢᱟᱞᱟ, ᱥᱟᱶᱛᱟ ᱥᱩᱫᱷᱟᱹᱨᱤᱭᱟᱹ, ᱥᱮᱨᱢᱟ ᱨᱤᱢᱤᱞ, ᱨᱮᱸᱜᱮᱡ ᱠᱤᱥᱟᱹᱲ, ᱵᱟᱨᱭᱟ ᱢᱚᱱᱮ, ᱪᱤᱨᱜᱟᱹᱞ, ᱵᱷᱟᱴᱩ, ᱫᱩᱞᱟᱹᱲ ᱨᱮᱱ ᱵᱟᱹᱭᱨᱤ ᱫᱚ ᱚᱠᱚᱭ, ᱫᱩᱞᱟᱹᱲ ᱥᱮᱸᱜᱮᱞ, ᱥᱟᱹᱜᱟᱹᱭ ᱥᱤᱠᱲᱤ, ᱥᱟᱶᱛᱟ ᱢᱟᱭᱟ, ᱟᱨᱦᱚᱸ ᱮᱢᱟᱱ ᱯᱷᱤᱞᱢ ᱠᱚᱨᱮ᱾ ᱧᱮᱞ ᱠᱮᱜᱼᱟ ᱵᱚᱱ ᱡᱟᱦᱟᱸ ᱫᱚ ᱱᱤᱛ ᱦᱟᱹᱵᱤᱡ ᱛᱮ ᱩᱱᱤᱭᱟᱜ ᱡᱟᱨᱱᱤ, ᱱᱤᱛ ᱦᱟᱹᱵᱤᱡ ᱛᱮ ᱛᱤᱱᱟᱹᱜ ᱯᱷᱤᱞᱢ ᱨᱮ ᱠᱟᱹᱢᱤ ᱠᱟᱜᱼᱟ ᱥᱮ ᱛᱤᱱᱟᱹᱜ ᱱᱤᱛ ᱦᱟᱹᱵᱤᱡ ᱛᱮ ᱥᱚᱨᱮᱥᱟᱱ ᱥᱚᱨᱮᱥᱟᱱ ᱯᱷᱤᱞᱢ ᱠᱚ ᱵᱮᱱᱟᱣ ᱟᱹᱜᱩ ᱟᱠᱟᱫᱼᱟᱭ᱾ ᱱᱤᱛᱚᱜ ᱤᱧ ᱥᱟᱶᱛᱮ ᱡᱚᱯᱲᱟᱜ ᱟᱭ ᱥᱟᱱᱛᱟᱞᱤ ᱯᱷᱤᱞᱢ ᱤᱱᱰᱟᱥᱴᱨᱤ ᱨᱮᱱ ᱮᱠᱥᱮᱱ ᱦᱤᱨᱳ ᱨᱚᱜᱷᱩᱱᱟᱛᱷ ᱴᱩᱰᱩ᱾ ᱜᱚᱢᱠᱮ, ᱛᱮᱦᱮᱧᱟᱜ ᱱᱚᱣᱟ ᱥᱮᱴᱟᱨᱰᱮ ᱥᱯᱮᱥᱟᱞ ᱜᱟᱞᱚᱪ ᱟᱠᱷᱲᱟ ᱨᱮ ᱴᱨᱟᱭᱤᱵᱽ ᱴᱤᱵᱷᱤ ᱯᱟᱦᱴᱟ ᱠᱷᱚᱱᱟᱜ ᱥᱟᱹᱜᱩᱱ ᱫᱟᱨᱟᱢ᱾ ᱦᱮᱸ, ᱥᱟᱱᱟᱢ ᱠᱚᱜᱮ ᱤᱧ ᱯᱟᱦᱴᱟ ᱠᱷᱚᱱ ᱦᱚᱸ ᱡᱚᱦᱟᱨ᱾ ᱜᱚᱢᱠᱮ, ᱟᱹᱰᱤᱜᱟᱱ ᱯᱷᱤᱞᱢ ᱨᱮᱢᱟᱢ ᱠᱟᱹᱢᱤ ᱠᱟᱜ ᱜᱮᱭᱟ, ᱥᱟᱶᱛᱮ ᱟᱢᱟᱜ ᱡᱟᱦᱟᱸ ᱩᱯᱨᱩᱢ ᱢᱮᱱᱟᱜ ᱠᱟᱫᱟ ᱥᱟᱱᱛᱟᱞᱤ ᱯᱷᱤᱞᱢ ᱤᱱᱰᱟᱥᱴᱨᱤ ᱨᱮ ᱢᱤᱫᱴᱟᱝ ᱮᱠᱥᱮᱱ ᱦᱤᱨᱳ ᱢᱮᱱᱛᱮ᱾ ᱡᱟᱦᱟᱸ ᱞᱮᱠᱟ ᱥᱟᱱᱛᱟᱞᱤ ᱯᱷᱤᱞᱢ ᱤᱱᱰᱟᱥᱴᱨᱤ ᱨᱮ ᱡᱚᱠᱷᱚᱱ ᱟᱞᱮ ᱦᱚᱸᱞᱮ ᱧᱮᱞ ᱟᱹᱜᱩ ᱠᱟᱜᱼᱟ, ᱡᱚᱠᱷᱚᱱ ᱮᱠᱥᱮᱱ ᱥᱤᱱ ᱠᱚ ᱵᱟᱝ ᱛᱟᱦᱮᱸ ᱠᱟᱱᱟ, ᱢᱮᱱᱫᱚ ᱯᱷᱟᱭᱤᱴ ᱥᱤᱱ ᱠᱚ ᱵᱟᱝ ᱛᱟᱦᱮᱸ ᱠᱟᱱᱟ, ᱛᱚ ᱟᱵᱚ ᱠᱚᱨᱮᱱ ᱦᱚᱸ ᱡᱟᱦᱟᱸ ᱛᱤᱱᱟᱹᱜ ᱫᱚᱨᱥᱚᱠ ᱠᱚ ᱛᱟᱦᱮᱸ ᱠᱟᱱᱟ, ᱩᱱᱠᱩ ᱠᱚᱣᱟᱜ ᱰᱤᱢᱟᱱᱰ ᱛᱟᱦᱮᱸ ᱠᱟᱱᱟ ᱡᱮ ᱮᱠᱥᱮᱱ ᱮᱠᱟᱞ ᱞᱟᱹᱠᱛᱤ ᱠᱟᱱᱟ, ᱢᱟᱨᱯᱤᱴ ᱵᱟᱝᱠᱷᱟᱱ ᱫᱚ ᱯᱩᱨᱟᱹ ᱯᱷᱤᱞᱢ ᱨᱮᱭᱟᱜ ᱢᱤᱫᱴᱟᱝ ᱱᱟᱯᱟᱭ ᱡᱟᱨᱱᱤ, ᱢᱟᱱᱮ ᱢᱮᱱᱫᱚ ᱱᱟᱯᱟᱭ ᱯᱷᱤᱞᱢ ᱧᱮᱞ ᱛᱮᱦᱚᱸ ᱠᱟᱹᱴᱤᱡ ᱤᱱᱴᱟᱨᱮᱥᱴ ᱵᱟᱝ ᱦᱤᱡᱩᱜᱼᱟ᱾ ᱛᱚ ᱱᱚᱣᱟ ᱠᱚ ᱱᱤᱛ ᱦᱟᱹᱵᱤᱡ ᱛᱮ ᱡᱟᱦᱟᱸ ᱥᱟᱱᱛᱟᱞᱤ ᱯᱷᱤᱞᱢ ᱨᱮᱦᱮᱫ ᱠᱷᱚᱱ ᱟᱢ ᱱᱤᱛ ᱦᱟᱹᱵᱤᱡ ᱛᱮ ᱱᱚᱣᱟ ᱯᱞᱟᱴᱯᱷᱚᱨᱢ ᱦᱟᱹᱵᱤᱡ ᱛᱮᱢ ᱥᱮᱴᱮᱨ ᱟᱠᱟᱱᱟ, ᱛᱚ ᱚᱱᱟ ᱟᱢ ᱴᱷᱮᱱ ᱥᱟᱢᱮᱞᱟᱭ ᱥᱟᱺᱦᱤᱡ ᱤᱧ ᱫᱚᱧ ᱵᱟᱲᱟᱭ ᱥᱟᱱᱟᱧᱟ᱾ ᱦᱮᱸ, ᱛᱚ ᱯᱷᱤᱞᱢ, ᱟᱹᱞᱤᱧ ᱦᱚᱸ ᱥᱟᱱᱛᱟᱲ ᱯᱷᱤᱞᱢ ᱠᱟᱹᱴᱤᱡ ᱠᱷᱚᱱ ᱫᱚᱞᱤᱧ ᱧᱮᱞᱮᱫ ᱛᱟᱦᱮᱱ ᱜᱮᱭᱟ, ᱡᱟᱦᱟᱸ ᱫᱚ ᱟᱵᱚ ᱫᱟᱞᱟᱦᱤ ᱠᱟᱞᱤᱪᱚᱨᱚᱱᱮ ᱵᱮᱱᱟᱣ ᱞᱮᱫ ᱜᱮᱭᱟ᱾ ᱚᱱᱟ ᱛᱟᱞᱟ ᱞᱟᱦᱟᱨᱮ ᱟᱵᱟᱨ ᱫᱩᱞᱟᱹᱲ ᱫᱟᱲᱦᱟ ᱦᱚᱸᱠᱚ ᱵᱮᱱᱟᱣ ᱞᱮᱫᱟ ᱟᱵᱚ ᱵᱮᱝᱜᱚᱞ ᱠᱷᱚᱱ, ᱪᱤᱛᱨᱚᱧᱡᱚᱱ ᱠᱷᱚᱱ ᱜᱮ᱾ ᱟᱫᱚ ᱚᱱᱟ ᱠᱚ ᱧᱮᱞ ᱠᱟᱛᱮ ᱢᱟᱱᱮ ᱢᱚᱱᱮᱨᱮ ᱵᱩᱡᱷᱟᱹᱜ ᱠᱟᱱᱟ ᱡᱮ ᱦᱤᱡᱩᱜ ᱠᱟᱱ ᱫᱤᱱ ᱦᱚᱭᱛᱳ ᱟᱨᱦᱚᱸ ᱢᱚᱡᱽ ᱠᱚ ᱠᱚᱨᱟᱣ ᱤᱫᱤ ᱫᱟᱲᱮᱭᱟᱜᱼᱟ ᱡᱟᱦᱟᱸᱭ ᱜᱮ᱾ ᱟᱨ ᱟᱞᱟᱝᱟᱜ ᱦᱚᱸ ᱚᱱᱠᱟ ᱩᱭᱦᱟᱹᱨ ᱵᱟᱝ ᱛᱟᱦᱮᱸ ᱠᱟᱱᱟ ᱡᱮ ᱟᱹᱞᱤᱧ ᱢᱤᱫ ᱫᱤᱱ ᱞᱤᱧ ᱵᱳᱭ ᱞᱤᱧ ᱠᱚᱨᱟᱣ ᱫᱟᱲᱮᱭᱟᱜᱼᱟ᱾ ᱥᱮ ᱮᱠᱴᱤᱝ ᱫᱟᱲᱮᱭᱟᱜᱼᱟ ᱞᱤᱧ ᱥᱮ ᱠᱳᱥᱤᱥ ᱞᱮᱠᱷᱟᱡ ᱞᱤᱧ ᱢᱟᱱᱮ ᱥᱟᱠᱥᱮᱥᱯᱷᱩᱞ ᱦᱩᱭ ᱫᱟᱲᱮᱭᱟᱜᱼᱟ, ᱢᱟᱱᱮ ᱟᱵᱚ ᱞᱮᱠᱟᱛᱮ᱾ ᱟᱫᱚ ᱫᱤᱱ ᱯᱟᱨᱚᱢ ᱪᱟᱞᱟᱜ ᱠᱟᱱᱟ, ᱩᱭᱦᱟᱹᱨ ᱤᱫᱤᱭ ᱫᱟᱵᱚᱱ, ᱟᱨ ᱵᱳᱭ ᱵᱚᱱ ᱧᱮᱞ ᱤᱫᱤᱭᱮᱫᱟ, ᱟᱨ ᱠᱟᱹᱴᱤᱡ ᱠᱟᱹᱴᱤᱡ ᱵᱚᱱ ᱞᱟᱹᱭᱫᱟ, "ᱤᱥ, ᱱᱚᱸᱰᱮ ᱠᱷᱚᱡ ᱱᱚᱜᱼᱚ ᱱᱚᱣᱟ ᱡᱩᱫᱤᱧ ᱵᱮᱴᱟᱨ ᱫᱟᱲᱮᱭᱟᱜ ᱠᱷᱟᱡ ᱤᱧ", ᱦᱮᱸ, ᱢᱟᱱᱮ ᱩᱱᱤ ᱢᱟ ᱦᱟᱸᱜ ᱵᱟᱭ ᱵᱮᱴᱟᱨ ᱫᱟᱲᱮᱭᱟᱜᱼᱟ, ᱩᱱᱤ ᱡᱟᱦᱟᱸᱭ ᱠᱚᱨᱟᱣ ᱠᱟᱜ ᱤᱱᱟᱹᱜᱮ ᱟᱹᱰᱤ ᱞᱟᱹᱴᱩ᱾ ᱛᱚ ᱚᱱᱟ ᱯᱟᱨᱴ ᱤᱧ ᱫᱚ ᱵᱮᱥᱤᱧ ᱫᱷᱮᱭᱟᱱ ᱠᱮᱜᱼᱟ ᱡᱮ ᱟᱞᱮ ᱥᱟᱱᱛᱟᱞᱤ ᱥᱤᱱᱮᱢᱟ ᱨᱮ ᱢᱤᱫᱴᱮᱡ ᱮᱠᱥᱮᱱ ᱢᱟᱨᱯᱤᱴ ᱛᱷᱚᱲᱟ ᱞᱳ, ᱢᱟᱱᱮ ᱠᱚᱢ ᱧᱚᱜ ᱜᱮᱭᱟ, ᱢᱤᱞᱟᱹᱣ ᱵᱟᱠᱚ ᱢᱤᱞᱟᱹᱣ ᱦᱚᱪᱚ ᱫᱟᱲᱮᱭᱟᱜᱼᱟ᱾ ᱠᱷᱩᱵᱮᱭ ᱠᱚᱴᱷᱤᱱ ᱜᱮᱭᱟ ᱚᱱᱟ ᱰᱟᱭᱨᱮᱠᱥᱚᱱ᱾ ᱡᱚᱛᱚᱠᱷᱚᱱ ᱚᱱᱟ ᱯᱟᱨᱴ ᱨᱮ ᱡᱟᱦᱟᱸᱭ ᱵᱟᱭ ᱥᱮᱴᱮᱨᱚᱜᱼᱟ, ᱩᱱᱤ ᱵᱟᱭ ᱰᱟᱭᱨᱮᱠᱥᱚᱱ ᱫᱟᱲᱮᱭᱟᱜᱼᱟ᱾ ᱚᱱᱠᱟᱜᱮ ᱚᱱᱟ ᱨᱮᱭᱟᱜ ᱦᱚᱸ ᱪᱮᱫᱚᱜ ᱞᱮᱠ ᱠᱟᱱ ᱜᱮᱭᱟ ᱟᱨ ᱚᱱᱩᱵᱷᱚᱵ ᱦᱚᱸ ᱦᱩᱭᱩᱜ ᱫᱚᱨᱠᱟᱨ ᱜᱮᱭᱟ᱾ ᱟᱫᱚ ᱚᱱᱟᱛᱮ ᱟᱹᱞᱤᱧ ᱠᱷᱩᱫ ᱢᱟᱨᱥᱟᱞ ᱟᱨᱴ ᱞᱤᱧ ᱴᱨᱮᱱᱤᱝ ᱠᱟᱜᱼᱟ, ᱟᱨ ᱚᱱᱟ ᱤᱫᱤ ᱠᱟᱛᱮ ᱟᱹᱰᱤ ᱰᱷᱮᱨ ᱜᱮ ᱥᱤᱱᱮᱢᱟ ᱞᱤᱧ ᱧᱮᱞᱮᱫ᱾ ᱟᱹᱰᱤ ᱰᱷᱮᱨ ᱥᱤᱱᱮᱢᱟ ᱧᱮᱞ ᱧᱮᱞ ᱛᱮ ᱠᱤᱪᱷᱩ ᱳᱣᱟᱨᱠᱥᱚᱯ ᱦᱚᱸᱞᱤᱧ ᱧᱟᱢ ᱞᱮᱫ ᱜᱮᱭᱟ ᱦᱟᱸᱰᱮ ᱱᱟᱰᱮ᱾ ᱛᱚ ᱛᱟᱨᱯᱚᱨᱮ ᱴᱨᱟᱭ ᱠᱮᱜᱼᱟ ᱞᱤᱧ, ᱪᱚᱞᱚ ᱢᱤᱫᱴᱮᱱ ᱞᱤᱧ ᱠᱚᱨᱟᱣ ᱞᱮᱜᱟ ᱞᱮᱜᱮ᱾ ᱦᱮᱸ, ᱠᱚᱨᱟᱣ ᱞᱮᱜᱟ ᱢᱟᱱᱮ ᱪᱮᱫ, ᱡᱩᱫᱤ ᱞᱤᱧ ᱚᱱᱟ ᱞᱤᱧ ᱟᱬᱜᱚᱱ ᱠᱟᱱ, ᱛᱚ ᱵᱮᱥ ᱫᱷᱟᱨᱟ ᱜᱮᱞᱤᱧ ᱟᱬᱜᱚᱱ ᱠᱟᱱ᱾ ᱮᱠᱟᱞ᱾ ᱛᱚ ᱠᱚᱨᱟᱣ ᱠᱮᱜᱼᱟ ᱞᱤᱧ ᱨᱟᱜᱷᱩ ᱫᱟᱫᱟ ᱯᱷᱤᱞᱢ ᱥᱮ᱾ ᱦᱮᱸ, ᱦᱮᱞᱳ᱾ ᱦᱮᱸ ᱫᱟᱫᱟ, ᱞᱟᱹᱭ ᱤᱫᱤ ᱢᱮ, ᱟᱸᱡᱚᱢᱚᱜ ᱠᱟᱱ ᱜᱮᱭᱟ᱾ ᱦᱮᱞᱳ᱾ ᱦᱮᱸ, ᱟᱸᱡᱚᱢᱚᱜ ᱠᱟᱱ ᱜᱮᱭᱟ ᱫᱟᱫᱟ᱾ ᱦᱮᱸ, ᱦᱮᱸ, ᱟᱫᱚ ᱚᱱᱟᱛᱮ ᱟᱹᱞᱤᱧ ᱨᱟᱜᱷᱩ ᱫᱟᱫᱟ ᱯᱷᱤᱞᱢ ᱯᱷᱟᱥᱴ ᱞᱤᱧ ᱠᱚᱨᱟᱣ ᱠᱮᱜᱼᱟ, ᱯᱞᱟᱥ ᱢᱟᱨᱥᱟᱞ ᱟᱨᱴ ᱦᱟᱞᱠᱟ ᱞᱤᱧ ᱫᱚᱦᱚ ᱞᱮᱜᱼᱟ, ᱮᱠᱥᱮᱱ ᱞᱤᱧ ᱮᱢ ᱠᱮᱜᱼᱟ᱾ ᱚᱨ ᱚᱱᱟ ᱢᱚᱫᱽᱫᱷᱮ ᱨᱮ ᱰᱟᱹᱱ ᱵᱤᱨᱩᱫᱽ ᱨᱮ ᱚᱱᱟ ᱵᱳᱭ ᱠᱟᱱᱟ ᱢᱤᱫᱴᱮᱱ, ᱟᱹᱰᱤ ᱟᱹᱰᱤ ᱵᱮᱥ ᱦᱚᱲ ᱠᱚ ᱠᱩᱥᱤᱭᱟᱫᱟ᱾ ᱟᱹᱞᱤᱧ ᱵᱟᱹᱞᱤᱧ ᱟᱱᱫᱟᱡᱽ ᱠᱟᱜ ᱛᱟᱦᱮᱱᱟ ᱱᱚᱣᱟ ᱯᱷᱤᱞᱢ ᱠᱷᱚᱱ ᱜᱮ ᱟᱹᱞᱤᱧᱟᱜ ᱨᱟᱜᱷᱩ ᱫᱟᱫᱟ ᱢᱮᱱᱛᱮ ᱜᱮ ᱦᱚᱲ ᱠᱚ ᱵᱟᱰᱟᱭ ᱧᱟᱢ ᱞᱤᱧᱟ ᱥᱮ ᱱᱚᱝᱠᱟ ᱦᱤᱴᱚᱜ ᱛᱟᱹᱞᱤᱧᱟ ᱵᱚᱞᱮ᱾ ᱠᱮᱥᱮᱴ ᱡᱩᱜᱽ ᱨᱮᱫᱚ ᱢᱚᱴᱟᱢᱩᱴᱤ ᱚᱱᱟ ᱠᱷᱚᱱ ᱟᱨ ᱛᱟᱭᱚᱢ ᱥᱮᱫ ᱠᱚᱭᱚᱜ ᱵᱟᱝ ᱦᱩᱭ ᱞᱮᱱ ᱛᱟᱹᱞᱤᱧᱟ᱾ ᱨᱟᱜᱷᱩ ᱫᱟᱫᱟ ᱮᱠᱥᱮᱱ ᱯᱷᱤᱞᱢ ᱠᱷᱚᱱ ᱥᱮᱸᱜᱮᱞ ᱯᱚᱨᱮ ᱥᱮᱠᱮᱱᱰ ᱞᱤᱧ ᱠᱚᱨᱟᱣ ᱠᱮᱜᱼᱟ, ᱥᱮᱸᱜᱮᱞ ᱥᱤᱱᱮᱢᱟ᱾ ᱛᱚ ᱚᱱᱟ ᱮᱠᱥᱮᱱ ᱯᱷᱤᱞᱢ ᱛᱟᱦᱮᱸ ᱠᱟᱱᱟ, ᱛᱚ ᱪᱟᱹᱞᱩᱭᱮᱱ ᱛᱟᱹᱞᱤᱧ ᱜᱮᱭᱟ᱾ ᱛᱚ ᱮᱠᱟᱞ, ᱮᱠᱟᱞ, ᱮᱠᱟᱞ ᱫᱟᱫᱟ, ᱡᱟᱦᱟᱸ ᱞᱮᱠᱟ ᱟᱢᱮᱢ ᱢᱮᱱᱮᱫ ᱠᱟᱱᱟ ᱡᱮ ᱱᱚᱝᱠᱟ ᱱᱚᱣᱟ ᱠᱚ ᱠᱟᱹᱢᱤ ᱦᱚᱨᱟ ᱨᱮ ᱟᱢᱮᱢ ᱡᱚᱯᱲᱟᱣ ᱠᱟᱱᱟ ᱥᱮᱢ ᱠᱟᱹᱢᱤ ᱟᱹᱜᱩ ᱠᱟᱜᱼᱟ᱾ ᱛᱚ ᱢᱤᱫᱴᱮᱡ ᱡᱤᱱᱤᱥ ᱢᱮᱱᱟᱜ ᱠᱟᱫᱟ, ᱡᱟᱦᱟᱸ ᱟᱢᱟᱜ ᱱᱤᱛ ᱦᱟᱹᱵᱤᱡ ᱛᱮ ᱥᱟᱱᱛᱟᱞᱤ ᱯᱷᱤᱞᱢ ᱤᱱᱰᱟᱥᱴᱨᱤ ᱨᱮ ᱢᱤᱫᱴᱟᱝ ᱮᱠᱥᱮᱱ ᱦᱤᱨᱳ ᱢᱮᱱᱛᱮ ᱩᱯᱨᱩᱢ ᱢᱮᱱᱟᱜ ᱛᱟᱢᱟ ᱫᱟᱫᱟ᱾ ᱛᱚ ᱚᱱᱟ ᱨᱮᱭᱟᱜ ᱜᱮ ᱢᱤᱫᱴᱟᱝ ᱱᱟᱥᱮᱭᱟᱜ ᱢᱤᱫᱴᱟᱝ ᱥᱤᱱ ᱵᱚᱱ ᱧᱮᱞᱟ, ᱡᱟᱦᱟᱸ ᱨᱮ ᱟᱢᱟᱜ ᱡᱟᱦᱟᱸ ᱮᱠᱥᱮᱱ ᱥᱤᱱ ᱢᱮᱱᱟᱜ ᱠᱟᱫᱟ ᱥᱮ ᱱᱤᱛ ᱦᱟᱹᱵᱤᱡ ᱛᱮ ᱡᱟᱦᱟᱸ ᱩᱯᱨᱩᱢ ᱢᱮᱱᱟᱜ ᱛᱟᱢᱟ ᱮᱠᱥᱮᱱ ᱦᱤᱨᱳ ᱢᱮᱱᱛᱮ ᱢᱤᱫᱴᱟᱝ ᱩᱯᱨᱩᱢ ᱢᱮᱱᱟᱜ ᱠᱟᱫᱟ᱾ ᱛᱚ ᱢᱤᱫᱴᱟᱝ ᱚᱱᱟ ᱨᱮᱭᱟᱜ ᱥᱤᱱ ᱵᱚᱱ ᱧᱮᱞᱟ, ᱟᱢᱟᱜ ᱯᱷᱤᱞᱢ ᱨᱮᱭᱟᱜ ᱢᱤᱫᱴᱟᱝ ᱥᱤᱱ ᱵᱚᱱ ᱧᱮᱞᱟ ᱡᱟᱦᱟᱸ ᱨᱮ ᱟᱢᱟᱜ ᱮᱠᱥᱮᱱ ᱥᱤᱱ ᱢᱮᱱᱟᱜ ᱠᱟᱫᱟ᱾ ᱱᱩᱭᱟᱜ ᱡᱟᱦᱟᱸ ᱵᱮᱜᱽ ᱵᱮᱱ ᱦᱟᱛᱟᱣ ᱠᱟᱜ ᱛᱟᱭᱟ, ᱚᱱᱟ ᱫᱚ ᱮᱢ ᱠᱟᱛᱟᱭ ᱵᱮᱱ᱾ ᱟᱨ ᱟᱵᱮᱱ ᱥᱟᱶ ᱚᱱᱠᱟ ᱫᱚ ᱚᱠᱟ ᱫᱩᱥᱢᱚᱱ ᱜᱮ ᱵᱟᱹᱱᱩᱜ ᱠᱟᱜᱼᱟ᱾ ᱵᱟᱹᱞᱤᱧ ᱮᱢᱚᱜᱼᱟ᱾ ᱪᱩᱯᱪᱟᱯ ᱱᱚᱸᱰᱮ ᱠᱷᱚᱡ ᱫᱟᱹᱲ ᱵᱮᱱ, ᱟᱨ ᱵᱟᱠᱷᱟᱱ᱾ ᱢᱚᱱᱮ ᱦᱩᱭᱩᱜ ᱠᱟᱱᱟ ᱤᱧᱟᱹᱜ ᱠᱟᱛᱷᱟ ᱫᱚ ᱵᱟᱵᱮᱱ ᱵᱩᱡᱷᱟᱹᱣ ᱧᱟᱢᱮᱫ ᱠᱟᱱᱟ᱾ ᱱᱚᱣᱟ ᱡᱟᱦᱟᱸ ᱮᱠᱥᱮᱱ ᱥᱤᱱ ᱵᱚᱱ ᱧᱮᱞ ᱠᱟᱜᱼᱟ, ᱱᱚᱝᱠᱟ ᱜᱮ ᱥᱟᱱᱛᱟᱞᱤ ᱯᱷᱤᱞᱢ ᱤᱱᱰᱟᱥᱴᱨᱤ ᱨᱮ ᱱᱚᱝᱠᱟ ᱜᱮ ᱨᱟᱹᱜᱷᱩ ᱫᱟ ᱛᱮᱦᱮᱧ ᱟᱵᱚ ᱠᱚ ᱛᱟᱞᱟᱨᱮ ᱢᱮᱱᱟᱭ ᱠᱟᱫᱮᱭᱟ᱾ ᱟᱨ ᱱᱚᱣᱟ ᱡᱟᱦᱟᱸ ᱯᱷᱤᱞᱢ ᱵᱟᱵᱚᱫ ᱛᱮ ᱡᱟᱦᱟᱸ ᱜᱟᱞᱚᱪ ᱟᱠᱷᱲᱟ, ᱱᱚᱣᱟ ᱥᱟᱴᱟᱨᱰᱮ ᱥᱯᱮᱥᱟᱞ ᱜᱟᱞᱚᱪ ᱟᱠᱷᱲᱟ ᱛᱚᱸᱜᱮ ᱨᱮᱜᱮ ᱢᱮᱱᱟᱜ ᱟᱠᱟᱫᱟ᱾ ᱤᱧ ᱜᱚᱢᱠᱮ ᱴᱷᱮᱱ ᱪᱟᱞᱟᱜᱼᱟ᱾ ᱜᱚᱢᱠᱮ, ᱱᱚᱣᱟ ᱡᱟᱦᱟᱸ ᱯᱷᱤᱞᱢ ᱤᱱᱰᱟᱥᱴᱨᱤ ᱨᱮ ᱟᱢ ᱡᱚᱠᱷᱚᱱ ᱯᱳᱭᱞᱳ ᱡᱚᱠᱷᱚᱱ ᱦᱤᱡᱩᱜ ᱨᱮᱭᱟᱜ ᱡᱟᱦᱟᱸ ᱟᱢ ᱚᱱᱛᱚᱨ ᱢᱚᱱᱮ ᱠᱷᱚᱱ ᱡᱟᱦᱟᱸ ᱢᱤᱫᱴᱟᱝ ᱠᱟᱛᱷᱟ, ᱡᱟᱦᱟᱸ ᱫᱚ ᱱᱚᱣᱟ ᱯᱷᱤᱞᱢ ᱨᱮᱧ ᱠᱟᱹᱢᱤᱭᱟ ᱥᱮ ᱯᱷᱤᱞᱢ ᱤᱱᱰᱟᱥᱴᱨᱤ ᱞᱟᱹᱜᱤᱫ ᱛᱮ ᱤᱧ ᱫᱟᱨᱟᱭ ᱠᱟᱱ ᱫᱤᱱ ᱨᱮ ᱡᱟᱦᱟᱸ ᱟᱯᱮ ᱨᱮᱦᱮᱫ ᱠᱷᱚᱱ ᱯᱮ ᱮᱛᱚᱦᱚᱵ ᱟᱹᱜᱩ ᱟᱠᱟᱫ, ᱛᱚ ᱱᱚᱣᱟ ᱯᱞᱟᱴᱯᱷᱚᱨᱢ ᱦᱟᱹᱵᱤᱡ ᱥᱮᱴᱮᱨ ᱟᱠᱟᱱᱟ, ᱛᱚ ᱱᱚᱣᱟ ᱨᱮ ᱪᱮᱫ ᱞᱮᱠᱟᱛᱮ ᱯᱷᱤᱞᱢ ᱞᱟᱭᱤᱱ ᱨᱮ ᱟᱢᱟᱜ ᱦᱤᱡᱩᱜ ᱨᱮᱭᱟᱜ ᱢᱤᱫᱴᱟᱝ ᱮᱱᱮᱢ ᱛᱟᱦᱮᱸ ᱠᱟᱱ ᱛᱟᱢᱟ ᱜᱚᱢᱠᱮ? ᱦᱤᱡᱩᱜ ᱨᱮᱭᱟᱜ ᱨᱟᱹᱥᱠᱟᱹ ᱫᱚ ᱦᱩᱭᱩᱜ ᱠᱟᱱᱟ ᱚᱱᱟ ᱥᱤᱱᱮᱢᱟ ᱧᱮᱞ ᱠᱟᱛᱮ ᱜᱮ, ᱵᱤᱥᱮᱥ ᱠᱚᱨᱮ ᱫᱚ᱾ ᱢᱟᱱᱮ ᱫᱤᱠᱩᱣᱟᱜ ᱫᱚᱢᱮ ᱵᱚᱱ ᱧᱮᱞ ᱮᱫᱟ ᱛᱚ ᱯᱷᱤᱞᱢ, ᱵᱟᱝᱞᱟ ᱦᱤᱱᱫᱤ ᱫᱚᱢᱮ ᱠᱚ ᱟᱹᱜᱩᱭᱮᱫ ᱛᱟᱦᱮᱱᱟ ᱟᱹᱛᱩ ᱟᱹᱛᱩ᱾ ᱚᱱᱟ ᱚᱠᱛᱚ ᱚᱱᱮ ᱞᱟᱝ ᱞᱟᱹᱭ ᱠᱮᱫ ᱞᱮᱠᱟ, ᱟᱞᱮ ᱪᱤᱛᱨᱚᱧᱡᱚᱱ ᱠᱷᱚᱱ ᱯᱳᱭᱞᱳ ᱠᱚ ᱵᱮᱱᱟᱣ ᱞᱮᱫᱼᱟ ᱫᱩᱞᱟᱹᱲ ᱫᱟᱨᱦᱟ᱾ ᱛᱚ ᱠᱷᱩᱵ ᱪᱟᱹᱞᱩᱭᱮᱱᱟ ᱟᱹᱛᱩ ᱟᱹᱛᱩ, ᱠᱷᱩᱵ ᱵᱮᱥ ᱜᱮ᱾ ᱛᱚ ᱛᱚᱠᱷᱚᱱ ᱦᱚᱸ ᱦᱩᱫᱤᱥ ᱮᱱᱟ ᱡᱮ ᱵᱟᱝ, ᱢᱤᱫ ᱫᱤᱱ ᱦᱤᱞᱳᱜ ᱤᱪᱪᱷᱟᱹ ᱞᱮᱠᱷᱟᱱ ᱯᱟᱥᱮᱡ ᱟᱨᱚ ᱢᱚᱡᱽ ᱵᱚᱱ ᱵᱮᱱᱟᱣ ᱫᱟᱲᱮᱭᱟᱜᱼᱟ᱾ ᱟᱨ ᱤᱱᱟᱹ ᱠᱟᱛᱮ ᱫᱟᱞᱟᱦᱤ ᱛᱮᱭᱟᱨ ᱮᱱᱟ, ᱫᱟᱞᱟᱦᱤ ᱠᱚᱨᱮ ᱚᱱᱮ ᱯᱷᱟᱭᱴᱤᱝ ᱮᱠᱥᱮᱱ ᱚᱱᱟ ᱠᱚ ᱧᱮᱞ ᱠᱮᱜᱼᱟ᱾ ᱠᱟᱹᱦᱱᱤ ᱵᱮᱥ ᱜᱮᱭᱟ, ᱠᱟᱹᱦᱱᱤ ᱫᱚ ᱵᱟᱹᱧ ᱢᱮᱱᱟ ᱠᱷᱟᱨᱟᱯᱟ, ᱵᱮᱥ ᱵᱮᱥ ᱜᱮᱭᱟ᱾ ᱛᱚ ᱚᱱᱟ ᱠᱚ ᱤᱫᱤ ᱠᱟᱛᱮ ᱤᱧ ᱢᱮᱱᱫᱟ, ᱵᱟᱝ, ᱱᱚᱣᱟ ᱠᱚ ᱤᱧ ᱦᱚᱧ ᱠᱚᱨᱟᱣᱟ᱾ ᱛᱚ ᱪᱮᱥᱴᱟ ᱵᱟᱲᱟ ᱦᱩᱭ ᱞᱮᱱ ᱜᱮᱭᱟ, ᱦᱟᱱᱛᱮ ᱱᱟᱛᱮ ᱠᱷᱚᱡ ᱡᱳᱜᱟᱡᱳᱜᱽ ᱡᱩᱫᱤ ᱯᱚᱭᱥᱟ ᱥᱟᱵ ᱠᱟᱛᱮ ᱡᱩᱫᱤ ᱪᱟᱱᱥ ᱧᱟᱢᱚᱜ ᱠᱷᱟᱱ, ᱧᱮᱞ ᱱᱟ ᱵᱟᱝ ᱧᱟᱢ ᱞᱮᱱ ᱜᱮᱭᱟ᱾ ᱛᱚ ᱵᱟᱝ ᱧᱟᱢ ᱞᱮᱱ ᱠᱷᱟᱡ ᱤᱧ ᱢᱟ ᱪᱮᱫᱟᱜ ᱵᱟᱝ ᱱᱚᱣᱟ ᱯᱚᱱᱰᱤᱛ ᱨᱚᱜᱷᱩᱱᱟᱛᱷ ᱢᱩᱨᱢᱩᱣᱟᱜ ᱡᱮᱢᱚᱱ ᱢᱤᱫ ᱵᱟᱨᱭᱟ ᱚᱞ ᱢᱮᱱᱟᱜᱼᱟ, ᱩᱱᱤᱭᱟᱜ ᱵᱳᱭ ᱯᱟᱲᱦᱟᱣ ᱦᱩᱭ ᱞᱮᱱᱟ ᱡᱮ ᱟᱢᱜᱮ ᱚᱞ ᱢᱮ, ᱟᱢ ᱡᱟᱦᱟᱸ ᱴᱷᱮᱡ ᱮᱢ ᱦᱩᱫᱤᱥ ᱠᱮᱫᱟ ᱚᱸᱰᱮ ᱠᱷᱚᱱ ᱜᱮ ᱮᱦᱚᱵ ᱢᱮ᱾ ᱟᱫᱚ ᱚᱱᱠᱟ ᱜᱮ ᱤᱧ ᱦᱩᱫᱤᱥ ᱠᱮᱭᱟ ᱡᱮ ᱫᱮᱞᱟᱝ ᱛᱟᱦᱚᱞᱮ ᱤᱧ ᱦᱚᱸ ᱱᱚᱣᱟᱧ ᱠᱟᱹᱢᱤ ᱞᱮᱜᱮ᱾ ᱮᱠᱟᱞ᱾ ᱛᱚ ᱤᱱᱟᱹ ᱛᱟᱭᱚᱢ ᱜᱮ, ᱤᱱᱟᱹ ᱞᱟᱦᱟᱨᱮ ᱠᱟᱹᱢᱤ ᱧᱚᱜ ᱠᱮᱜᱼᱟ, ᱤᱱᱟᱹ ᱛᱟᱭᱚᱢ ᱜᱮ ᱦᱟᱸᱜ ᱱᱚᱣᱟ ᱫᱚ ᱨᱟᱹᱜᱷᱩ ᱫᱚ ᱯᱷᱤᱞᱢ ᱯᱷᱟᱥᱴ ᱤᱧ ᱠᱟᱹᱢᱤ ᱠᱮᱜᱼᱟ, ᱡᱮ ᱟᱵᱚᱣᱟᱜ ᱥᱟᱱᱛᱟᱲ ᱵᱷᱟᱥᱟ ᱯᱷᱤᱞᱢ ᱡᱟᱛᱮ ᱦᱩᱭᱩᱜ ᱢᱟ, ᱚᱱᱟ ᱤᱫᱤ ᱠᱟᱛᱮ ᱥᱟᱱᱛᱟᱲ ᱯᱷᱤᱞᱢ ᱫᱚ ᱡᱚᱯᱲᱟᱣ ᱦᱩᱭᱱᱟ᱾ ᱮᱠᱟᱞ᱾ ᱫᱟᱫᱟ, ᱟᱢ ᱡᱟᱦᱟᱸ ᱞᱮᱠᱟᱢ ᱢᱮᱱ ᱠᱮᱜᱼᱟ ᱡᱮ ᱱᱚᱝᱠᱟᱱᱟᱜ, ᱟᱢ ᱢᱤᱫᱴᱟᱝ ᱯᱚᱱᱰᱤᱛ ᱨᱚᱜᱷᱩᱱᱟᱛᱷ ᱜᱚᱢᱠᱮᱭᱟᱜ ᱱᱚᱣᱟ ᱡᱟᱦᱟᱸ ᱱᱤᱛᱚᱜ ᱩᱱᱤᱭᱟᱜ ᱡᱟᱦᱟᱸ ᱫᱤᱥ ᱦᱩᱫᱤᱥ ᱰᱟᱦᱟᱨ ᱢᱮᱱᱟᱜ ᱟᱠᱟᱫᱟ, ᱚᱱᱟ ᱨᱮᱜᱮ ᱟᱢ ᱦᱚᱸ ᱢᱮᱱᱟᱢ ᱟᱠᱟᱫ ᱢᱮᱭᱟ᱾ ᱫᱟᱫᱟ, ᱢᱤᱫᱴᱮᱡ ᱠᱟᱛᱷᱟᱧ ᱠᱩᱞᱤ ᱢᱮᱭᱟ, ᱡᱟᱦᱟᱸ ᱱᱤᱛ ᱦᱟᱹᱵᱤᱡ ᱛᱮ ᱟᱢ ᱯᱷᱤᱞᱢ ᱮᱢ ᱠᱟᱹᱢᱤ ᱠᱟᱜᱼᱟ, ᱡᱟᱦᱟᱸ ᱞᱮᱠᱟ ᱨᱟᱹᱜᱷᱩ ᱫᱟᱫᱟ ᱦᱩᱭᱩᱜᱼᱟ, ᱥᱮᱸᱜᱮᱞ ᱦᱩᱭᱱᱟ, ᱟᱢ ᱫᱚ ᱤᱧ ᱨᱮᱱ ᱟᱨ ᱟᱢ ᱵᱮᱜᱚᱨ, ᱱᱚᱣᱟ ᱠᱚ ᱡᱟᱦᱟᱸ ᱯᱷᱤᱞᱢ ᱡᱟᱦᱟᱸᱢ ᱛᱮᱭᱟᱨ ᱟᱠᱟᱫ, ᱢᱤᱫᱴᱟᱝ ᱯᱷᱤᱞᱢ ᱛᱮᱭᱟᱨ ᱨᱮ, ᱢᱤᱫᱴᱟᱝ ᱯᱷᱤᱞᱢ ᱡᱟᱦᱟᱸ ᱢᱟᱨᱠᱮᱴᱤᱝ ᱨᱮ ᱥᱮ ᱯᱷᱤᱞᱢ ᱨᱮ ᱱᱚᱣᱟ ᱠᱚ ᱡᱟᱦᱟᱸ ᱟᱢ ᱥᱴᱳᱨᱤᱢ ᱛᱮᱭᱟᱨ ᱠᱟᱜ, ᱱᱚᱣᱟ ᱨᱮᱭᱟᱜ ᱥᱴᱳᱨᱤ ᱚᱠᱟᱨᱮ ᱪᱮᱫ ᱞᱮᱠᱟᱛᱮ ᱟᱢᱮᱢ ᱜᱩᱱᱤ ᱵᱷᱟᱹᱵᱤ ᱠᱮᱜᱼᱟ ᱥᱮ ᱪᱮᱫ ᱞᱮᱠᱟ ᱱᱚᱣᱟ ᱠᱚ ᱥᱴᱳᱨᱤ ᱪᱮᱛᱟᱱ ᱨᱮ ᱟᱢᱟᱜ ᱯᱷᱳᱠᱟᱥ ᱪᱟᱞᱟᱣ ᱮᱱ ᱛᱟᱢᱟ ᱥᱮ ᱱᱚᱝᱠᱟᱱᱟᱜ ᱜᱮ ᱥᱴᱳᱨᱤ ᱵᱮᱱᱟᱣ ᱞᱟᱹᱠᱛᱤ ᱠᱟᱱᱟ ᱡᱟᱛᱮ ᱫᱟᱨᱟᱭ ᱠᱟᱱ ᱫᱤᱱ ᱨᱮ ᱦᱚᱲ ᱠᱚᱠᱚ ᱧᱮᱞᱟ ᱥᱮ ᱦᱚᱲ ᱠᱚᱠᱚ ᱮᱱᱴᱟᱨᱴᱮᱱᱢᱮᱱᱴᱚᱜᱼᱟ? ᱟᱢᱟᱜ ᱪᱮᱫ ᱮᱱᱮᱢ ᱢᱮᱱᱟᱜ ᱟᱠᱟᱫᱟ? ᱪᱮᱫ ᱟᱢᱟᱜ ᱫᱚᱥ ᱛᱟᱦᱮᱸ ᱠᱟᱱ ᱛᱟᱢᱟ ᱡᱮ ᱱᱚᱣᱟ ᱠᱚ ᱯᱷᱤᱞᱢ ᱤᱧ ᱛᱮᱭᱟᱨ ᱞᱮᱠᱷᱟᱱ ᱦᱚᱲ ᱟᱹᱰᱤ ᱠᱚ ᱠᱩᱥᱤᱭᱟᱜᱼᱟ ᱫᱟᱫᱟ? ᱟᱹᱞᱤᱧᱟᱜ ᱠᱟᱛᱷᱟ ᱢᱮᱱ ᱫᱚ ᱦᱩᱭᱩᱜ ᱠᱟᱱᱟ, ᱟᱹᱞᱤᱧ ᱞᱤᱧ ᱠᱟᱹᱴᱤᱡ ᱥᱚᱢᱚᱭ ᱠᱷᱚᱱ ᱞᱤᱧ ᱫᱤᱥᱟᱹ ᱟᱹᱜᱩᱭᱟ ᱡᱮ ᱢᱮᱠᱥᱤᱢᱟᱢ ᱱᱟᱴᱚᱠ ᱡᱟᱦᱟᱸ ᱠᱚ ᱩᱫᱩᱜ ᱮᱫ ᱠᱟᱱᱟ, ᱡᱟᱛᱮ ᱥᱚᱢᱟᱡᱽ ᱨᱮ ᱯᱨᱚᱥᱟᱨᱤᱛᱚ ᱢᱟ, ᱢᱟᱱᱮ ᱯᱟᱥᱱᱟᱜ ᱢᱟ ᱡᱟᱦᱟᱱᱟᱜ ᱢᱮᱥᱮᱡᱽ ᱱᱟᱴᱚᱠ ᱫᱷᱟᱨᱟᱛᱮ᱾ ᱛᱚ ᱚᱱᱠᱟ ᱚᱱᱠᱟᱛᱮ ᱡᱮ ᱡᱟᱛᱨᱟ ᱨᱮ ᱯᱚᱨᱤᱱᱚᱛᱚᱭᱮᱱᱟ ᱥᱮ ᱥᱤᱱᱮᱢᱟ ᱦᱚᱸ ᱢᱤᱫᱴᱮᱱ ᱢᱮᱥᱮᱡᱽ ᱠᱟᱱᱟ᱾ ᱟᱹᱞᱤᱧ ᱦᱤᱱᱫᱤ ᱯᱷᱤᱞᱢ ᱞᱤᱧ ᱧᱮᱞᱟ, ᱵᱟᱝᱞᱟ ᱯᱷᱤᱞᱢ ᱦᱚᱸᱞᱤᱧ ᱧᱮᱞᱟ ᱯᱨᱚᱪᱩᱨ ᱜᱮ᱾ ᱠᱟᱨᱚᱱ ᱫᱚ ᱪᱮᱫ ᱠᱟᱱᱟ, ᱚᱱᱟ ᱢᱮᱥᱮᱡᱽ ᱧᱮᱞ ᱠᱟᱛᱮ ᱡᱚᱠᱷᱚᱱ ᱫᱤᱠᱩ ᱠᱚ ᱠᱚᱱᱵᱷᱟᱨᱴᱚᱜ ᱠᱟᱱᱟ ᱥᱮ ᱠᱤᱪᱷᱩ ᱢᱚᱡᱽ ᱡᱤᱱᱤᱥ ᱠᱚ ᱧᱮᱞ ᱧᱟᱢ ᱮᱫᱟ, ᱛᱚ ᱤᱧ ᱦᱚᱧ ᱢᱮᱱᱫᱟ ᱱᱚᱝᱠᱟ ᱢᱟ ᱦᱚᱲ ᱵᱟᱹᱧ ᱵᱩᱡᱷᱟᱹᱣ ᱫᱟᱲᱮᱭᱟᱠᱚᱣᱟ᱾ ᱛᱚ ᱪᱤᱠᱟ ᱵᱟᱝᱢᱟ ᱤᱧ ᱦᱚᱸ ᱥᱚᱢᱟᱡᱽ ᱞᱟᱹᱜᱤᱫ ᱡᱟᱦᱟᱸ ᱞᱟᱹᱞᱟᱹᱭ ᱥᱟᱱᱟᱧᱟ, ᱢᱚᱱᱮ ᱵᱷᱤᱛᱤᱨ ᱨᱮ ᱦᱮᱰᱮᱡᱚᱜ ᱠᱟᱱ ᱛᱤᱧᱟᱹ, ᱛᱚ ᱯᱷᱤᱞᱢ ᱢᱟᱫᱽᱫᱷᱚᱢ ᱜᱤᱧ ᱞᱟᱹᱭ ᱢᱟ᱾ ᱯᱷᱤᱞᱢ ᱨᱮ ᱚᱱᱠᱟᱱ ᱚᱱᱠᱟᱱ ᱠᱟᱹᱦᱱᱤ ᱤᱧᱤᱧ ᱚᱞ ᱠᱟᱛᱮ ᱤᱧ ᱮᱢᱟ ᱠᱚᱢᱟ, 20 ᱡᱚᱱ ᱨᱮᱫᱚ ᱯᱟᱸᱪ ᱢᱚᱬᱮ ᱦᱚᱲ ᱫᱚ ᱦᱟᱸᱜ ᱮ ᱢᱚᱡᱽ ᱵᱩᱡᱷᱟᱹᱣ ᱜᱮᱭᱟ᱾ ᱛᱚ ᱚᱱᱟ ᱤᱫᱤ ᱠᱟᱛᱮ ᱟᱹᱞᱤᱧ ᱥᱴᱳᱨᱤ ᱟᱹᱞᱤᱧᱟᱜ ᱢᱚᱱ ᱠᱷᱚᱱ ᱩᱰᱩᱠᱚᱜᱼᱟ, ᱚᱞ ᱟᱹᱞᱤᱧ᱾ ᱟᱹᱞᱤᱧ ᱫᱚ ᱥᱚᱢᱟᱡᱽ ᱤᱫᱤ ᱠᱟᱛᱮ, ᱢᱮᱥᱮᱡᱽ ᱤᱫᱤ ᱠᱟᱛᱮ ᱡᱟᱹᱥᱛᱤ ᱠᱟᱭ ᱱᱤᱛᱚᱜ ᱫᱚ ᱦᱟᱸᱜ ᱟᱨᱚ ᱵᱮᱥ ᱵᱟᱹᱲᱛᱤ ᱞᱤᱧ ᱚᱞ ᱟᱠᱟᱫᱼᱟ ᱥᱮ ᱞᱤᱧ ᱚᱞ ᱤᱫᱤᱭᱮᱫᱟ᱾ ᱮᱠᱟᱞ, ᱡᱟᱦᱟᱸ ᱞᱮᱠᱟ ᱟᱢᱮᱢ ᱢᱮᱱ ᱠᱮᱜᱼᱟ ᱡᱮ ᱥᱚᱢᱟᱡᱽ ᱞᱟᱹᱜᱤᱫ ᱛᱮᱜᱮ ᱥᱮ ᱥᱚᱢᱟᱡᱽ ᱨᱮ ᱢᱤᱫᱴᱟᱝ ᱱᱟᱯᱟᱭ ᱫᱤᱥ ᱦᱩᱫᱤᱥ ᱰᱟᱦᱟᱨ ᱡᱟᱛᱮ ᱦᱚᱲ ᱠᱚ ᱪᱟᱞᱟᱜᱼᱟ, ᱱᱚᱣᱟ ᱤᱫᱤ ᱠᱟᱛᱮ ᱜᱮ ᱟᱢ ᱥᱚᱨᱮᱥ ᱠᱷᱚᱱ ᱥᱚᱨᱮᱥ ᱢᱤᱫᱴᱟᱝ ᱠᱟᱹᱦᱱᱤ ᱠᱚᱢ ᱛᱮᱭᱟᱨ ᱟᱠᱟᱫᱼᱟ ᱥᱮ ᱱᱤᱛ ᱦᱟᱹᱵᱤᱡ ᱛᱮ ᱯᱷᱤᱞᱢ ᱠᱚᱢ ᱛᱮᱭᱟᱨ ᱟᱠᱟᱫᱟ᱾ ᱢᱮᱱᱠᱷᱟᱱ ᱢᱤᱫᱴᱮᱡ ᱡᱤᱱᱤᱥ ᱢᱮᱱ ᱜᱟᱱᱚᱜᱼᱟ ᱡᱮ ᱫᱟᱫᱟ, ᱱᱤᱛ ᱦᱟᱹᱵᱤᱡ ᱛᱮ ᱡᱟᱦᱟᱸ ᱛᱤᱱᱟᱹᱜ ᱜᱮ ᱯᱷᱤᱞᱢ ᱠᱚ ᱱᱤᱛ ᱦᱟᱹᱵᱤᱡ ᱛᱮ ᱡᱟᱦᱟᱸ ᱛᱤᱱᱟᱹᱜ ᱜᱮᱢ ᱥᱟᱯᱲᱟᱣ ᱟᱠᱟᱫᱼᱟ ᱥᱮ ᱯᱷᱤᱞᱢ ᱠᱚ ᱱᱤᱛ ᱦᱟᱹᱵᱤᱡ ᱛᱮ ᱡᱟᱦᱟᱸ ᱛᱤᱱᱟᱹᱜ ᱜᱮ ᱛᱮᱭᱟᱨᱚᱜ ᱠᱟᱱᱟ ᱥᱮ ᱱᱤᱛᱚᱜ ᱡᱟᱦᱟᱸ ᱛᱤᱱᱟᱹᱜ ᱜᱮ ᱱᱤᱛᱚᱜ ᱮᱴᱠᱮᱴᱚᱬᱮ ᱢᱮᱱᱟᱜ ᱟᱠᱟᱫᱟ, ᱛᱚ ᱱᱚᱣᱟ ᱠᱚ ᱵᱟᱵᱚᱛ ᱛᱮ ᱟᱨᱦᱚᱸ ᱜᱟᱞᱢᱟᱨᱟᱣ ᱦᱩᱭᱩᱜᱼᱟ᱾ ᱨᱟᱹᱜᱷᱩ ᱫᱟᱫᱟ ᱟᱵᱚ ᱥᱟᱶ ᱛᱮᱜᱮ ᱢᱮᱱᱟᱭ ᱠᱟᱫᱮ ᱜᱮᱭᱟ ᱟᱨ ᱱᱤᱛᱚᱜ ᱟᱨᱦᱚᱸ ᱟᱹᱰᱤᱜᱟᱱ ᱯᱷᱤᱞᱢ ᱤᱱᱰᱟᱥᱴᱨᱤ ᱵᱟᱵᱚᱛ ᱛᱮ ᱜᱟᱞᱢᱟᱨᱟᱣ ᱛᱚᱸᱜᱮ ᱛᱟᱦᱮᱸ ᱠᱟᱱᱟ᱾ ᱱᱤᱛᱚᱜ ᱦᱩᱭᱩᱜ ᱠᱟᱱᱟ ᱦᱩᱰᱤᱧ ᱢᱟᱪᱷᱟ ᱡᱤᱨᱟᱹᱣ, ᱡᱤᱨᱟᱹᱣ ᱛᱟᱭᱚᱢ ᱫᱚᱦᱲᱟ ᱛᱮᱧ ᱨᱩᱣᱟᱹᱲ ᱠᱟᱱᱟ ᱥᱟᱱᱛᱟᱲᱤ ᱱᱚᱣᱟ ᱥᱮᱴᱟᱨᱰᱮ ᱯᱷᱤᱞᱢ ᱜᱟᱞᱢᱟᱨᱟᱣ ᱨᱮ᱾ ᱡᱤᱨᱟᱹᱣ ᱛᱟᱭᱚᱢ ᱫᱚᱦᱲᱟ ᱛᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱛᱤᱦᱤᱧ ᱵᱚᱱ ᱜᱟᱞᱢᱟᱨᱟᱜ ᱠᱟᱱᱟ ᱥᱟᱱᱛᱟᱞᱤ ᱯᱷᱤᱞᱢ ᱤᱱᱰᱟᱥᱴᱨᱤ ᱨᱮᱱ ᱮᱠᱥᱮᱱ ᱦᱤᱨᱳ ᱢᱮᱱᱫᱚ ᱨᱟᱹᱜᱷᱩ ᱫᱟᱫᱟ ᱥᱟᱶ᱾ ᱛᱤᱦᱤᱧ ᱡᱟᱦᱟᱸ ᱱᱤᱭᱟᱹ ᱜᱟᱞᱢᱟᱨᱟᱣ ᱛᱚᱸᱜᱮ ᱢᱮᱱᱟᱜ ᱟᱠᱟᱫᱟ, ᱤᱧ ᱥᱟᱶᱛᱮ ᱱᱤᱛ ᱦᱚᱸ ᱢᱮᱱᱟᱭ ᱠᱟᱫᱮ ᱜᱮᱭᱟ᱾ ᱨᱟᱹᱜᱷᱩ ᱫᱟᱫᱟ, ᱫᱚᱦᱲᱟ ᱛᱮ ᱟᱢ ᱥᱟᱹᱜᱩᱱ ᱫᱟᱨᱟᱢ᱾ ᱱᱤᱛᱚᱜ ᱡᱟᱦᱟᱸ ᱞᱮᱠᱟ ᱵᱚᱱ ᱧᱮᱞᱮᱫ ᱠᱟᱱ ᱜᱮᱭᱟ, ᱥᱟᱱᱛᱟᱞᱤ ᱯᱷᱤᱞᱢ ᱤᱱᱰᱟᱥᱴᱨᱤ ᱨᱮ ᱟᱢ ᱯᱷᱤᱞᱢ ᱮᱛᱚᱦᱚᱵ ᱠᱷᱚᱱ ᱜᱮ ᱢᱮᱱᱟᱜ ᱟᱠᱟᱫ ᱢᱮᱭᱟ᱾ ᱱᱤᱛ ᱦᱟᱹᱵᱤᱡ ᱛᱮ ᱟᱨ ᱱᱤᱛᱚᱜ ᱞᱟᱦᱟ ᱡᱟᱦᱟᱸ ᱞᱮᱠᱟ ᱛᱟᱦᱮᱸ ᱠᱟᱱᱟ ᱟᱨ ᱱᱤᱛ ᱡᱟᱦᱟᱸ ᱢᱮᱱᱟᱜ ᱟᱠᱟᱫᱟ, ᱱᱚᱣᱟ ᱨᱮ ᱛᱤᱱᱟᱹᱜ ᱜᱟᱱ ᱪᱮᱧᱡᱮᱥ ᱧᱮᱞ ᱧᱟᱢᱚᱜ ᱠᱟᱱᱟ ᱟᱨ ᱪᱮᱫ ᱪᱮᱫ ᱠᱚ ᱮᱴᱠᱮᱴᱚᱬᱮ ᱠᱚᱢ ᱧᱮᱞ ᱧᱟᱢᱮᱫ ᱠᱟᱱᱟ ᱫᱟᱫᱟ? ᱞᱟᱹᱭ ᱛᱮᱱᱟᱜ ᱫᱚ ᱱᱤᱛᱚᱜ ᱟᱜ ᱥᱚᱢᱚᱭ ᱨᱮᱫᱚ ᱟᱹᱰᱤᱜᱟᱱ ᱴᱮᱠᱱᱤᱥᱤᱭᱟᱱ ᱵᱮᱥᱤ ᱦᱩᱭ ᱮᱱᱟ ᱠᱚ, ᱟᱹᱰᱤ ᱵᱮᱥ ᱵᱮᱥ ᱠᱚ, ᱟᱹᱰᱤ ᱢᱚᱡᱽ ᱠᱚ ᱥᱩᱴᱤᱝ ᱮᱫ ᱛᱟᱵᱚᱱᱟ, ᱠᱳᱣᱟᱞᱤᱴᱤ ᱠᱮᱢᱮᱨᱟ ᱦᱮᱡ ᱮᱱᱟ᱾ ᱟᱨ ᱜᱤᱫᱽᱨᱟᱹ ᱠᱚᱦᱚᱸ ᱟᱹᱰᱤ ᱜᱟᱱ ᱠᱚ ᱞᱟᱦᱟᱜ ᱠᱟᱱ ᱛᱟᱵᱚᱱᱟ, ᱟᱹᱰᱤ ᱢᱚᱡᱽ ᱠᱚ ᱠᱟᱹᱢᱤᱭᱮᱫᱟ, ᱟᱹᱰᱤ ᱠᱷᱟᱡ ᱟᱹᱰᱤ ᱵᱮᱥ᱾ ᱦᱮᱸ, ᱚᱱᱟ ᱤᱫᱤ ᱠᱟᱛᱮ ᱫᱚ ᱤᱧ ᱟᱹᱰᱤ ᱟᱹᱰᱤᱧ ᱠᱩᱥᱤᱜ ᱠᱟᱱᱟ, ᱟᱹᱰᱤ ᱟᱹᱰᱤᱧ ᱥᱟᱨᱦᱟᱣ ᱠᱚ ᱠᱟᱱᱟ᱾ ᱱᱟᱣᱟ ᱱᱟᱣᱟ ᱠᱚᱲᱟ ᱠᱩᱲᱤ, ᱚᱞᱚᱜ ᱯᱟᱲᱦᱟᱜ ᱠᱚᱲᱟ ᱠᱩᱲᱤ ᱦᱚᱸᱠᱚ ᱞᱟᱦᱟ ᱤᱫᱤᱜ ᱠᱟᱱᱟ᱾ ᱢᱤᱫ ᱥᱚᱢᱚᱭ ᱵᱟᱠᱚ ᱧᱟᱢᱚᱜ ᱠᱟᱱ ᱛᱟᱦᱮᱸᱫ, ᱵᱟᱠᱚ ᱞᱟᱦᱟ ᱞᱟᱹᱜᱤᱫᱚᱜ ᱠᱟᱱ ᱛᱟᱦᱮᱸᱫ᱾ ᱢᱮᱱᱠᱷᱟᱱ ᱥᱤᱱᱮᱢᱟ ᱤᱫᱤ ᱠᱟᱛᱮ ᱫᱚ ᱡᱟᱦᱟᱸ ᱮᱞᱵᱟᱢ ᱫᱚᱠᱚ ᱵᱮᱱᱟᱣ ᱮᱫᱟ, ᱤᱧ ᱦᱚᱸ ᱚᱱᱟ ᱫᱚ ᱵᱟᱹᱲᱤᱡ ᱵᱟᱹᱧ ᱢᱮᱛᱟᱜᱼᱟ, ᱢᱚᱡᱽ ᱜᱮᱭᱟ ᱮᱞᱵᱟᱢ, ᱵᱮᱥ ᱜᱮᱭᱟ ᱮᱞᱵᱟᱢ᱾ ᱛᱚ ᱢᱮᱥᱮᱡᱽ ᱫᱚ ᱠᱤᱱᱛᱩ ᱮᱞᱵᱟᱢ ᱛᱮᱫᱚ ᱦᱟᱸᱜ ᱵᱟᱝ ᱥᱮᱴᱮᱨᱚᱜᱼᱟ ᱤᱧᱟᱹᱜ ᱱᱚᱡᱚᱨ ᱨᱮᱫᱚ, ᱵᱚᱞᱮ ᱮᱴᱟᱜ ᱦᱚᱲᱟᱜ ᱫᱚ ᱵᱟᱹᱧ ᱞᱟᱹᱭ ᱦᱚᱪᱚᱭᱮᱫᱟ, ᱵᱚᱞᱮ ᱤᱧᱟᱹᱜ ᱵᱮᱠᱛᱤᱜᱚᱛᱚ ᱡᱮ ᱢᱮᱥᱮᱡᱽ ᱡᱩᱫᱤ ᱠᱩᱞ ᱥᱟᱱᱟ ᱵᱚᱱᱟ, ᱠᱟᱹᱦᱱᱤ ᱥᱴᱳᱨᱤ, ᱢᱤᱫᱴᱮᱱ ᱵᱷᱤᱰᱤᱭᱳ ᱯᱷᱤᱞᱢ, ᱢᱟᱱᱮ ᱯᱷᱤᱞᱢ ᱵᱚᱱ ᱠᱚᱨᱟᱣ ᱢᱟ, ᱪᱟᱦᱮ ᱥᱚᱨᱴ ᱯᱷᱤᱞᱢ ᱦᱩᱭᱩᱜ ᱭᱟ ᱥᱮᱬᱟ ᱯᱷᱤᱞᱢ ᱦᱩᱭᱩᱜ, ᱥᱮᱬᱟ ᱯᱷᱤᱞᱢ ᱡᱩᱫᱤ ᱵᱚᱱ ᱠᱚᱨᱟᱣ ᱠᱷᱟᱱ, ᱡᱟᱛᱮ ᱯᱚᱭᱥᱟ ᱵᱚᱱ ᱨᱳᱡᱽᱜᱟᱨ ᱠᱷᱟᱱ, ᱟᱨᱴᱤᱥᱴ ᱠᱚ ᱛᱮᱭᱟᱨᱚᱜ ᱛᱟᱵᱚᱱᱟ, ᱪᱮᱫ ᱞᱮᱠᱟ ᱠᱟᱛᱮ ᱞᱟᱹᱴᱩ ᱯᱷᱤᱞᱢ ᱢᱟᱨᱠᱮᱴᱤᱝ ᱟᱵᱚᱱ, ᱚᱱᱮ ᱚᱱᱟ ᱤᱫᱤ ᱠᱟᱛᱮ ᱫᱚ ᱛᱷᱚᱲᱟ ᱠᱚᱢ ᱧᱮᱞᱚᱜ ᱠᱟᱱᱟ, ᱚᱱᱮ ᱛᱷᱚᱲᱟ ᱮᱴᱠᱮᱴᱚᱬᱮ ᱵᱩᱡᱩᱜ ᱠᱟᱱᱟ᱾ ᱞᱟᱦᱟᱛᱮ ᱠᱮᱥᱮᱴ ᱡᱩᱜᱽ ᱨᱮ ᱡᱮ ᱯᱚᱨᱤᱢᱟᱱ ᱯᱷᱤᱞᱢ ᱵᱮᱱᱟᱜ ᱠᱟᱱ ᱛᱟᱦᱮᱱᱟ, ᱛᱮᱭᱟᱨᱚᱜ ᱠᱟᱱ ᱛᱟᱦᱮᱱᱟ, ᱚᱱᱟ ᱤᱫᱤ ᱠᱟᱛᱮ ᱥᱟᱱᱛᱟᱲᱤ ᱥᱤᱱᱮᱢᱟ ᱫᱚ ᱟᱹᱰᱤ ᱜᱮ ᱠᱚᱢ ᱟᱠᱟᱱᱟ᱾ ᱮᱠᱟᱞ᱾ ᱡᱟᱦᱟᱸ ᱞᱮᱠᱟ ᱫᱟᱫᱟ ᱟᱢᱮᱢ ᱢᱮᱱ ᱠᱮᱫᱟ ᱡᱮ ᱱᱩᱱᱟᱹᱜ ᱯᱷᱤᱞᱢ ᱠᱚᱨᱮ ᱤᱧᱤᱧ ᱛᱮᱭᱟᱨ ᱟᱠᱟᱫᱼᱟ, ᱢᱤᱫᱴᱟᱝ ᱯᱷᱤᱞᱢ ᱛᱮᱭᱟᱨ ᱞᱟᱹᱜᱤᱫ ᱛᱮ ᱥᱮ ᱢᱤᱫᱴᱟᱝ ᱯᱷᱤᱞᱢ ᱥᱟᱯᱲᱟᱣ ᱠᱟᱛᱮ ᱫᱚᱨᱥᱚᱠ ᱴᱷᱮᱱ ᱩᱫᱩᱜ ᱞᱟᱹᱜᱤᱫ ᱛᱮ ᱡᱟᱦᱟᱸ ᱛᱤᱱᱟᱹᱜ ᱜᱮ ᱠᱷᱚᱨᱚᱪ ᱢᱮ, ᱱᱚᱣᱟ ᱨᱮ ᱡᱟᱦᱟᱸ ᱛᱤᱱᱟᱹᱜ ᱜᱮ ᱠᱟᱹᱣᱰᱤ ᱞᱟᱜᱟᱜ ᱠᱟᱱᱟ ᱥᱮ ᱛᱤᱱᱟᱹᱜ ᱜᱟᱱ ᱠᱩᱨᱩᱢᱩᱴᱩ ᱦᱩᱭᱩᱜ ᱠᱟᱱᱟ, ᱛᱚ ᱱᱚᱣᱟ ᱠᱩᱨᱩᱢᱩᱴᱩ ᱨᱮ ᱧᱮᱞ ᱜᱟᱱᱚᱜᱼᱟ ᱡᱮ ᱛᱤᱱᱟᱹᱜ ᱜᱟᱱ ᱟᱢ ᱠᱩᱨᱩᱢᱩᱴᱩ ᱨᱮ ᱱᱚᱣᱟ ᱮᱴᱠᱮᱴᱚᱬᱮᱢ ᱧᱟᱢ ᱠᱟᱜᱼᱟ ᱥᱮ ᱚᱠᱟ ᱚᱠᱟ ᱴᱷᱮᱡ, ᱚᱠᱟᱴᱟᱜ ᱯᱚᱭᱮᱱᱴ ᱨᱮ ᱟᱢᱮᱢ ᱮᱴᱠᱮᱴᱚᱬᱮᱢ ᱵᱩᱡᱷᱟᱹᱣ ᱠᱟᱜᱼᱟ ᱱᱤᱛ ᱦᱟᱹᱵᱤᱡ ᱛᱮ ᱫᱟᱫᱟ? ᱠᱟᱨᱚᱱ ᱫᱚ ᱦᱩᱭᱩᱜ ᱠᱟᱱᱟ, ᱡᱚᱠᱷᱚᱱ ᱜᱮ ᱥᱟᱱᱛᱟᱲᱤ ᱥᱤᱱᱮᱢᱟ ᱮᱦᱚᱵ ᱥᱚᱢᱚᱭ ᱟᱭᱢᱟ ᱦᱚᱲ ᱜᱮ ᱵᱟᱫᱷᱟ ᱠᱚ ᱞᱟᱹᱭᱟ ᱡᱮ, "ᱵᱟᱹᱵᱩ, ᱱᱚᱣᱟ ᱫᱚ ᱵᱮᱠᱟᱨ ᱜᱮᱭᱟ, ᱢᱟᱱᱮ ᱯᱚᱭᱥᱟ ᱫᱟᱜ ᱨᱮ ᱪᱟᱞᱟᱜ ᱛᱟᱢᱟ, ᱞᱚᱥᱚᱜ ᱟᱢ, ᱮᱴᱟᱜ ᱠᱟᱹᱢᱤ ᱢᱮ, ᱮᱴᱟᱜ ᱱᱚᱝᱠᱟᱭ ᱢᱮ", ᱵᱤᱵᱷᱤᱱᱱᱚ ᱨᱚᱠᱚᱢ ᱵᱟᱫᱷᱟ ᱛᱟᱦᱮᱱ ᱜᱮᱭᱟ, ᱧᱟᱢ ᱦᱩᱭ ᱟᱠᱟᱱ ᱜᱮᱭᱟ᱾ ᱛᱚ ᱢᱚᱱᱮ ᱞᱟᱹᱭ ᱠᱮᱜᱼᱟ ᱡᱮ ᱦᱚᱲᱟᱜ ᱰᱤᱥᱤᱥᱮᱱ ᱛᱮ ᱤᱧ ᱫᱚ ᱪᱮᱫᱟᱜ ᱤᱧ ᱪᱟᱞᱟᱜᱼᱟ? ᱤᱧ ᱢᱤᱫᱴᱮᱱ ᱡᱩᱫᱤ ᱚᱞᱚᱜ ᱯᱟᱲᱦᱟᱜ ᱠᱩᱲᱤ, ᱚᱞᱚᱜ ᱯᱟᱲᱦᱟᱜ ᱠᱚᱲᱟ ᱦᱩᱭ ᱠᱟᱛᱮ ᱨᱮᱦᱚᱸ ᱡᱩᱫᱤ ᱤᱧ ᱮᱴᱟᱜ ᱦᱚᱲᱟᱜ ᱠᱟᱛᱷᱟ ᱛᱮᱧ ᱪᱟᱞᱟᱜᱼᱟ, ᱢᱟᱱᱮ ᱤᱧ ᱢᱮᱱᱟ ᱱᱤᱡᱮᱛᱮ ᱪᱷᱟᱱᱵᱤᱱ, ᱡᱟᱛᱮ ᱵᱷᱩᱞ ᱦᱩᱠ, ᱵᱷᱩᱞ ᱠᱷᱟᱡ ᱤᱧ, ᱛᱟᱲᱟᱢ ᱠᱷᱟᱡ ᱤᱧ ᱛᱚᱦᱚᱜᱚᱜ ᱠᱷᱟᱡ ᱡᱮᱢᱚᱱ ᱦᱟᱹᱥᱩᱜᱼᱟ, ᱛᱚ ᱚᱱᱠᱟ ᱜᱮ ᱠᱟᱹᱢᱤ ᱠᱟᱹᱢᱤ ᱨᱮ ᱡᱩᱫᱤᱧ ᱵᱷᱩᱞᱟ, ᱧᱮᱞ ᱫᱟᱹᱧ ᱥᱟᱠᱥᱮᱥᱯᱷᱩᱞ ᱵᱟᱹᱱᱩᱜᱼᱟ, ᱛᱟᱦᱚᱞᱮᱧ ᱯᱟᱹᱪᱷᱞᱟᱹᱜᱼᱟ, ᱮᱴᱟᱜ ᱵᱤᱡᱽᱱᱮᱥ ᱤᱧ ᱠᱚᱨᱟᱣᱟ᱾ ᱡᱩᱫᱤ ᱱᱚᱣᱟ ᱞᱟᱭᱤᱱ ᱨᱮ ᱤᱧᱟᱹᱜ ᱥᱟᱠᱥᱮᱥᱯᱷᱩᱞ ᱦᱩᱭᱩᱜ ᱠᱟᱱᱟ ᱥᱮ ᱠᱟᱹᱢᱤ ᱫᱟᱲᱮᱭᱟᱜ ᱠᱟᱱᱟ, ᱵᱟᱨ ᱯᱚᱭᱥᱟᱧ ᱞᱟᱜᱟᱣ ᱮᱫᱟ, ᱵᱟᱨ ᱯᱚᱭᱥᱟ ᱦᱤᱡᱩᱜᱚᱜ ᱠᱟᱱᱟ, ᱟᱨ ᱥᱟᱶᱛᱟ ᱞᱟᱹᱜᱤᱫ 10 ᱡᱚᱱᱤᱧ ᱨᱟᱹᱥᱠᱟᱹ ᱦᱚᱪᱚ ᱫᱟᱲᱮᱭᱟᱠᱚ ᱠᱟᱱᱟ, ᱮᱱᱠᱷᱟᱱ ᱤᱧᱟᱹᱜ ᱦᱤᱥᱟᱹᱵ ᱛᱮᱫᱚᱧ ᱢᱮᱱᱟ ᱱᱚᱣᱟ ᱫᱚ ᱢᱚᱡᱽ ᱜᱮᱭᱟ᱾ ᱢᱮᱱᱠᱷᱟᱱ ᱮᱴᱠᱮᱴᱚᱬᱮ ᱫᱚ ᱫᱚᱢᱮ ᱜᱮ ᱢᱮᱱᱟᱜᱼᱟ᱾ ᱥᱚᱢᱟᱡᱽ ᱠᱷᱚᱡ ᱵᱟᱠᱚ ᱜᱚᱲᱚᱜᱼᱟ ᱡᱮ ᱥᱟᱱᱛᱟᱲ ᱯᱷᱤᱞᱢ ᱦᱩᱭᱩᱜ ᱢᱟ, ᱱᱚᱣᱟ ᱥᱟᱯᱳᱨᱴ ᱵᱟᱠᱚ ᱠᱚᱨᱟᱣᱟ, ᱢᱟᱱᱮ ᱨᱟᱹᱥᱠᱟᱹ ᱵᱟᱠᱚ ᱵᱩᱡᱷᱟᱹᱣᱟ ᱢᱮᱠᱥᱤᱢᱟᱢ ᱥᱟᱱᱛᱟᱲ ᱡᱮ ᱦᱩᱭᱩᱜ ᱢᱟ᱾ ᱡᱟᱦᱟᱸ ᱨᱮᱜᱮ ᱵᱮᱥᱤ ᱯᱷᱤᱞᱢ ᱞᱮ ᱩᱫᱩᱜ ᱠᱟᱫᱟ, ᱚᱱᱛᱚᱛᱚ ᱟᱭᱳ ᱦᱚᱯᱚᱱ ᱜᱮ ᱰᱷᱮᱨ ᱠᱚ ᱧᱮᱞᱟ᱾ ᱠᱚᱲᱟ ᱦᱚᱯᱚᱱᱟᱜ ᱡᱟᱦᱟᱸ ᱢᱮᱥᱮᱡᱽ ᱞᱮ ᱠᱩᱞᱟ ᱯᱷᱤᱞᱢ ᱢᱟᱫᱽᱫᱷᱚᱢ ᱛᱮ, ᱠᱚᱲᱟ ᱦᱚᱯᱚᱱ ᱫᱚ ᱵᱟᱠᱚ ᱧᱮᱞ, ᱠᱚᱢ ᱠᱚ ᱧᱮᱞ ᱮᱫᱟ᱾ ᱟᱫᱚ ᱱᱚᱜᱼᱚᱭ ᱱᱤᱭᱟᱹ ᱜᱮ ᱠᱟᱹᱴᱤᱡ ᱫᱩᱠ ᱨᱮᱭᱟᱜ ᱠᱟᱛᱷᱟ ᱡᱮ ᱥᱟᱶᱛᱟ ᱤᱫᱤ ᱠᱟᱛᱮ ᱟᱵᱚ ᱵᱚᱱ ᱩᱭᱦᱟᱹᱨ ᱮᱫᱟ, ᱨᱮᱸᱜᱮᱡ ᱛᱮᱛᱟᱝ ᱵᱚᱱ ᱠᱟᱹᱢᱤᱭᱮᱫᱟ, ᱢᱮᱱᱠᱷᱟᱱ ᱥᱟᱱᱛᱟᱲ ᱥᱤᱱᱮᱢᱟ ᱧᱮᱞ ᱞᱟᱹᱜᱤᱫ ᱥᱟᱱᱛᱟᱲ ᱠᱚᱲᱟ ᱦᱚᱯᱚᱱ ᱥᱮ ᱟᱨᱦᱚᱸ ᱢᱟᱹᱱᱢᱤ ᱩᱱᱠᱩ ᱵᱟᱠᱚ ᱞᱟᱦᱟᱜ ᱠᱟᱱ ᱛᱟᱵᱚᱱᱟ᱾ ᱚᱱᱮ ᱚᱱᱟ ᱠᱚ ᱮᱴᱠᱮᱴᱚᱬᱮ ᱢᱮᱱᱟᱜ ᱦᱚᱛᱮᱡ ᱛᱮ ᱢᱚᱱᱮ ᱢᱤᱫ ᱜᱷᱟᱹᱲᱤᱡ ᱨᱟᱜᱽ ᱜᱮᱭᱟ, ᱢᱮᱱᱠᱷᱟᱱ ᱪᱤᱠᱟᱹᱭᱟᱢ, ᱠᱟᱹᱢᱤ ᱛᱚ ᱦᱩᱭᱩᱜ ᱜᱮᱭᱟ, ᱥᱚᱢᱟᱡᱽ ᱫᱚ ᱟᱵᱚᱣᱟᱜ ᱠᱟᱱᱟ᱾ ᱮᱠᱟᱞ, ᱡᱮ ᱥᱟᱹᱨᱤ ᱠᱟᱛᱷᱟ ᱜᱮ, ᱱᱚᱣᱟ ᱮᱠᱟᱞ ᱥᱟᱯᱳᱨᱴ ᱨᱮᱭᱟᱜ ᱡᱩᱫᱤ ᱠᱟᱛᱷᱟ ᱦᱤᱡᱩᱜ ᱠᱟᱱ ᱠᱷᱟᱱ, ᱟᱢ ᱡᱟᱦᱟᱸ ᱞᱮᱠᱟᱢ ᱞᱟᱹᱭ ᱠᱟᱜᱼᱟ ᱡᱮ ᱱᱚᱝᱠᱟᱱᱟᱜ ᱥᱟᱯᱳᱨᱴ ᱮᱠᱟᱞ ᱮᱢᱚᱜ ᱞᱟᱹᱠᱛᱤ ᱠᱟᱱ ᱜᱮᱭᱟ᱾ ᱡᱟᱦᱟᱸ ᱛᱤᱱᱟᱹᱜ ᱫᱚᱨᱥᱚᱠ ᱢᱮᱱᱟᱜ ᱠᱟᱜ ᱠᱚᱣᱟ, ᱮᱠᱟᱞ ᱢᱤᱫᱴᱟᱝ ᱯᱷᱤᱞᱢ ᱨᱮ ᱡᱩᱫᱤ ᱛᱮᱭᱟᱨᱚᱜ ᱠᱟᱱᱟ, ᱛᱚ ᱚᱱᱟ ᱯᱷᱤᱞᱢ ᱧᱮᱞ ᱞᱟᱹᱜᱤᱫ ᱛᱮ ᱡᱟᱦᱟᱸ ᱛᱤᱱᱟᱹᱜ ᱜᱮ ᱦᱚᱲ ᱢᱮᱱᱟᱜ ᱠᱟᱜ ᱠᱚᱣᱟ ᱥᱮ ᱫᱚᱨᱥᱚᱠ ᱢᱮᱱᱟᱜ ᱠᱟᱜ ᱠᱚᱣᱟ, ᱩᱱᱠᱩ ᱜᱚᱲᱚ ᱮᱠᱟᱞ ᱮᱢ ᱞᱟᱹᱠᱛᱤ ᱠᱟᱱᱟ᱾ ᱥᱟᱯᱳᱨᱴ ᱨᱮᱭᱟᱜ ᱡᱩᱫᱤ ᱠᱟᱛᱷᱟᱢ ᱢᱮᱱᱮᱫ ᱠᱟᱱᱟ ᱫᱟᱫᱟ, ᱛᱚ ᱟᱯᱮ ᱜᱷᱟᱨᱚᱸᱡᱽ ᱠᱷᱚᱱᱟᱜ ᱟᱢ ᱱᱚᱣᱟ ᱤᱱᱰᱟᱥᱴᱨᱤ ᱨᱮ ᱛᱤᱱᱟᱹᱜ ᱜᱟᱱ ᱜᱚᱲᱚ ᱠᱚ ᱮᱢ ᱠᱟᱜ ᱢᱮᱭᱟ? ᱤᱱᱰᱟᱥᱴᱨᱤ ᱱᱚᱣᱟ ᱠᱚᱨᱟᱣ ᱞᱟᱹᱜᱤᱫ ᱫᱚ ᱦᱟᱸᱜ ᱵᱟᱝ ᱧᱟᱢ ᱠᱟᱱᱟ ᱪᱮᱫ ᱜᱮ, ᱵᱚᱞᱮ ᱱᱚᱣᱟ ᱫᱚ ᱦᱩᱭᱩᱜ ᱠᱟᱱᱟ ᱟᱹᱞᱤᱧᱟᱜ, ᱟᱞᱮᱭᱟᱜ ᱯᱷᱮᱢᱤᱞᱤ ᱥᱚᱢᱟᱡᱽ ᱠᱷᱚᱡ ᱯᱳᱭᱞᱳ ᱟᱹᱞᱤᱧ ᱜᱮ ᱱᱚᱣᱟ ᱠᱚ ᱞᱟᱭᱤᱱ ᱨᱮᱫᱚ ᱟᱹᱞᱤᱧ ᱯᱷᱟᱥᱴ ᱠᱟᱱᱟᱞᱤᱧ᱾ ᱢᱟᱱᱮ ᱯᱷᱟᱥᱴ ᱨᱮᱭᱟᱜ ᱡᱟᱦᱟᱱᱟᱜ ᱜᱮ, ᱮᱱᱮᱡ ᱠᱟᱱ, ᱥᱮᱨᱮᱧ ᱠᱟᱱ, ᱰᱨᱟᱢᱟ ᱱᱚᱣᱟ ᱴᱤᱵᱷᱤ ᱥᱮ ᱯᱷᱤᱞᱢ ᱞᱤᱧ ᱠᱚᱨᱟᱣ ᱫᱟ, ᱡᱮ ᱠᱳᱱᱳ ᱱᱚᱣᱟ ᱞᱟᱭᱤᱱ ᱫᱚ ᱯᱷᱟᱥᱴ ᱟᱹᱞᱤᱧ ᱜᱮ ᱢᱮᱱᱟᱜ ᱞᱤᱧᱟ, ᱟᱞᱮ ᱴᱳᱴᱟᱞ ᱡᱟᱦᱟᱸ ᱛᱤᱱᱟᱹᱜ ᱜᱷᱟᱨᱚᱸᱡᱽ ᱢᱮᱱᱟᱜᱼᱟ᱾ ᱟᱨ ᱱᱤᱛᱚᱜ ᱢᱚᱡᱽ ᱠᱚ ᱵᱩᱡᱷᱟᱹᱣᱟ, ᱱᱤᱛᱚᱜ ᱞᱤᱧ ᱠᱚᱨᱟᱣ ᱫᱟᱲᱮᱭᱟᱜ ᱠᱟᱱᱟ᱾ ᱟᱭᱢᱟ ᱫᱤᱱ ᱦᱩᱭᱱᱟ ᱞᱤᱧ ᱡᱟᱭᱜᱟ ᱡᱟᱭᱜᱟ ᱧᱩᱛᱩᱢ ᱪᱷᱩᱲᱭᱟᱹᱣ ᱠᱟᱱᱟ, ᱡᱟᱭᱜᱟ ᱡᱟᱭᱜᱟ, ᱡᱟᱜᱮ ᱟᱹᱞᱤᱧ ᱱᱚᱣᱟ ᱥᱚᱝᱥᱟᱨ ᱪᱟᱹᱞᱩᱜ ᱠᱟᱱ ᱛᱟᱹᱞᱤᱧᱟ ᱱᱚᱣᱟᱛᱮ ᱡᱟᱦᱟᱸ ᱞᱮᱠᱟ ᱠᱟᱛᱮ ᱜᱮ ᱢᱤᱫᱴᱮᱱ, ᱛᱚ ᱵᱮᱥ ᱜᱮ ᱱᱤᱛᱚᱜ ᱫᱚᱠᱚ ᱵᱩᱡᱽ ᱫᱟ, ᱪᱚᱞᱚ ᱴᱷᱤᱠ ᱜᱮᱭᱟ, ᱡᱟᱦᱟᱸᱭ ᱥᱟᱠᱥᱮᱥᱯᱷᱩᱞᱚᱜ ᱠᱟᱱ ᱠᱷᱟᱡ ᱢᱚᱡᱽ᱾ ᱮᱠᱟᱞ, ᱵᱟᱝ, ᱚᱱᱟ ᱢᱟ ᱥᱟᱹᱨᱤ ᱠᱟᱛᱷᱟ ᱠᱟᱱ ᱜᱮᱭᱟ᱾ ᱱᱚᱣᱟ ᱮᱠᱟᱞ ᱜᱮ ᱡᱟᱦᱟᱸ ᱡᱩᱫᱤ ᱥᱟᱶᱛᱟ ᱨᱮᱭᱟᱜ ᱢᱤᱫᱴᱟᱝ ᱱᱟᱯᱟᱭ ᱴᱷᱟᱶ ᱨᱮ ᱥᱮᱴᱮᱨ ᱞᱟᱹᱜᱤᱫ ᱛᱮ ᱥᱟᱱᱟᱢ ᱦᱚᱲ ᱠᱚ ᱧᱮᱞᱚᱜ ᱠᱟᱱᱟ ᱠᱚ ᱡᱮ ᱢᱤᱫᱴᱟᱝ ᱟᱹᱜᱩᱣᱟᱹᱱ ᱞᱮᱠᱟᱛᱮ ᱥᱮ ᱢᱤᱫᱴᱟᱝ ᱢᱟᱨᱟᱝ ᱦᱚᱲ ᱞᱮᱠᱟᱛᱮ ᱥᱟᱶᱛᱟ ᱪᱮᱛᱟᱱ ᱨᱮᱦᱚᱸ ᱡᱟᱦᱟᱸᱭ ᱦᱩᱫᱤᱥᱮᱫ ᱠᱟᱱᱟ ᱱᱟᱯᱟᱭ ᱞᱟᱹᱜᱤᱫ ᱛᱮ, ᱱᱚᱣᱟ ᱢᱤᱫᱴᱟᱝ ᱟᱹᱰᱤ ᱢᱟᱨᱟᱝ ᱯᱟᱹᱣᱲᱤ ᱠᱟᱱ ᱜᱮᱭᱟ᱾ ᱥᱟᱶᱛᱮ ᱡᱟᱦᱟᱸ ᱞᱮᱠᱟᱱᱟᱜ ᱠᱟᱛᱷᱟ ᱦᱩᱭᱩᱜ ᱠᱟᱱᱟ ᱡᱮ ᱱᱚᱣᱟ ᱯᱷᱤᱞᱢ ᱞᱟᱭᱤᱱ ᱨᱮ ᱪᱟᱞᱟᱜ ᱞᱟᱹᱜᱤᱫ ᱛᱮ ᱱᱟᱣᱟ ᱱᱟᱣᱟ ᱯᱷᱤᱞᱢ ᱠᱚ ᱛᱮᱭᱟᱨ ᱞᱟᱹᱜᱤᱫ ᱛᱮ ᱟᱢ, ᱟᱯᱮ ᱚᱲᱟᱜ ᱠᱷᱚᱱᱟᱜ, ᱟᱯᱮ ᱚᱲᱟᱜ ᱨᱮᱱ ᱦᱚᱲ ᱢᱟᱱᱮ ᱡᱟᱦᱟᱱᱟᱜ ᱠᱚ ᱨᱟᱹᱜᱤ ᱥᱮ ᱡᱟᱦᱟᱸ ᱞᱮᱠᱟᱱᱟᱜ ᱨᱟᱹᱜᱤ ᱮᱢᱟᱱ ᱠᱚ ᱵᱟᱠᱚ, ᱪᱮᱠᱟ ᱠᱚ ᱜᱚᱲᱚ ᱟᱠᱟᱫ ᱢᱮᱭᱟ ᱥᱮ ᱵᱟᱠᱚ ᱜᱚᱲᱚ ᱟᱠᱟᱫ ᱢᱮᱭᱟ ᱚᱲᱟᱜ ᱨᱮᱱ ᱦᱚᱲ ᱠᱚ? ᱜᱚᱲᱚ ᱨᱮᱭᱟᱜ ᱫᱚ ᱦᱟᱸᱜ 0% ᱜᱮᱭᱟ᱾ ᱟᱪᱪᱷᱟ, ᱴᱷᱤᱠ ᱜᱮᱭᱟ, ᱚᱱᱟ ᱠᱟᱛᱷᱟ ᱜᱮ, ᱯᱩᱨᱟᱹ ᱪᱚᱞᱚ᱾ ᱟᱞᱮ ᱱᱚᱰᱮ ᱢᱟ ᱦᱮᱸ ᱜᱮ, ᱯᱩᱨᱟᱹ ᱱᱚᱰᱮ ᱢᱟ ᱚᱲᱟᱜ ᱢᱟ ᱦᱮᱸ ᱜᱮ, ᱯᱩᱨᱟᱹᱴᱟ ᱱᱚᱣᱟ ᱮᱞᱟᱠᱟ ᱨᱮᱭᱟᱜ ᱦᱚᱸ ᱯᱩᱨᱟᱹ ᱡᱤᱨᱳ ᱜᱮ᱾ ᱮᱠᱟᱞ, ᱱᱚᱣᱟ ᱫᱚ ᱯᱩᱨᱟᱹ ᱮᱠᱟᱞ, ᱟᱥᱟᱱᱥᱳᱞ ᱯᱩᱨᱟᱹ ᱡᱤᱨᱳ ᱜᱮ᱾ ᱮᱠᱟᱞ, ᱱᱚᱣᱟ ᱠᱚ ᱢᱤᱫᱴᱟᱝ ᱟᱹᱰᱤ ᱢᱤᱫᱴᱟᱝ ᱵᱟᱹᱲᱤᱡ ᱟᱸᱡᱚᱢᱚᱜᱼᱟ ᱡᱮ ᱢᱤᱫᱴᱟᱝ ᱟᱢ ᱡᱩᱫᱤ ᱱᱚᱝᱠᱟ ᱤᱱᱰᱟᱥᱴᱨᱤ ᱞᱟᱹᱜᱤᱫ ᱛᱮ ᱱᱤᱛ ᱦᱟᱹᱵᱤᱡ ᱮᱛᱚᱦᱚᱵ ᱠᱷᱚᱱ ᱢᱮᱱᱟᱜ ᱟᱠᱟᱫ ᱢᱮᱭᱟ ᱫᱟ, ᱟᱨ ᱱᱤᱛ ᱦᱟᱹᱵᱤᱡ ᱛᱮ ᱟᱢᱮᱢ ᱠᱟᱹᱢᱤᱭᱮᱫ ᱠᱟᱱ ᱜᱮᱭᱟ ᱡᱮ ᱫᱟᱨᱟᱭ ᱠᱟᱱ ᱫᱤᱱ ᱨᱮ ᱡᱟᱛᱮ ᱤᱱᱰᱟᱥᱴᱨᱤ ᱟᱨᱚ ᱜᱨᱳᱜ ᱢᱟ, ᱪᱮᱫᱟᱜ ᱥᱮ ᱱᱤᱛ ᱦᱟᱹᱵᱤᱡ ᱱᱚᱣᱟ ᱡᱟᱛᱮ ᱟᱞᱚ ᱦᱤᱲᱤᱧ ᱞᱟᱹᱠᱛᱤ ᱠᱟᱱᱟ ᱡᱮ ᱱᱤᱛ ᱦᱟᱹᱵᱤᱡ ᱛᱮ ᱵᱟᱝ, ᱱᱤᱛ ᱢᱟ ᱤᱱᱰᱟᱥᱴᱨᱤ ᱟᱹᱰᱤ ᱢᱟᱲᱟᱝ ᱥᱮᱫ ᱪᱟᱞᱟᱜ ᱠᱟᱱᱟ, ᱢᱤᱫᱴᱮᱡ ᱵᱷᱤᱰᱤᱭᱳ ᱦᱩᱭ ᱫᱟᱲᱮᱭᱟᱜᱼᱟ 12 ᱢᱤᱞᱤᱭᱚᱱ, 10 ᱢᱤᱞᱤᱭᱚᱱ, 30 ᱢᱤᱞᱤᱭᱚᱱ ᱦᱚᱸ ᱯᱟᱨᱚᱢᱚᱜ ᱠᱟᱱᱟ, ᱢᱮᱱᱠᱷᱟᱱ ᱡᱟᱦᱟᱸ ᱱᱤᱛ ᱦᱟᱹᱵᱤᱡ ᱛᱮ ᱥᱟᱱᱛᱟᱲᱤ ᱯᱷᱤᱞᱢ ᱤᱱᱰᱟᱥᱴᱨᱤ ᱨᱮ ᱮᱛᱚᱦᱚᱵ ᱠᱷᱚᱱ ᱢᱮᱱᱟᱜ ᱟᱠᱟᱫ ᱠᱚᱣᱟ, ᱛᱚ ᱱᱤᱛ ᱦᱟᱹᱵᱤᱡ ᱛᱮ ᱡᱟᱦᱟᱸᱭ ᱡᱟᱦᱟᱸᱭ ᱠᱚ ᱮᱛᱚᱦᱚᱵ ᱨᱮ ᱢᱮᱱᱟᱜ ᱟᱠᱟᱫ ᱠᱚᱣᱟ, ᱛᱚ ᱟᱢᱨᱮᱱ ᱵᱮᱥᱴ ᱥᱚᱨᱮᱥᱟᱱ ᱜᱟᱛᱮ ᱚᱠᱚᱭ ᱚᱠᱚᱭ ᱠᱚ ᱢᱮᱱᱟᱜ ᱟᱠᱟᱫ ᱠᱚᱣᱟ ᱱᱚᱣᱟ ᱯᱷᱤᱞᱢ ᱤᱱᱰᱟᱥᱴᱨᱤ ᱨᱮᱱ ᱫᱟᱫᱟ, ᱟᱢ ᱴᱷᱮᱱ ᱵᱟᱲᱟᱭ ᱥᱟᱱᱟᱧᱟ᱾ ᱯᱷᱤᱞᱢ, ᱢᱟᱱᱮ, ᱠᱚᱥᱪᱮᱱ ᱟᱨ ᱢᱤᱫ ᱪᱷᱚᱴ ᱞᱟᱹᱭ ᱵᱮᱱ᱾ ᱡᱟᱦᱟᱸ ᱞᱮᱠᱟ, ᱡᱟᱦᱟᱸ ᱱᱚᱣᱟ ᱥᱟᱱᱛᱟᱲᱤ ᱯᱷᱤᱞᱢ ᱤᱱᱰᱟᱥᱴᱨᱤ ᱨᱮ ᱟᱢ ᱮᱛᱚᱦᱚᱵ ᱠᱷᱚᱱ ᱢᱮᱱᱟᱜ ᱟᱠᱟᱫ ᱢᱮᱭᱟ, ᱛᱚ ᱮᱛᱚᱦᱚᱵ ᱠᱷᱚᱱ ᱢᱮᱱᱟᱜ ᱟᱠᱟᱫ ᱢᱮᱭᱟ, ᱛᱚ ᱩᱱ ᱚᱠᱛᱚ ᱠᱷᱚᱱ ᱱᱤᱛ ᱦᱟᱹᱵᱤᱡ ᱛᱮ ᱚᱠᱚᱭ ᱚᱠᱚᱭ ᱥᱚᱨᱮᱥᱟᱱ ᱟᱢᱨᱮᱱ ᱜᱟᱛᱮ ᱠᱚ ᱢᱮᱱᱟᱜ ᱟᱠᱟᱫ ᱠᱚᱣᱟ ᱥᱟᱱᱛᱟᱲᱤ ᱯᱷᱤᱞᱢ ᱤᱱᱰᱟᱥᱴᱨᱤ ᱨᱮ? ᱢᱟᱱᱮ ᱥᱚᱞᱤᱭᱩᱥᱚᱱ ᱣᱟᱞᱟ᱾ ᱢᱟᱱᱮ ᱟᱢ ᱠᱚ ᱥᱚᱵ ᱠᱷᱚᱱ ᱵᱮᱥᱴ ᱯᱷᱨᱮᱱᱰ ᱚᱠᱚᱭ ᱠᱚ ᱢᱮᱱᱟᱜ ᱟᱠᱟᱫ ᱠᱚᱣᱟ ᱱᱚᱣᱟ ᱥᱟᱱᱛᱟᱲᱤ ᱯᱷᱤᱞᱢ ᱤᱱᱰᱟᱥᱴᱨᱤ ᱨᱮ? ᱦᱮᱸ᱾ ᱢᱟᱱᱮ ᱵᱮᱥᱴ ᱚᱠᱚᱭ ᱢᱮᱱᱟᱜ ᱠᱚᱣᱟ ᱚᱱᱟ ᱥᱮ ᱟᱹᱞᱤᱧ ᱡᱮ ᱦᱮᱸ, ᱦᱮᱸ, ᱦᱳᱭ, ᱦᱳᱭ, ᱢᱟᱱᱮ, ᱦᱳᱭ᱾ ᱢᱮᱱᱟᱜ ᱠᱚᱣᱟ? ᱦᱳᱭ, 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 ᱢᱟᱱᱮ ᱱᱤᱛ ᱦᱟᱹᱵᱤᱡ ᱛᱮ ᱥᱟᱱᱛᱟᱞᱤ ᱯᱷᱤᱞᱢ ᱤᱱᱰᱟᱥᱴᱨᱤ ᱢᱟ ᱟᱹᱰᱤ ᱜᱟᱱ ᱜᱟᱛᱮ ᱯᱟᱨᱮ ᱟᱢ ᱥᱟᱶ ᱠᱚ ᱜᱟᱛᱮ ᱠᱟᱱᱟ, ᱥᱮ ᱱᱤᱛ ᱦᱟᱹᱵᱤᱡ ᱛᱮ ᱢᱮᱱᱟᱜ ᱠᱚᱣᱟ᱾ ᱟᱪᱪᱷᱟ, ᱛᱚ ᱟᱪᱪᱷᱟ᱾ ᱥᱚᱵ ᱠᱷᱚᱱ ᱥᱚᱨᱮᱥ ᱜᱟᱛᱮ ᱟᱢ ᱨᱮᱱ ᱫᱚ ᱚᱠᱚᱭᱴᱟᱜ, ᱚᱠᱚᱭ ᱚᱠᱚᱭ ᱢᱮᱱᱟᱜ ᱠᱚᱣᱟ ᱱᱚᱣᱟ ᱯᱷᱤᱞᱢ ᱤᱱᱰᱟᱥᱴᱨᱤ ᱨᱮ? ᱚᱱᱠᱟ ᱫᱚ ᱢᱟᱱᱮ ᱠᱟᱹᱢᱤ ᱫᱚ ᱟᱭᱢᱟ ᱜᱮᱠᱚ ᱠᱟᱹᱢᱤᱭᱟ, ᱛᱚ ᱞᱟᱹᱭ ᱦᱚᱸ ᱟᱹᱰᱤ ᱠᱚᱴᱷᱤᱱ ᱜᱮᱭᱟ᱾ ᱢᱟᱱᱮ ᱟᱹᱞᱤᱧ ᱫᱚ ᱢᱮᱠᱥᱤᱢᱟᱢ ᱡᱟᱦᱟᱸ ᱛᱤᱱᱟᱹᱜ ᱜᱮᱞᱤᱧ ᱠᱟᱹᱢᱤᱭᱟ, ᱧᱮᱞᱟᱵᱮᱱ ᱢᱤᱫᱴᱮᱱ ᱟᱨᱴᱤᱥᱴ ᱜᱮ ᱵᱚᱨᱟᱵᱚᱨ ᱵᱟᱹᱱᱩᱭᱟ᱾ ᱟᱹᱞᱤᱧ ᱯᱨᱚᱛᱤᱴᱤ ᱯᱷᱤᱞᱢ ᱨᱮ ᱟᱞᱟᱜᱽ ᱟᱞᱟᱜᱽ ᱦᱚᱲ ᱢᱮᱱᱟᱜ ᱠᱚ ᱛᱟᱹᱞᱤᱧᱟ, ᱯᱨᱚᱛᱤᱴᱤ ᱯᱷᱤᱞᱢ ᱨᱮ᱾ ᱠᱟᱨᱚᱱ ᱟᱹᱰᱤ ᱜᱟᱱ ᱥᱚᱢᱚᱥᱥᱟ ᱢᱮᱱᱟᱜᱼᱟ, ᱚᱱᱟ ᱫᱚ ᱦᱟᱸᱜ ᱩᱱᱠᱩ ᱛᱟᱞᱟᱨᱮ ᱟᱹᱞᱤᱧ ᱢᱟ ᱠᱷᱩᱵ ᱞᱟᱹᱴᱩ ᱯᱨᱚᱰᱭᱩᱥᱟᱨ ᱵᱟᱝ ᱠᱟᱱᱟᱞᱤᱧ᱾ ᱛᱚ ᱟᱹᱞᱤᱧ ᱞᱤᱧ ᱞᱟᱹᱭᱟ, ᱡᱟᱦᱟᱸ ᱜᱮ ᱵᱟᱯᱮ, ᱟᱹᱞᱤᱧ ᱴᱷᱮᱱ ᱠᱷᱚᱱ ᱟᱹᱰᱤ ᱜᱟᱱ ᱵᱮᱠᱟᱯ ᱠᱚ ᱧᱟᱢ ᱠᱟᱫᱟ, ᱟᱹᱞᱤᱧ ᱴᱷᱮᱱ ᱠᱷᱚᱱ ᱮᱦᱚᱵ ᱥᱩᱴᱤᱝ ᱪᱮᱫ ᱞᱮᱠᱟ ᱠᱚ ᱢᱮᱛᱟᱜᱼᱟ, ᱡᱟᱦᱟᱸ ᱛᱤᱱᱟᱹᱜ ᱜᱮᱞᱤᱧ ᱵᱟᱰᱟᱭ᱾ ᱛᱚ ᱟᱹᱞᱤᱧ ᱴᱷᱮᱱ ᱠᱷᱚᱱ ᱜᱮᱠᱚ ᱡᱟᱦᱟᱸ ᱠᱚ ᱠᱟᱹᱢᱤ ᱤᱫᱤ ᱠᱟᱫᱟ, ᱩᱱᱠᱩ ᱫᱚ ᱥᱴᱟᱨᱴᱤᱝ ᱠᱟᱹᱢᱤ ᱠᱟᱛᱮ ᱠᱚ ᱵᱟᱭᱨᱮ ᱠᱚ ᱪᱟᱞᱟᱣ ᱠᱟᱱᱟ, ᱵᱟᱭᱨᱮ ᱠᱚ ᱠᱟᱹᱢᱤ ᱠᱟᱜᱼᱟ᱾ ᱢᱮᱱᱠᱷᱟᱱ ᱟᱨᱦᱚᱸ ᱡᱳᱜᱟᱡᱳᱜᱽ ᱠᱚᱢ ᱜᱮᱠᱚ ᱤᱭᱟᱹᱣ ᱠᱟᱫᱟ᱾ ᱟᱨ ᱡᱟᱦᱟᱸᱭ ᱡᱟᱦᱟᱸᱭᱟᱜ, ᱟᱹᱞᱤᱧ ᱫᱚᱞᱤᱧ ᱢᱮᱱ ᱠᱟᱫᱟ, ᱡᱟᱦᱟᱸᱭ ᱜᱮᱯᱮ ᱠᱟᱹᱢᱤᱭᱟ, ᱟᱹᱞᱤᱧᱟᱜ ᱥᱤᱞᱯᱤᱧ ᱡᱷᱤᱡ ᱜᱮᱭᱟ, ᱟᱹᱞᱤᱧ ᱴᱷᱮᱱ ᱯᱮ ᱦᱮᱡ ᱫᱟᱲᱮᱭᱟᱜᱼᱟ, ᱢᱟᱱᱮ ᱟᱹᱞᱤᱧᱟᱜ ᱠᱟᱹᱢᱤ ᱫᱟᱲᱮᱭᱟᱜᱼᱟ᱾ ᱛᱚᱵᱮ ᱢᱤᱫᱴᱮᱱ ᱦᱩᱭᱩᱜᱼᱟ, ᱱᱤᱭᱟᱹ ᱡᱩᱜᱽ ᱨᱮ ᱢᱟᱨᱠᱮᱴᱤᱝ ᱛᱟᱵᱚᱱ ᱯᱮ ᱢᱤᱞᱟᱹᱣ ᱠᱟᱛᱮ, ᱮᱱᱠᱷᱟᱱ ᱜᱮ ᱤᱧᱟᱹᱜ ᱴᱤᱢ ᱨᱮ ᱦᱤᱡᱩᱜ ᱯᱮ᱾ ᱢᱟᱱᱮ ᱪᱮᱫ ᱞᱮᱠᱟ, ᱢᱤᱫᱴᱮᱱ ᱯᱷᱤᱞᱢ ᱨᱮ ᱡᱟᱦᱟᱸᱭ ᱠᱚᱵᱚᱱ ᱠᱟᱹᱢᱤ ᱠᱮᱫᱟ, ᱢᱚᱱᱮ ᱠᱚᱨ 20 ᱡᱚᱱ, 30 ᱡᱚᱱ ᱵᱚᱱ ᱠᱟᱹᱢᱤ ᱠᱮᱫᱟ, ᱮᱱᱠᱷᱟᱱ ᱡᱚᱛᱚ ᱦᱚᱲᱟᱜ ᱚᱫᱷᱤᱠᱟᱨ ᱠᱟᱱᱟ ᱚᱱᱟ ᱯᱷᱤᱞᱢ ᱡᱚᱛᱚ ᱠᱚᱛᱮ ᱵᱚᱱ ᱪᱟᱹᱞᱩᱭ ᱢᱟ ᱦᱟᱸᱰᱮ ᱱᱟᱰᱮ ᱟᱯᱟᱱ ᱟᱯᱟᱱ ᱮᱞᱟᱠᱟ ᱨᱮ᱾ ᱦᱳᱞ ᱢᱟ ᱡᱚᱛᱚ ᱦᱚᱲ ᱵᱟᱠᱚ ᱫᱟᱲᱮᱭᱟᱜ ᱜᱮᱭᱟ᱾ ᱛᱟᱦᱚᱞᱮ ᱠᱷᱟᱡ ᱫᱚ ᱤᱧ ᱢᱮᱱᱟ ᱩᱱᱤ ᱜᱨᱮᱴ ᱦᱚᱲ ᱠᱟᱱᱟᱭ᱾ ᱡᱟᱦᱟᱸᱭ, ᱵᱟᱯᱤ ᱵᱷᱟᱭ, ᱢᱚᱱᱮ ᱠᱚᱨ ᱟᱵᱮᱱ ᱞᱤᱧ ᱥᱩᱴᱤᱝ ᱦᱚᱪᱚ ᱠᱮᱫ ᱵᱮᱱᱟ, ᱟᱵᱮᱱ ᱡᱩᱫᱤ ᱱᱚᱣᱟ ᱯᱷᱤᱞᱢ ᱞᱟᱹᱜᱤᱫ ᱵᱟᱵᱮᱱ ᱪᱟᱹᱞᱩ ᱜᱚᱲᱚ ᱟᱹᱞᱤᱧᱟ, ᱟᱯᱮ ᱥᱮᱫ ᱡᱟᱭᱜᱟ ᱵᱟᱵᱮᱱ ᱩᱫᱩᱜ ᱟᱹᱞᱤᱧᱟ, ᱛᱟᱦᱚᱞᱮ ᱟᱵᱮᱱ ᱟᱨᱴᱤᱥᱴ ᱠᱟᱛᱮ ᱵᱮᱠᱟᱨ ᱜᱮᱭᱟ᱾ ᱛᱟᱦᱚᱞᱮ ᱯᱨᱚᱰᱭᱩᱥᱟᱨ ᱫᱟᱜ ᱨᱮ ᱯᱚᱭᱥᱟ ᱠᱷᱚᱨᱪᱟᱭᱮᱱ ᱛᱟᱭᱟ᱾ ᱦᱮᱸ, ᱛᱟᱦᱚᱞᱮ ᱱᱚᱜᱼᱚ ᱱᱟ ᱮᱴᱠᱮᱴᱚᱬᱮ ᱢᱮᱱᱟᱜ ᱟᱠᱟᱫᱟ ᱟᱨᱴᱤᱥᱴ ᱛᱟᱞᱟᱨᱮ, ᱟᱵᱚᱣᱟᱜ ᱠᱚ ᱛᱟᱞᱟᱨᱮ ᱞᱟᱹᱭᱫᱟ, ᱢᱟᱱᱮ ᱥᱩᱴᱤᱝ ᱠᱮᱫᱟᱭ, ᱫᱟᱹᱲ ᱠᱮᱫᱟᱭ, ᱟᱵᱚᱣᱟᱜ ᱫᱚ ᱚᱱᱠᱟ ᱡᱟᱭᱜᱟ ᱵᱟᱝ ᱛᱮᱭᱟᱨ ᱟᱠᱟᱱᱟ, ᱰᱤᱥᱴᱨᱤᱵᱤᱭᱩᱴᱟᱨ ᱵᱟᱹᱱᱩᱜ ᱠᱚ ᱛᱟᱵᱚᱱᱟ ᱡᱮ ᱟᱵᱚᱣᱟᱜ ᱯᱷᱤᱞᱢ ᱠᱚ ᱤᱫᱤᱭᱟ᱾ ᱛᱚ ᱚᱱᱟ ᱛᱮᱞᱤᱧ ᱞᱟᱹᱭᱟ, ᱵᱮᱥ ᱜᱟᱛᱮ ᱦᱤᱥᱟᱹᱵ ᱛᱮᱫᱚ ᱱᱤᱛᱚᱜ ᱵᱟᱹᱱᱩᱜ ᱠᱚ ᱛᱟᱞᱤᱧᱟ᱾ ᱮᱠᱟᱞ, ᱡᱟᱦᱟᱸ ᱞᱮᱠᱟ ᱥᱟᱹᱨᱤ ᱠᱟᱛᱷᱟ ᱠᱟᱱ ᱜᱮᱭᱟ, ᱱᱤᱛ ᱦᱟᱹᱵᱤᱡ ᱛᱮ ᱡᱟᱦᱟᱸ ᱞᱮᱠᱟ ᱢᱮᱱ ᱦᱩᱭᱩᱜ ᱠᱟᱱᱟ, ᱥᱟᱶᱛᱮ ᱱᱤᱛᱚᱜ ᱧᱮᱞ ᱜᱟᱱᱚᱜᱼᱟ ᱡᱮ ᱱᱤᱛᱚᱜ ᱥᱟᱱᱛᱟᱞᱤ ᱯᱷᱤᱞᱢ ᱤᱱᱰᱟᱥᱴᱨᱤ ᱨᱮ ᱡᱮᱢᱚᱱ ᱫᱚᱥᱚᱨᱚᱛᱷ ᱦᱟᱸᱥᱫᱟ ᱢᱮᱱᱟᱭᱟ, ᱥᱮ ᱵᱤᱨ ᱵᱟᱦᱟ ᱢᱮᱱᱟᱭᱟ, ᱞᱚᱠᱷᱚᱱ ᱥᱚᱨᱮᱱ ᱢᱮᱱᱟᱭᱟ, ᱱᱩᱠᱩ ᱠᱚ ᱥᱟᱶ ᱟᱵᱮᱱᱟᱜ ᱨᱤᱞᱮᱥᱚᱱ ᱪᱮᱫ ᱞᱮᱠᱟ ᱢᱮᱱᱟᱜᱼᱟ? ᱪᱮᱫ ᱞᱮᱠᱟ ᱥᱮᱫᱟᱭ ᱠᱷᱚᱱ ᱟᱯᱮ ᱯᱮ ᱜᱟᱛᱮ ᱠᱟᱱᱟ ᱥᱮ ᱪᱮᱫ ᱞᱮᱠᱟ ᱧᱟᱯᱟᱢ ᱦᱩᱭ ᱠᱟᱱᱟ? ᱱᱚᱣᱟ ᱠᱚ ᱠᱟᱹᱴᱤᱡ ᱟᱢ ᱴᱷᱮᱱ ᱤᱧ ᱵᱟᱲᱟᱭ ᱥᱟᱱᱟᱧᱟ᱾ ᱦᱮᱸ, ᱚᱱᱟ ᱞᱟᱦᱟᱨᱮ ᱢᱤᱫᱴᱮᱡ ᱠᱟᱹᱴᱤᱡ ᱤᱧ ᱞᱟᱹᱭ ᱞᱮᱜᱮ᱾ ᱟᱵᱚᱨᱮᱱ ᱥᱚᱧᱡᱤᱵ ᱦᱮᱢᱵᱨᱚᱢ, ᱡᱟᱦᱟᱸ ᱯᱟᱧᱪᱮᱛ ᱵᱩᱨᱩ ᱥᱮᱫ ᱢᱮᱱᱟᱭ ᱛᱟᱵᱚᱱᱟ, ᱩᱱᱤ ᱠᱚᱲᱟ ᱜᱤᱫᱽᱨᱟᱹ ᱛᱷᱚᱲᱟ ᱢᱤᱫ ᱥᱟᱞ ᱟᱹᱰᱤ ᱵᱮᱥ ᱮ ᱜᱚᱲᱚ ᱟᱹᱫᱤᱧ ᱛᱟᱦᱮᱱᱟ᱾ ᱩᱱᱤᱭᱟᱜ ᱛᱷᱚᱲᱟ ᱧᱩᱛᱩᱢ ᱤᱧ ᱞᱟᱹᱭ ᱠᱟᱜ ᱜᱮ ᱯᱩᱭᱞᱟᱹ᱾ ᱦᱮᱸ, ᱢᱟᱱᱮ ᱛᱷᱚᱲᱟ ᱜᱟᱱᱮ ᱜᱚᱲᱚ ᱟᱹᱫᱤᱧ ᱛᱟᱦᱮᱱᱟ, ᱵᱮᱥ ᱜᱤᱫᱽᱨᱟᱹ ᱠᱟᱱᱟᱭ᱾ ᱟᱨ ᱟᱭᱟᱜ ᱦᱚᱸ ᱨᱟᱹᱥᱠᱟᱹ ᱛᱟᱦᱮᱸ ᱠᱟᱱᱟ, ᱯᱷᱟᱥᱴ ᱯᱷᱤᱞᱢ ᱡᱟᱦᱟᱸ ᱩᱱᱠᱩ ᱥᱟᱶ ᱚᱞ ᱞᱮᱫᱼᱟ ᱠᱚ, ᱯᱷᱟᱹᱜᱩᱱ ᱠᱚᱭᱮᱞ ᱞᱤᱧ ᱛᱮᱭᱟᱨ ᱞᱮᱫᱼᱟ᱾ ᱟᱹᱞᱤᱧ ᱦᱤᱨᱳ ᱞᱤᱧ ᱛᱟᱦᱮᱸ ᱠᱟᱱᱟ ᱩᱱᱠᱩᱣᱟᱜ ᱯᱷᱤᱞᱢ ᱨᱮ᱾ ᱡᱟᱠ, ᱩᱱᱤ ᱞᱤᱧ ᱨᱮᱥᱯᱮᱠᱴ ᱮᱭᱟ ᱯᱳᱭᱞᱳ, ᱤᱱᱟᱹ ᱛᱟᱭᱚᱢ ᱫᱚᱥᱨᱚᱛᱷ ᱫᱟ ᱵᱤᱨ ᱵᱟᱦᱟ ᱥᱟᱶ ᱥᱟᱹᱜᱟᱹᱭ ᱟᱹᱰᱤ ᱵᱮᱥ ᱛᱟᱵᱚᱱ᱾ ᱮᱦᱚᱵ ᱠᱷᱚᱱ ᱜᱮ ᱡᱚᱠᱷᱚᱱ ᱡᱟᱢᱥᱮᱫᱽᱯᱩᱨ ᱨᱮ ᱯᱳᱭᱞᱳ ᱮᱦᱚᱵ ᱯᱷᱮᱥᱴᱤᱵᱮᱞ ᱥᱩᱨᱩᱭᱮᱱᱟ, ᱩᱱ ᱠᱷᱚᱱ ᱜᱮ ᱟᱹᱞᱤᱧ ᱫᱚᱥᱨᱚᱛᱷ ᱫᱟ ᱛᱟᱠᱚ ᱥᱟᱶ ᱥᱮ ᱟᱨᱴᱤᱥᱴ ᱠᱚ ᱥᱟᱶ ᱟᱹᱞᱤᱧ ᱢᱟᱱᱮ ᱞᱟᱜᱽ ᱵᱷᱟᱹᱜᱤ ᱜᱮ ᱡᱚᱛᱚ ᱦᱚᱲ ᱥᱟᱶ ᱥᱚᱸᱜᱮ ᱞᱤᱧ ᱛᱟᱦᱮᱸ ᱠᱟᱱᱟ᱾ ᱫᱟᱣ ᱦᱚᱸᱞᱤᱧ ᱧᱟᱢ ᱟᱠᱟᱫᱟ᱾ ᱥᱟᱹᱜᱟᱹᱭ ᱟᱹᱰᱤ ᱵᱮᱥ, ᱟᱹᱰᱤ ᱵᱮᱥ᱾ ᱚᱱᱠᱟ ᱫᱚ ᱥᱟᱱᱟᱢ ᱦᱚᱲ ᱥᱟᱞᱟᱜ ᱥᱟᱹᱜᱟᱹᱭ ᱟᱹᱰᱤ ᱵᱮᱥ ᱜᱮᱭᱟ, ᱢᱟᱱᱮ ᱚᱱᱮ ᱠᱳᱱᱳ ᱮᱴᱠᱮᱴᱚᱬᱮ ᱫᱚ ᱵᱟᱹᱱᱩᱜᱼᱟ᱾ ᱡᱟᱦᱟᱸ ᱵᱚᱱ ᱢᱮᱱ ᱠᱷᱟᱡ ᱫᱚ ᱡᱮᱢᱚᱱ ᱥᱟᱱᱛᱟᱞᱤ ᱯᱷᱤᱞᱢ ᱤᱱᱰᱟᱥᱴᱨᱤ ᱨᱮ ᱥᱟᱱᱟᱢ ᱦᱚᱲ ᱠᱚᱠᱚ ᱠᱩᱥᱤᱭᱟᱜ ᱠᱟᱱᱟ ᱥᱮ ᱥᱟᱱᱟᱢ ᱦᱚᱲ ᱠᱚᱠᱚ ᱢᱤᱫᱴᱟᱝ ᱠᱚ ᱠᱟᱹᱢᱤᱭᱮᱫᱟ ᱯᱷᱤᱞᱢ ᱞᱟᱹᱜᱤᱫ ᱛᱮ᱾ ᱛᱚ ᱱᱚᱣᱟ ᱢᱤᱫᱴᱟᱝ ᱤᱭᱩᱱᱤᱴᱤ, ᱢᱤᱫᱴᱟᱝ ᱡᱩᱢᱤᱫᱚᱜ ᱛᱤᱱᱟᱹᱜ ᱞᱟᱹᱠᱛᱤ ᱠᱟᱱᱟ, ᱥᱮ ᱢᱤᱫᱴᱟᱝ ᱯᱷᱤᱞᱢ ᱫᱟᱨᱟᱭ ᱠᱟᱱ ᱫᱤᱱ ᱨᱮ ᱟᱨᱦᱚᱸ ᱥᱚᱨᱮᱥ ᱛᱮᱭᱟᱨ ᱞᱟᱹᱜᱤᱫ ᱛᱮ ᱡᱩᱢᱤᱫᱚᱜ ᱛᱤᱱᱟᱹᱜ ᱞᱟᱹᱠᱛᱤ ᱠᱟᱱᱟ? ᱟᱨ ᱛᱤᱱᱟᱹᱜ ᱢᱤᱫᱴᱟᱝ, ᱢᱟᱱᱮ ᱢᱤᱫᱴᱟᱝ ᱡᱩᱫᱤ ᱢᱤᱫᱴᱟᱝ ᱜᱟᱞᱚᱪ ᱜᱚᱴᱟᱜ ᱠᱟᱱᱟ, ᱠᱷᱟᱱ ᱫᱚ ᱯᱩᱨᱟᱹ ᱤᱱᱰᱟᱥᱴᱨᱤ ᱢᱤᱫᱴᱷᱮᱱ ᱦᱤᱡᱩᱜ ᱨᱮᱭᱟᱜ ᱛᱤᱱᱟᱹᱜ ᱞᱟᱹᱠᱛᱤ ᱠᱟᱱᱟ ᱜᱚᱢᱠᱮ? ᱱᱚᱣᱟ ᱟᱢ ᱴᱷᱮᱱ ᱠᱩᱠᱞᱤᱧ ᱫᱚᱦᱚᱭᱮᱫ ᱠᱟᱱᱟ᱾ ᱟᱵᱚ ᱫᱚᱵᱚᱱ ᱞᱟᱹᱭᱟ ᱱᱤᱛᱚᱜ ᱟᱹᱰᱤ ᱢᱟᱨᱟᱝ ᱞᱟᱹᱠᱛᱤ ᱠᱟᱱᱟ, ᱟᱹᱰᱤ ᱢᱟᱨᱟᱝ, ᱟᱹᱰᱤ ᱢᱚᱡᱽ ᱞᱟᱹᱠᱛᱤ ᱠᱟᱱᱟ᱾ ᱛᱚ ᱩᱭᱦᱟᱹᱨ ᱢᱚᱡᱽ ᱦᱩᱭᱩᱜ ᱞᱟᱹᱠᱛᱤ ᱠᱟᱱᱟ᱾ ᱠᱷᱟᱹᱞᱤ ᱢᱮᱱ ᱠᱮᱫᱟ ᱠᱚ ᱡᱩᱢᱤᱫ ᱫᱚᱨᱠᱟᱨᱟ, ᱠᱷᱟᱹᱞᱤ ᱢᱚᱪᱟ ᱢᱮᱱ ᱛᱮᱫᱚ ᱵᱟᱝ, ᱠᱷᱟᱴᱟᱣ ᱦᱩᱭᱩᱜᱼᱟ᱾ ᱟᱭᱢᱟ ᱦᱚᱲ ᱠᱚ ᱢᱮᱱ ᱜᱮᱭᱟ ᱟᱹᱰᱤ ᱪᱮᱦᱨᱟ ᱯᱷᱤᱞᱢ ᱵᱚᱱ ᱛᱮᱭᱟᱨᱟ, ᱟᱹᱰᱤ ᱦᱟᱴᱠᱮ ᱦᱟᱴᱠᱮ ᱟᱭᱢᱟ ᱠᱤᱪᱷᱩ ᱠᱚ ᱞᱟᱹᱭᱟ, ᱢᱮᱱᱠᱷᱟᱱ ᱠᱷᱟᱴᱟᱣ ᱫᱚ 0% ᱠᱚ ᱠᱷᱟᱴᱟᱜᱼᱟ, ᱥᱚᱢᱚᱭ ᱵᱟᱠᱚ ᱮᱢᱟ᱾ ᱥᱮᱨᱚᱠᱚᱢ ᱟᱨᱴᱤᱥᱴ, ᱡᱟᱦᱟᱸ ᱛᱤᱱᱟᱹᱜ ᱟᱨᱴᱤᱥᱴ ᱵᱚᱱ ᱞᱮᱠᱷᱟᱭᱮᱫ ᱠᱚᱣᱟ ᱵᱟᱝ, ᱡᱮ ᱟᱵᱚ ᱟᱹᱰᱤ ᱜᱟᱱ ᱥᱟᱱᱛᱟᱲ ᱟᱨᱴᱤᱥᱴ ᱵᱚᱱ ᱦᱩᱭ ᱠᱟᱱᱟ, ᱢᱤᱫᱴᱮᱱ ᱴᱟᱭᱤᱢ ᱢᱤᱫᱴᱮᱱ ᱠᱚ ᱢᱤᱴᱤᱝ ᱠᱚ ᱦᱚᱦᱚᱭ ᱢᱟ, ᱧᱮᱞ ᱠᱚᱣᱟ ᱵᱮᱱ ᱟᱫᱷᱟ ᱦᱚᱸ ᱵᱟᱠᱚ ᱥᱮᱴᱮᱨᱚᱜᱼᱟ᱾ ᱛᱚᱠᱷᱚᱱ ᱠᱚ ᱢᱮᱱᱟ ᱥᱚᱢᱚᱭ ᱵᱟᱹᱱᱩᱜᱼᱟ᱾ ᱦᱮᱸ, ᱡᱟᱦᱟᱸᱭ ᱟᱨᱴᱤᱥᱴ ᱮᱥᱳᱥᱤᱭᱮᱥᱚᱱ ᱞᱟᱹᱜᱤᱫ ᱡᱩᱫᱤ ᱢᱤᱴᱤᱝ ᱨᱮ ᱵᱟᱭ ᱥᱮᱴᱮᱨᱚᱜᱼᱟ, ᱛᱟᱦᱚᱞᱮ ᱩᱱᱤ ᱦᱤᱡᱩᱜ ᱠᱟᱱ ᱫᱤᱱ ᱨᱮᱭᱟᱜ ᱫᱚ ᱪᱮᱫ ᱮ ᱩᱭᱦᱟᱹᱨᱟ, ᱡᱟᱦᱟᱸᱭ ᱚᱸᱰᱮ ᱯᱩᱭᱞᱩ ᱨᱮ ᱯᱷᱮᱞᱚᱜᱼᱟ? ᱟᱨ ᱟᱹᱞᱤᱧ ᱡᱟᱦᱟᱸ ᱛᱤᱱᱟᱹᱜ ᱜᱮ ᱯᱩᱭᱞᱩ ᱡᱟᱢᱥᱮᱫᱽᱯᱩᱨ ᱨᱮ ᱯᱷᱮᱥᱴᱤᱵᱮᱞ ᱨᱮᱰᱤ ᱞᱮᱱᱟ, ᱡᱟᱦᱟᱸ ᱛᱤᱨᱮ ᱠᱚ ᱰᱮᱴ ᱠᱚ ᱦᱚᱦᱚ ᱟᱠᱟᱫ ᱞᱤᱧᱟ, ᱛᱮᱦᱮᱧ ᱧᱤᱫᱟᱹ ᱠᱚ ᱦᱚᱦᱚ ᱟᱠᱟᱫ ᱞᱤᱧᱟ, ᱜᱟᱯᱟ ᱥᱮᱛᱟᱜ ᱞᱤᱧ ᱥᱮᱴᱮᱨ ᱟᱠᱟᱱᱟ᱾ ᱚᱱᱟ ᱦᱚᱛᱮ ᱟᱹᱞᱤᱧᱟᱜ ᱯᱮᱱ ᱥᱟᱯᱷᱟ ᱦᱚᱸ ᱵᱟᱝ ᱛᱟᱦᱮᱱᱟ, ᱚᱠᱟ ᱚᱠᱟ ᱯᱮᱱ ᱛᱟᱭᱚᱢ ᱥᱮᱫ ᱚᱲᱮᱡ ᱠᱟᱛᱮ ᱛᱟᱦᱮᱸ ᱠᱟᱱᱟ, ᱚᱱᱠᱟ ᱨᱚᱜ ᱠᱟᱛᱮ ᱜᱮᱞᱤᱧ ᱪᱟᱞᱟᱣ ᱠᱟᱱᱟ, ᱚᱠᱟ ᱚᱱᱠᱟ ᱦᱚᱸ ᱦᱩᱭ ᱠᱟᱱ ᱛᱟᱹᱞᱤᱧᱟ ᱯᱚᱨᱤᱥᱛᱷᱤᱛᱤ᱾ ᱢᱮᱱᱠᱷᱟᱱ ᱟᱹᱞᱤᱧ ᱡᱟᱢᱥᱮᱫᱽᱯᱩᱨ ᱨᱮ ᱢᱤᱴᱤᱝ ᱵᱟᱹᱞᱤᱧ ᱤᱭᱟᱹᱣ ᱠᱟᱫᱟ, ᱢᱟᱱᱮ ᱵᱟᱹᱞᱤᱧ ᱚᱝ ᱦᱮᱲᱟᱣ ᱠᱟᱫᱟ, ᱥᱮᱴᱮᱨ ᱠᱟᱱ ᱜᱮᱭᱟᱞᱤᱧ ᱡᱟᱦᱟᱸ ᱞᱮᱠᱟ ᱠᱟᱛᱮ ᱫᱚ, ᱢᱟᱱᱮ ᱨᱮᱠᱚᱨᱰ ᱢᱮᱱᱟᱜ ᱛᱟᱹᱞᱤᱧᱟ ᱞᱟᱜᱟᱛᱟᱨ᱾ ᱛᱚ ᱪᱮᱫᱟᱜ ᱡᱩᱢᱤᱫ ᱞᱟᱹᱜᱤᱫ ᱟᱹᱞᱤᱧ ᱢᱟ ᱪᱚᱞᱚ ᱱᱚᱸᱰᱮ ᱠᱷᱚᱱ ᱡᱩᱫᱤ ᱠᱤᱪᱷᱩ ᱦᱩᱭᱩᱜ ᱠᱷᱟᱡ, ᱛᱚ ᱚᱸᱰᱮ ᱠᱷᱚᱱ ᱠᱤᱪᱷᱩ ᱪᱮᱫ ᱠᱟᱛᱮ ᱞᱟᱥᱴ ᱨᱮ ᱧᱮᱞ ᱫᱟ ᱵᱮᱝᱜᱚᱞ ᱨᱮᱢᱟ ᱡᱤᱨᱳ ᱜᱮᱭᱟ᱾ ᱛᱚ ᱚᱱᱟᱛᱮ ᱵᱮᱝᱜᱚᱞ ᱨᱮ ᱦᱚᱲ ᱡᱟᱦᱟᱸ ᱛᱤᱱᱟᱹᱜ ᱜᱮᱠᱚ ᱨᱚᱲ ᱦᱚᱪᱚᱣᱟᱜ, ᱦᱮᱸ, ᱜᱮᱞᱤᱞᱤ ᱦᱚᱸ ᱪᱮᱛᱟᱱ ᱦᱚᱸᱛᱚ ᱠᱚ ᱨᱚᱲ ᱞᱮᱫ ᱜᱮᱭᱟ᱾ ᱛᱚ ᱚᱱᱠᱟᱜᱮ ᱱᱚᱣᱟ ᱵᱚᱱ ᱠᱚᱨᱟᱣ ᱤᱫᱤᱭᱟ᱾ ᱛᱚᱵᱮ ᱡᱩᱢᱤᱫ ᱞᱟᱹᱜᱤᱫ ᱫᱚᱞᱤᱧ ᱢᱮᱱᱟ, ᱡᱟᱦᱟᱸᱭ ᱛᱤᱱᱟᱹᱜ ᱜᱟᱱ ᱯᱨᱚᱰᱭᱩᱥᱟᱨ ᱢᱮᱱᱟᱜ ᱠᱚᱣᱟ, ᱯᱨᱚᱰᱭᱩᱥᱟᱨ ᱟᱠᱚ ᱦᱚᱸ ᱢᱤᱫᱴᱷᱮᱱ ᱠᱚ ᱫᱩᱲᱩᱵ ᱢᱟ, ᱯᱨᱚᱰᱭᱩᱥᱟᱨ ᱛᱮ ᱟᱨᱴᱤᱥᱴ ᱠᱚᱠᱚ ᱫᱩᱲᱩᱵ ᱢᱟ, ᱥᱚᱞᱩᱥᱚᱱ ᱦᱩᱭᱩᱜ ᱢᱟ᱾ ᱡᱮ ᱪᱮᱫ ᱞᱮᱠᱟᱛᱮ ᱵᱤᱡᱽᱱᱮᱥ ᱵᱚᱱ ᱞᱟᱦᱟᱭᱟ, ᱵᱟᱠᱷᱟᱡ ᱯᱚᱭᱥᱟ ᱦᱚᱲᱮ ᱯᱷᱟᱥᱟᱣ ᱫᱟ, ᱩᱱᱤ ᱨᱟᱠᱟᱵ ᱛᱟᱭᱟ ᱪᱤᱠᱟᱛᱮ, ᱪᱤᱠᱟᱛᱮ ᱵᱚᱱ ᱜᱚᱲᱚᱣᱟᱭᱟ? ᱱᱤᱭᱟᱹ ᱱᱤᱭᱟᱹ ᱟᱨᱴᱤᱥᱴ ᱟᱜ ᱦᱚᱸ ᱜᱟᱞᱢᱟᱨᱟᱣ ᱞᱮᱠ ᱠᱟᱱᱟ, ᱟᱨ ᱯᱨᱚᱰᱭᱩᱥᱟᱨ ᱦᱚᱸ ᱩᱱᱠᱩ ᱥᱟᱶ ᱫᱩᱲᱩᱵ ᱞᱮᱠ ᱠᱟᱱᱟ᱾ ᱵᱟᱠᱷᱟᱡ ᱟᱨᱴᱤᱥᱴ ᱠᱚ ᱯᱚᱭᱥᱟ ᱠᱚ ᱥᱟᱵ ᱮᱫᱟ ᱟᱨ ᱠᱚ ᱫᱟᱹᱲ ᱮᱫᱟ, ᱮᱵᱟᱨᱮ ᱯᱨᱚᱰᱭᱩᱥᱟᱨ ᱪᱤᱠᱟᱭᱟ? ᱛᱷᱩᱞᱤ ᱨᱮ ᱥᱟᱢᱵᱟᱣ ᱠᱟᱜᱼᱟᱭ ᱯᱷᱤᱞᱢ᱾ ᱛᱟᱦᱞᱮ ᱵᱷᱟᱹᱜᱤ ᱢᱮᱥᱮᱡᱽ ᱠᱟᱹᱦᱱᱤ ᱡᱟᱦᱟᱸᱭ ᱛᱮᱭᱟᱨ ᱟᱠᱟᱫ, ᱯᱟᱵᱽᱞᱤᱠ ᱥᱟᱢᱟᱝ ᱨᱮ ᱵᱟᱭ ᱥᱮᱴᱮᱨ ᱫᱟᱲᱮᱭᱟᱜ ᱠᱟᱱᱟ᱾ ᱠᱟᱨᱚᱱ ᱪᱮᱫ? ᱟᱭᱢᱟ ᱯᱨᱚᱰᱭᱩᱥᱟᱨ ᱫᱚ ᱵᱟᱠᱚ ᱫᱟᱬᱟ ᱟᱠᱟᱫᱟ ᱯᱷᱤᱞᱢ, ᱥᱮ ᱠᱷᱚᱵᱚᱨ ᱩᱱᱟᱹᱜ ᱵᱟᱲᱟᱭ ᱵᱟᱹᱱᱩᱜ ᱛᱟᱠᱚᱣᱟ, ᱤᱪᱪᱷᱟᱹ ᱢᱮᱱᱟᱜ ᱛᱟᱭᱟ ᱯᱷᱤᱞᱢ ᱤᱧ ᱦᱚᱸᱧ ᱯᱨᱚᱰᱭᱩᱥᱟ᱾ ᱢᱮᱱᱠᱷᱟᱱ ᱡᱟᱦᱟᱸᱭ ᱠᱚ ᱦᱟᱭᱞᱟᱭᱤᱴᱚᱜ ᱠᱟᱱᱟ ᱠᱚᱲᱟ ᱠᱩᱲᱤ, ᱩᱱᱠᱩ ᱫᱚ ᱟᱨ ᱵᱟᱠᱚ ᱠᱷᱟᱴᱟᱜ ᱠᱟᱱᱟ, ᱢᱟᱱᱮ ᱩᱱᱠᱩ ᱜᱚᱲᱚ ᱞᱮᱠ ᱠᱟᱱᱟ, ᱩᱱᱠᱩ ᱦᱚᱸ ᱯᱨᱚᱰᱭᱩᱥᱟᱨ ᱜᱚᱲᱚ ᱞᱮᱠ ᱠᱟᱱᱟ᱾ ᱟᱹᱞᱤᱧ ᱥᱮ ᱚᱱᱟ ᱨᱤᱠᱩᱭᱮᱥᱴ ᱞᱤᱧ ᱢᱮᱱ ᱦᱚᱪᱚᱭᱮᱫᱟ ᱟᱹᱞᱤᱧᱟᱜ ᱢᱚᱱᱮ ᱛᱮᱫᱚ᱾ ᱮᱠᱟᱞ ᱜᱚᱢᱠᱮ, ᱡᱟᱦᱟᱸ ᱞᱮᱠᱟ ᱵᱮᱱ ᱢᱮᱱ ᱠᱮᱫᱟ, ᱥᱟᱱᱟᱢ ᱦᱚᱲᱟᱜ ᱜᱚᱲᱚ ᱮᱠᱟᱞ ᱞᱟᱹᱠᱛᱤ ᱠᱟᱱ ᱜᱮᱭᱟ, ᱪᱮᱫᱟᱜ ᱥᱮ ᱜᱚᱲᱚ ᱵᱟᱝᱠᱷᱟᱱ ᱫᱚ ᱮᱥᱠᱟᱨ ᱫᱚ ᱯᱩᱨᱟᱹ ᱤᱱᱰᱟᱥᱴᱨᱤ ᱤᱫᱤ ᱦᱚᱸ ᱮᱠᱟᱞ ᱵᱟᱭ ᱞᱟᱹᱠᱛᱤᱭᱟ, ᱵᱟᱵᱚᱱ ᱫᱟᱲᱮᱭᱟᱜᱼᱟ᱾ ᱱᱚᱣᱟ ᱢᱤᱫᱴᱮᱱ ᱮᱠᱟᱞ ᱥᱟᱱᱟᱢ ᱦᱚᱲ ᱠᱚᱣᱟᱜ ᱜᱮ ᱢᱤᱫᱴᱟᱝ ᱱᱚᱣᱟ ᱢᱚᱱᱮ ᱨᱮ ᱩᱭᱦᱟᱹᱨ ᱦᱮᱡ ᱞᱟᱹᱠᱛᱤ ᱠᱟᱱ ᱜᱮᱭᱟ, ᱪᱮᱫᱟᱜ ᱥᱮ ᱮᱠᱟᱞ ᱫᱚ ᱮᱥᱠᱟᱨ ᱫᱚ ᱯᱩᱨᱟᱹ ᱤᱱᱰᱟᱥᱴᱨᱤ ᱫᱚ ᱵᱟᱭ ᱜᱚᱦᱚᱲ ᱫᱟᱲᱮᱭᱟᱜᱼᱟ ᱵᱚᱱ, ᱟᱨ ᱚᱱᱟ ᱞᱟᱹᱜᱤᱫ ᱥᱟᱱᱟᱢ ᱦᱚᱲ ᱠᱚ ᱡᱩᱢᱤᱫᱚᱜ ᱞᱟᱹᱠᱛᱤ ᱠᱟᱱᱟ᱾ ᱜᱚᱢᱠᱮ, ᱢᱤᱫᱴᱟᱝ ᱯᱷᱤᱞᱢ ᱡᱩᱫᱤ ᱱᱤᱛᱚᱜ ᱛᱮᱭᱟᱨᱚᱜ ᱠᱟᱱᱟ, ᱡᱩᱫᱤ ᱢᱤᱫᱴᱮᱱ ᱯᱷᱤᱞᱢ ᱮᱢ ᱛᱮᱭᱟᱨᱮᱫ ᱠᱟᱱᱟ, ᱛᱚ ᱱᱚᱣᱟ ᱯᱷᱤᱞᱢ ᱛᱮᱭᱟᱨ ᱠᱟᱛᱮ ᱢᱤᱫᱴᱟᱝ ᱢᱟᱨᱠᱮᱴᱤᱝ ᱞᱟᱹᱜᱤᱫ ᱛᱮ ᱛᱤᱱᱟᱹᱜ ᱜᱟᱱ ᱮᱴᱠᱮᱴᱚᱬᱮ ᱦᱩᱭᱩᱜ ᱠᱟᱱᱟ, ᱟᱨ ᱪᱮᱫ ᱪᱮᱫ ᱟᱱᱟᱴ ᱢᱮᱱᱟᱜ ᱟᱠᱟᱫᱟ, ᱪᱮᱫ ᱪᱮᱫ ᱮᱴᱠᱮᱴᱚᱬᱮ ᱢᱮᱱᱟᱜ ᱟᱠᱟᱫᱟ ᱱᱚᱣᱟ ᱢᱟᱨᱠᱮᱴᱤᱝ ᱞᱟᱹᱜᱤᱫ ᱛᱮ ᱥᱮ ᱯᱟᱵᱽᱞᱤᱠ ᱴᱷᱮᱱ ᱤᱫᱤ ᱠᱚ ᱞᱟᱹᱜᱤᱫ ᱛᱮ ᱛᱤᱱᱟᱹᱜ ᱜᱟᱱ ᱢᱤᱫᱴᱟᱝ ᱯᱨᱚᱵᱞᱮᱢ ᱠᱨᱤᱭᱮᱴᱚᱜ ᱠᱟᱱᱟ? ᱜᱚᱢᱠᱮ, ᱟᱢ ᱴᱷᱮᱱ ᱱᱚᱣᱟ ᱵᱟᱲᱟᱭ ᱥᱟᱱᱟᱧᱟ᱾ ᱵᱟᱲᱟᱭ ᱞᱟᱹᱭ ᱨᱮᱭᱟᱜ ᱫᱚ ᱱᱤᱭᱟᱹ ᱠᱟᱱᱟ, ᱵᱟᱥᱛᱚᱵ ᱠᱟᱛᱷᱟ, ᱟᱵᱚᱣᱟᱜ ᱥᱤᱱᱮᱢᱟ ᱦᱚᱞ ᱢᱟ ᱠᱚᱢ ᱜᱮᱵᱚᱱ ᱧᱟᱢ ᱮᱫᱟ, ᱫᱤᱠᱩᱣᱟᱜ ᱦᱚᱞ ᱠᱟᱱᱟ᱾ ᱛᱚ ᱦᱚᱞ ᱠᱚᱨᱮ ᱠᱚᱱᱴᱮᱠᱴ ᱦᱩᱭᱩᱜ ᱠᱟᱱ ᱠᱷᱟᱱ, ᱫᱤᱠᱩᱣᱟᱜ ᱞᱟᱹᱴᱩ ᱯᱷᱤᱞᱢ ᱛᱟᱦᱮᱱ ᱠᱷᱟᱱ ᱥᱟᱹᱦᱤ ᱥᱚᱢᱚᱭ ᱨᱮ ᱨᱤᱞᱤᱡᱽ ᱵᱟᱵᱚᱱ ᱧᱟᱢ ᱮᱫᱟ᱾ ᱡᱩᱫᱤ ᱟᱵᱚᱣᱟᱜ ᱵᱚᱱ ᱢᱮᱱᱟ ᱡᱟᱱᱩᱣᱟᱨᱤ ᱨᱮ ᱵᱟᱹᱧ ᱨᱤᱞᱤᱡᱟ, ᱦᱮᱸ, ᱡᱟᱱᱩᱣᱟᱨᱤ ᱞᱮ ᱧᱮᱞ ᱠᱟᱱᱟ ᱡᱮ ᱫᱤᱠᱩ ᱯᱷᱤᱞᱢ ᱵᱷᱟᱜᱤ ᱵᱷᱟᱜᱤ ᱨᱤᱞᱤᱡᱚᱜ ᱠᱟᱱᱟ, ᱦᱚᱞ ᱮᱥᱮᱫ ᱮᱱᱟ, ᱚᱸᱰᱮ ᱢᱟᱨ ᱵᱚᱱ ᱡᱚᱢ ᱮᱫᱟ᱾ ᱤᱱᱟᱹ ᱛᱟᱭᱚᱢ ᱟᱵᱚᱣᱟᱜ ᱥᱚᱨᱦᱟᱭ ᱩᱱ ᱥᱚᱢᱚᱭ ᱠᱟᱱᱟ, ᱚᱠᱚᱭ ᱫᱚ ᱠᱟᱹᱞᱤ ᱨᱮ ᱢᱮᱱᱟᱜᱼᱟ, ᱚᱠᱚᱭ ᱫᱚ ᱫᱩᱨᱜᱟᱹ ᱯᱩᱡᱟᱹ ᱨᱤᱞᱤᱡᱽ ᱵᱚᱱ ᱢᱮᱱ ᱵᱟᱲᱟᱭᱟ, ᱢᱮᱱᱠᱷᱟᱱ ᱦᱚᱞ ᱛᱷᱤᱭᱮᱴᱟᱨ ᱵᱟᱵᱚᱱ ᱧᱟᱢᱟ ᱛᱚᱠᱷᱚᱱ᱾ ᱟᱨ ᱮᱢᱱᱤ ᱫᱤᱱ ᱵᱚᱱ ᱧᱟᱢ ᱮᱫᱟ ᱵᱚᱭ, ᱡᱮᱫᱤᱱ ᱠᱳᱱᱳ ᱮᱱᱴᱟᱨᱴᱮᱱᱢᱮᱱᱴ ᱫᱤᱱ ᱵᱟᱹᱱᱩᱜᱼᱟ ᱯᱟᱵᱽᱞᱤᱠᱟᱜ, ᱩᱱ ᱥᱚᱢᱚᱭ ᱯᱷᱟᱸᱠᱟ ᱧᱟᱢᱚᱜ ᱠᱟᱱᱟ ᱦᱚᱞ᱾ ᱦᱚᱞ ᱠᱚ ᱯᱷᱳᱱᱟ, "ᱫᱟᱫᱟ ᱯᱷᱤᱞᱢ ᱟᱪᱷᱮ, ᱯᱷᱤᱞᱢ ᱞᱟᱜᱟ᱾" ᱟᱫᱚ ᱩᱱ ᱥᱚᱢᱚᱭ ᱫᱚ ᱦᱚᱲ ᱵᱟᱠᱚ ᱦᱤᱡᱩᱜᱼᱟ, ᱟᱹᱰᱤ ᱥᱟᱹᱨᱫᱤ ᱥᱤᱛᱩᱝ ᱥᱮ ᱟᱹᱰᱤ ᱚᱥᱩᱵᱤᱫᱷᱟ, ᱦᱚᱸ ᱚᱱᱟ ᱢᱤᱫᱴᱮᱡ ᱮᱴᱠᱮᱴᱚᱬᱮ ᱢᱮᱱᱟᱜᱼᱟ᱾ ᱟᱪᱪᱷᱟ, ᱜᱨᱟᱣᱩᱱᱰ ᱞᱮᱵᱮᱞ ᱨᱮᱵᱚᱱ ᱤᱫᱤᱭᱮᱫᱟ, ᱡᱟᱦᱟᱸ ᱟᱹᱛᱩ ᱤᱫᱤ ᱠᱟᱛᱮ, ᱟᱹᱛᱩ ᱤᱫᱤ ᱨᱮ ᱠᱳᱱᱳ ᱠᱚᱲᱟ ᱜᱤᱫᱽᱨᱟᱹ ᱠᱚᱣᱟᱜ ᱮᱱᱴᱟᱨᱴᱮᱱ ᱵᱟᱹᱱᱩᱜ ᱛᱟᱠᱚᱣᱟ, ᱮᱱᱴᱟᱨᱴᱮᱱᱢᱮᱱᱴ, ᱡᱮ ᱟᱞᱮ ᱥᱟᱱᱛᱟᱲ ᱯᱷᱤᱞᱢ ᱱᱚᱰᱮ ᱚᱫᱷᱤᱠᱟᱨ ᱞᱮ ᱩᱫᱩᱜ ᱞᱟᱹᱜᱤᱫ ᱫᱟᱣ ᱞᱮ ᱮᱢᱟ ᱠᱚᱢᱟ᱾ ᱟᱭᱢᱟ ᱡᱟᱭᱜᱟ ᱨᱮᱫᱚ ᱢᱮᱱ ᱞᱟᱹᱭ, ᱟᱞᱮ ᱞᱮ ᱪᱟᱞᱟᱣ ᱠᱟᱛᱮ, "ᱵᱟᱵᱟ, ᱥᱟᱱᱛᱟᱲ ᱥᱤᱱᱮᱢᱟ ᱵᱚᱱ ᱵᱮᱱᱟᱣ ᱠᱟᱫᱟ, ᱛᱚ ᱡᱟᱦᱟᱸ ᱢᱮᱥᱮᱡᱽ ᱠᱟᱱᱟ ᱟᱹᱛᱩ ᱟᱹᱛᱩ ᱞᱮ ᱤᱫᱤᱭ ᱢᱟ, ᱡᱟᱛᱮ ᱟᱯᱮ ᱦᱚᱸ ᱧᱮᱞ ᱯᱮ, ᱢᱮᱥᱮᱡᱽ ᱠᱟᱱᱟ᱾ ᱥᱟᱱᱛᱟᱲᱟᱜ ᱯᱷᱤᱞᱢ ᱫᱚ ᱥᱟᱱᱛᱟᱲ ᱟᱹᱛᱩ ᱨᱮ ᱵᱟᱞᱮ ᱩᱫᱩᱜ ᱠᱷᱟᱡ ᱫᱤᱠᱩ ᱟᱹᱛᱩ ᱨᱮ ᱛᱚ ᱟᱨ ᱵᱟᱵᱚᱱ ᱩᱫᱩᱜ ᱫᱟᱲᱮᱭᱟᱜᱼᱟ᱾" ᱚᱱᱟ ᱵᱟᱵᱚᱫ ᱛᱮ ᱟᱫᱚ ᱚᱸᱰᱮ ᱦᱚᱸ ᱯᱟᱨᱢᱤᱥᱚᱱ ᱵᱟᱝ ᱧᱟᱢᱚᱜ ᱠᱟᱱᱟ, ᱥᱟᱱᱛᱟᱲ ᱵᱟᱠᱚ ᱦᱮᱡ ᱜᱚᱫ ᱫᱟ᱾ ᱟᱹᱰᱤ ᱜᱷᱟᱹᱲᱤᱡ ᱩᱱᱤ ᱢᱮᱱᱟᱭ, "ᱦᱟᱹᱱᱤ ᱵᱟᱹᱱᱩᱭᱟ, ᱦᱟᱹᱱᱤ ᱵᱟᱹᱱᱩᱭᱟ", ᱢᱟᱱᱮ ᱟᱹᱰᱤ ᱢᱟᱨᱟᱝ ᱪᱮᱫ ᱪᱚ ᱦᱟᱸᱜ ᱚᱸᱰᱮᱢ ᱵᱟᱹᱲᱤᱡ ᱦᱚᱴᱚ ᱠᱟᱜ ᱠᱟᱱᱟ ᱯᱟᱞᱮ᱾ ᱱᱮᱜᱼᱮ ᱱᱤᱝᱠᱟ ᱥᱚᱢᱟᱡᱽ ᱨᱮ ᱢᱮᱱᱟᱜ ᱟᱠᱟᱫᱟ᱾ ᱱᱚᱜᱼᱚ ᱱᱟ ᱮᱴᱠᱮᱴᱚᱬᱮ ᱢᱮᱱᱟᱜᱼᱟ ᱯᱷᱤᱞᱢ ᱪᱟᱹᱞᱩ ᱨᱮ᱾ ᱢᱮᱱᱮᱫ ᱠᱟᱱᱟ ᱡᱮ ᱱᱚᱝᱠᱟᱱᱟᱜ ᱮᱴᱠᱮᱴᱚᱬᱮ ᱧᱮᱞ ᱧᱟᱢᱚᱜ ᱠᱟᱱᱟ ᱥᱮ᱾ ᱟᱪᱪᱷᱟ, ᱡᱟᱦᱟᱸ ᱯᱷᱤᱞᱢ ᱠᱚ ᱦᱚᱲ ᱠᱚ ᱧᱮᱞ ᱮᱫᱟ ᱥᱮ ᱦᱚᱲ ᱠᱚᱠᱚ ᱢᱚᱱᱮᱭᱮᱫ ᱠᱟᱱᱟ ᱡᱮ ᱱᱚᱣᱟ ᱥᱤᱱ ᱨᱮ ᱠᱟᱹᱴᱤᱡ ᱟᱨᱚ ᱠᱟᱹᱴᱤᱡ ᱱᱟᱯᱟᱭ ᱦᱩᱭᱩᱜᱼᱟ, ᱢᱮᱱᱠᱷᱟᱱ ᱢᱤᱫᱴᱟᱝ ᱯᱷᱤᱞᱢ ᱵᱮᱱᱟᱣ ᱨᱮ ᱡᱟᱦᱟᱸ ᱛᱤᱱᱟᱹᱜ ᱜᱮ ᱢᱤᱫᱴᱟᱝ ᱯᱷᱤᱞᱢ ᱵᱮᱱᱟᱣ ᱨᱮ ᱡᱩᱫᱤ ᱦᱤᱱᱫᱤ ᱯᱷᱤᱞᱢ ᱵᱮᱱᱟᱜ ᱠᱟᱱᱟ ᱠᱷᱟᱱ ᱫᱚ ᱠᱳᱴᱤ ᱠᱳᱴᱤ ᱴᱟᱠᱟ ᱠᱷᱚᱨᱪᱟᱜ ᱠᱟᱱᱟ, ᱢᱤᱫᱴᱟᱝ ᱥᱟᱱᱛᱟᱲᱤ ᱯᱷᱤᱞᱢ ᱵᱮᱱᱟᱜ ᱠᱟᱱ ᱠᱷᱟᱱ ᱫᱚ ᱠᱳᱴᱤ ᱠᱳᱴᱤ ᱴᱟᱠᱟ ᱵᱟᱭ ᱠᱷᱚᱨᱪᱟᱜ ᱠᱟᱱᱟ᱾ ᱛᱚ ᱱᱚᱣᱟ ᱨᱮ ᱯᱚᱭᱥᱟ ᱨᱮᱭᱟᱜ ᱟᱱᱟᱴ ᱧᱮᱞ ᱧᱟᱢᱚᱜ ᱠᱟᱱᱟ᱾ ᱪᱮᱫᱟᱜ ᱠᱤ ᱯᱨᱚᱰᱭᱩᱥᱟᱨ ᱵᱟᱠᱚ ᱛᱤᱸᱜᱩᱱ ᱠᱟᱱᱟ, ᱢᱤᱫᱴᱮᱱ ᱯᱷᱤᱞᱢ ᱵᱮᱱᱟᱣ ᱞᱟᱹᱜᱤᱫ ᱛᱮ ᱯᱨᱚᱰᱭᱩᱥᱟᱨ ᱱᱟᱯᱟᱭ ᱥᱟᱺᱦᱤᱡ ᱛᱮ ᱵᱟᱠᱚ ᱧᱟᱢᱚᱜ ᱠᱟᱱᱟ᱾ ᱪᱮᱫᱟᱜ ᱥᱮ ᱧᱮᱞ ᱜᱟᱱᱚᱜᱼᱟ ᱡᱮ ᱢᱤᱫᱴᱟᱝ ᱯᱷᱤᱞᱢ ᱡᱩᱫᱤ ᱨᱤᱞᱤᱡᱚᱜ ᱠᱟᱱᱟ, ᱢᱤᱫᱴᱟᱝ ᱯᱷᱤᱞᱢ ᱨᱤᱞᱤᱡᱽ ᱠᱟᱛᱮ ᱡᱩᱫᱤ ᱢᱟᱨᱠᱮᱴ ᱨᱮ ᱪᱟᱞᱟᱜ ᱠᱟᱱᱟ, ᱢᱟᱨᱠᱮᱴ ᱨᱮ ᱪᱟᱞᱟᱣ ᱠᱟᱛᱮ ᱫᱚᱨᱥᱚᱠ ᱠᱚᱣᱟᱜ ᱛᱤᱱᱟᱹᱜ ᱤᱱᱴᱟᱨᱮᱥᱴ ᱮᱢ ᱞᱟᱹᱠᱛᱤ ᱠᱟᱱᱟ, ᱠᱷᱟᱥ ᱠᱟᱨ ᱡᱩᱫᱤ ᱵᱚᱱ ᱜᱟᱞᱢᱟᱨᱟᱜ ᱠᱷᱟᱱ ᱥᱟᱣᱩᱛᱷ ᱤᱱᱰᱤᱭᱟ ᱯᱷᱤᱞᱢ ᱤᱱᱰᱟᱥᱴᱨᱤ ᱨᱮᱦᱚᱸ ᱱᱚᱝᱠᱟ ᱢᱤᱫ ᱡᱚᱠᱷᱚᱱ ᱫᱚ ᱛᱟᱦᱮᱸ ᱠᱟᱱᱟ ᱡᱟᱦᱟᱸ ᱵᱟᱝᱠᱚ ᱵᱟᱲᱟᱭ ᱠᱟᱱ ᱛᱟᱦᱮᱸ ᱥᱟᱱᱛᱟᱲᱤ ᱥᱟᱣᱩᱛᱷ ᱤᱱᱰᱤᱭᱟ ᱯᱷᱤᱞᱢ ᱤᱱᱰᱟᱥᱴᱨᱤ ᱢᱮᱱᱟᱜᱼᱟ, ᱢᱮᱱᱠᱷᱟᱱ ᱱᱤᱛᱚᱜ ᱪᱮᱫ ᱞᱮᱠᱟ ᱯᱚᱯᱩᱞᱟᱨ ᱤᱫᱤᱭᱮᱱᱟ᱾ ᱛᱚ ᱱᱚᱣᱟ ᱨᱮ ᱫᱚᱨᱥᱚᱠ ᱠᱚᱣᱟᱜ ᱛᱤᱱᱟᱹᱜ ᱮᱱᱮᱢ ᱢᱮᱱᱟᱜ ᱠᱟᱫᱟ, ᱜᱚᱢᱠᱮ ᱱᱚᱣᱟ ᱤᱫᱤ ᱠᱟᱛᱮ ᱟᱢᱟᱜ ᱪᱮᱫ ᱢᱮᱱ? ᱟᱹᱞᱤᱧᱟᱜ ᱚᱸᱰᱮ ᱯᱳᱭᱞᱳ ᱠᱟᱭᱛᱮ ᱢᱮᱱᱟᱜᱼᱟ, ᱟᱹᱞᱤᱧ ᱦᱤᱥᱟᱹᱵ ᱛᱮ ᱡᱟᱦᱟᱸ ᱛᱤᱱᱟᱹᱜ ᱞᱤᱧ ᱩᱭᱦᱟᱹᱨ ᱵᱷᱟᱵᱽᱱᱟ ᱠᱟᱫᱟ ᱥᱮᱞᱤᱧ ᱧᱮᱞ ᱠᱮᱜᱼᱟ, ᱪᱮᱫᱟᱜ ᱠᱚ ᱥᱟᱣᱩᱛᱷ ᱤᱱᱰᱤᱭᱟ ᱯᱷᱤᱞᱢ ᱠᱚ ᱦᱟᱭᱞᱟᱭᱤᱴ ᱫᱟ ᱥᱮ ᱪᱮᱫᱟᱜ ᱵᱚᱞᱤᱣᱩᱰ ᱠᱚ ᱦᱟᱭᱞᱟᱭᱤᱴ ᱫᱟ ᱥᱮ ᱡᱟᱦᱟᱱᱟᱜ ᱮᱴᱟᱜ ᱵᱷᱟᱥᱟ ᱥᱟᱶ ᱟᱵᱚᱣᱟᱜ ᱵᱷᱟᱥᱟ, ᱟᱵᱚᱣᱟᱜ ᱵᱟᱹᱭ ᱠᱚ ᱛᱩᱞᱚᱱᱟᱭᱮᱫᱟ᱾ ᱠᱟᱨᱚᱱ ᱟᱹᱞᱤᱧ ᱞᱤᱧ ᱧᱮᱞᱟ, ᱯᱳᱭᱞᱳ ᱵᱩᱡᱷᱟᱹᱣ ᱦᱩᱭᱩᱜᱼᱟ ᱟᱞᱮ ᱚᱠᱟ ᱵᱮᱨᱟᱫᱟᱨ ᱨᱮᱱ ᱦᱚᱲ ᱠᱟᱱᱟᱞᱮ᱾ ᱤᱱᱟᱹ ᱢᱚᱫᱽᱫᱷᱮ ᱨᱮ ᱵᱩᱡᱷᱟᱹᱣ ᱦᱩᱭᱩᱜᱼᱟ ᱡᱮ ᱟᱞᱮ ᱛᱤᱱᱟᱹᱜ ᱵᱟᱡᱮᱴ ᱛᱮᱠᱚ ᱠᱚᱨᱟᱣ ᱛᱟᱞᱮᱭᱟ, ᱟᱞᱮ ᱛᱤᱱᱟᱹᱜ ᱛᱷᱤᱭᱮᱴᱟᱨ ᱢᱮᱱᱟᱜᱼᱟ᱾ ᱤᱱᱟᱹ ᱟᱵᱚ ᱵᱩᱡᱷᱟᱹᱣ ᱞᱮᱠ ᱠᱟᱱᱟ ᱦᱚᱲ ᱟᱞᱮ ᱨᱮᱱ ᱯᱨᱚᱰᱭᱩᱥᱟᱨ ᱵᱟᱹᱱᱩᱜ ᱠᱚᱣᱟ᱾ ᱤᱱᱟᱹ ᱵᱩᱡᱽ ᱦᱩᱭᱩᱜᱼᱟ ᱡᱮ ᱟᱵᱚᱣᱟᱜ ᱵᱷᱟᱥᱟ ᱥᱟᱶ ᱫᱩᱞᱟᱹᱲ ᱦᱩᱭᱩᱜ ᱞᱮᱠ ᱠᱟᱱᱟ, ᱟᱵᱚᱣᱟᱜ ᱥᱟᱶᱛᱟ ᱥᱟᱶ ᱫᱩᱞᱟᱹᱲ ᱦᱩᱭᱩᱜ ᱫᱚᱨᱠᱟᱨ ᱠᱟᱱᱟ᱾ ᱦᱮᱸ, ᱢᱮᱱᱠᱷᱟᱱ ᱟᱵᱚᱨᱮᱱ ᱚᱰᱤᱭᱮᱱᱥ ᱠᱚ ᱥᱟᱱᱛᱟᱲᱤ ᱨᱚᱲ ᱫᱩᱞᱟᱹᱲ ᱠᱚᱢ ᱜᱮᱭᱟ, ᱡᱟᱧ ᱵᱩᱡᱽ ᱮᱫᱟ᱾ ᱟᱵᱚᱨᱮᱱ ᱦᱚᱲ ᱟᱵᱚᱣᱟᱜ ᱥᱟᱱᱛᱟᱲᱤ ᱯᱷᱤᱞᱢ ᱵᱟᱠᱚ ᱥᱮᱭᱟᱨ ᱮᱫᱟ ᱡᱮ ᱱᱚᱣᱟ ᱯᱷᱤᱞᱢ ᱨᱤᱞᱤᱡᱽ ᱠᱟᱱᱟ, ᱫᱮᱱ ᱱᱚᱣᱟ ᱠᱚ ᱯᱟᱥᱱᱟᱣ ᱯᱮ, ᱢᱚᱡᱽ ᱜᱮᱭᱟ ᱥᱴᱳᱨᱤ, ᱵᱟᱠᱚ ᱯᱟᱥᱱᱟᱣ᱾ ᱫᱤᱠᱩᱣᱟᱜ ᱟᱵᱚᱨᱮᱱ ᱦᱚᱲ ᱜᱮ ᱧᱮᱞ ᱠᱚᱢ, ᱟᱭᱢᱟ ᱞᱤᱧ ᱧᱮᱞᱮᱫ ᱠᱚᱣᱟ ᱱᱤᱛᱚᱜ ᱨᱤᱥᱮᱱᱴᱞᱤ, ᱯᱩᱥᱯᱟ ᱧᱮᱞ ᱯᱮ, ᱦᱟᱱᱟ ᱧᱮᱞ ᱯᱮ, ᱱᱟᱣᱟ ᱧᱮᱞ ᱯᱮ, ᱯᱩᱨᱟᱹ ᱠᱚ ᱥᱮᱭᱟᱨ ᱮᱫᱟ᱾ ᱟᱪᱪᱷᱟ, ᱩᱱᱠᱩ ᱵᱟᱠᱚ ᱥᱮᱭᱟᱨᱮᱫ ᱠᱟᱱᱟ, ᱚᱸᱰᱮ ᱟᱨᱦᱚᱸ ᱮᱴᱟᱜ ᱵᱳᱭ ᱢᱮᱱᱟᱜᱼᱟ, ᱡᱟᱦᱟᱸ ᱟᱵᱚ ᱞᱟᱹᱜᱤᱫ ᱠᱟᱹᱦᱱᱤ ᱠᱚ, ᱥᱴᱳᱨᱤ ᱠᱚ ᱢᱮᱱᱟᱜᱼᱟ, ᱚᱱᱟ ᱫᱚ ᱦᱟᱸᱜ ᱧᱩᱛᱩᱢ ᱵᱟᱹᱧ ᱞᱟᱹᱭ ᱮᱫᱟ, ᱩᱱᱠᱩᱣᱟᱜ ᱤᱭᱟᱹ ᱨᱮᱭᱟᱜ ᱜᱮ᱾ ᱛᱚ ᱚᱱᱠᱟ ᱜᱮ ᱟᱵᱚᱣᱟᱜ ᱥᱟᱱᱛᱟᱲᱤ ᱥᱤᱱᱮᱢᱟ ᱟᱹᱰᱤ ᱵᱮᱥ ᱵᱮᱥ ᱢᱮᱱᱟᱜᱼᱟ, ᱚᱱᱟ ᱠᱚ ᱥᱮᱭᱟᱨ ᱢᱟ᱾ ᱟᱪᱪᱷᱟ, ᱫᱚᱨᱥᱚᱠ ᱴᱷᱮᱱ ᱟᱹᱞᱤᱧᱟᱜ ᱟᱨᱫᱟᱥ ᱠᱟᱱᱟ ᱡᱟᱛᱮ ᱫᱚᱨᱥᱚᱠ ᱯᱷᱤᱞᱢ ᱧᱮᱞ ᱯᱮ, ᱢᱚᱡᱽ ᱵᱟᱹᱲᱤᱡ ᱫᱚ ᱛᱟᱦᱮᱱ ᱜᱮᱭᱟ᱾ ᱱᱤᱛᱚᱜ ᱡᱟᱹᱛᱤ ᱵᱷᱤᱛᱛᱤᱠ ᱦᱩᱭ ᱟᱠᱟᱱᱟ, ᱢᱟᱱᱮ ᱱᱤᱛᱚᱜ ᱡᱟᱹᱛᱤ ᱵᱷᱤᱛᱛᱤᱠ ᱯᱷᱤᱞᱢ ᱪᱟᱞᱟᱜ ᱠᱟᱱᱟ᱾ ᱪᱷᱮᱛᱨᱤᱭᱚ ᱵᱷᱟᱥᱟ, ᱡᱟᱦᱟᱸᱭ ᱟᱯᱚᱱ ᱟᱯᱚᱱ ᱵᱷᱟᱥᱟ ᱠᱟᱱ ᱛᱟᱠᱚᱣᱟ, ᱩᱱᱠᱩ ᱴᱟᱱ ᱠᱟᱛᱮ ᱦᱚᱲ ᱫᱤᱠᱩ ᱫᱚᱠᱚ ᱧᱮᱞ ᱮᱫᱟ᱾ ᱟᱨ ᱟᱵᱚᱣᱟᱜ ᱫᱚ, ᱟᱵᱚᱨᱮᱱ ᱥᱟᱱᱛᱟᱲ ᱥᱟᱱᱛᱟᱲᱤ ᱯᱷᱤᱞᱢ ᱫᱚ ᱦᱟᱸᱜ ᱠᱷᱩᱵ ᱠᱚᱢ ᱠᱚ ᱧᱮᱞ ᱮᱫᱟ, ᱢᱟᱱᱮ ᱴᱟᱱ ᱠᱚᱢ ᱜᱮᱛᱟ ᱠᱚᱣᱟ᱾ ᱡᱚᱞᱫᱤ ᱠᱚ ᱛᱩᱞᱚᱱᱟᱭᱟ, ᱦᱟᱹᱱᱤ ᱧᱮᱞᱮ ᱢᱮ, ᱱᱟᱹᱭ ᱧᱮᱞᱮ ᱢᱮ᱾ ᱮᱨᱮ ᱵᱟᱵᱟ, ᱫᱤᱠᱩ ᱞᱮᱠᱟ ᱫᱚ ᱦᱟᱸᱜ ᱚᱠᱚᱭ ᱜᱮ ᱵᱟᱹᱱᱩᱜ ᱵᱚᱱᱟ᱾ ᱩᱱᱠᱩ ᱥᱟᱞᱟᱜ ᱠᱚᱢᱯᱨᱚᱢᱟᱭᱤᱡᱽ ᱠᱟᱛᱮ ᱵᱟᱭ ᱞᱟᱵᱷᱟ᱾ ᱱᱮᱜᱼᱮ ᱱᱤᱭᱟᱹ ᱠᱚ ᱮᱴᱠᱮᱴᱚᱬᱮ ᱢᱮᱱᱟᱜᱼᱟ᱾ ᱚᱰᱤᱭᱮᱱᱥ ᱴᱷᱮᱱ ᱱᱤᱭᱟᱹ ᱞᱤᱧ ᱨᱤᱠᱩᱭᱮᱥᱴᱚᱜᱼᱟ, ᱫᱟᱭᱟ ᱠᱟᱛᱮ ᱡᱟᱦᱟᱸ ᱞᱟᱹᱜᱤᱫ ᱥᱟᱱᱛᱟᱲ ᱥᱤᱱᱮᱢᱟ ᱧᱮᱞ ᱛᱟᱵᱚᱱ ᱯᱮ, ᱥᱮᱭᱟᱨ ᱛᱟᱵᱚᱱ ᱯᱮ᱾ ᱟᱨ ᱵᱟᱹᱲᱤᱡ ᱫᱚ ᱛᱤᱥ ᱦᱚᱸ ᱟᱞᱚᱯᱮ ᱢᱮᱱᱟ, ᱪᱮᱫᱟᱜ ᱥᱮ ᱟᱵᱚᱣᱟᱜ ᱠᱟᱱᱟ᱾ ᱪᱚᱴ ᱨᱮᱵᱚᱱ ᱛᱷᱩᱭᱟ, ᱟᱵᱚᱣᱟᱜ ᱵᱚᱦᱚᱜ ᱨᱮᱜᱮ ᱧᱩᱨᱩᱜᱼᱟ᱾ ᱜᱚᱢᱠᱮ ᱡᱟᱦᱟᱸ ᱞᱮᱠᱟ ᱞᱟᱹᱭ ᱠᱟᱱᱟ ᱡᱮ ᱱᱚᱣᱟ ᱡᱟᱦᱟᱸ ᱛᱤᱱᱟᱹᱜ ᱜᱮ ᱥᱟᱱᱛᱟᱲᱤ ᱯᱷᱤᱞᱢ ᱢᱮᱱᱟᱜ ᱠᱟᱫᱟ, ᱱᱟᱯᱟᱭ ᱟᱨ ᱵᱟᱹᱲᱤᱡ ᱢᱮᱱᱟᱜ ᱟᱠᱟᱫ ᱜᱮᱭᱟ᱾ ᱛᱚ ᱱᱚᱣᱟ ᱠᱚ ᱯᱷᱤᱞᱢ ᱮᱠᱟᱞ ᱧᱮᱞ ᱞᱟᱹᱠᱛᱤ ᱠᱟᱱ ᱜᱮᱭᱟ, ᱪᱮᱫᱟᱜ ᱥᱮ ᱛᱤᱦᱤᱧ ᱡᱩᱫᱤ ᱯᱷᱤᱞᱢ ᱠᱚᱵᱚᱱ ᱧᱮᱞ ᱤᱫᱤᱭᱮᱫ ᱠᱟᱱᱟ, ᱜᱟᱯᱟ ᱫᱤᱱ ᱦᱩᱭ ᱫᱟᱲᱮᱭᱟᱜᱼᱟ, ᱛᱤᱦᱤᱧ ᱡᱩᱫᱤ ᱡᱟᱦᱟᱸᱴᱟᱜ ᱯᱷᱤᱞᱢ ᱡᱩᱫᱤ 2 ᱞᱟᱠᱷ ᱨᱮᱭᱟᱜ ᱛᱮᱭᱟᱨᱚᱜ ᱠᱟᱱᱟ, ᱜᱟᱯᱟ ᱫᱤᱱ ᱦᱩᱭ ᱫᱟᱲᱮᱭᱟᱜᱼᱟ 20 ᱞᱟᱠᱷ ᱨᱮᱭᱟᱜ ᱯᱷᱤᱞᱢ ᱦᱚᱸ ᱛᱮᱭᱟᱨᱚᱜᱼᱟ᱾ ᱛᱚ ᱱᱚᱣᱟ ᱜᱮ ᱫᱚᱨᱥᱚᱠ ᱴᱷᱮᱱ ᱢᱮᱱ ᱢᱮᱱᱟᱜ ᱠᱟᱫᱟ, ᱡᱟᱦᱟᱸ ᱛᱤᱱᱟᱹᱜ ᱜᱮ ᱯᱷᱤᱞᱢ ᱩᱰᱩᱠᱚᱜ ᱠᱟᱱᱟ, ᱥᱟᱱᱟᱢ ᱱᱤᱡᱮᱨ ᱞᱮᱠᱟ ᱛᱮᱜᱮ ᱧᱮᱞ ᱦᱩᱭᱩᱜᱼᱟ, ᱤᱱᱟᱹᱠᱷᱟᱱ ᱜᱮ ᱫᱟᱨᱟᱭ ᱠᱟᱱ ᱫᱤᱱ ᱨᱮ ᱤᱱᱰᱟᱥᱴᱨᱤ ᱟᱨᱦᱚᱸ ᱰᱮᱵᱷᱞᱚᱯᱚᱜᱼᱟ᱾ ᱱᱚᱣᱟ ᱠᱟᱛᱷᱟ ᱜᱟᱞᱢᱟᱨᱟᱣ ᱫᱚ ᱱᱤᱛ ᱛᱚᱸᱜᱮ ᱨᱮᱜᱮ ᱛᱟᱦᱮᱱᱟ᱾ ᱱᱤᱛ ᱦᱩᱭᱩᱜ ᱠᱟᱱᱟ ᱦᱩᱰᱤᱧ ᱢᱟᱪᱷᱟ ᱡᱤᱨᱟᱹᱣ, ᱡᱤᱨᱟᱹᱣ ᱛᱟᱭᱚᱢ ᱫᱚᱦᱲᱟ ᱛᱤᱧ ᱨᱩᱣᱟᱹᱲ ᱠᱟᱱᱟ᱾ ᱡᱤᱨᱟᱹᱣ ᱛᱟᱭᱚᱢ ᱫᱚᱦᱲᱟ ᱛᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱱᱤᱛ ᱵᱚᱱ ᱜᱟᱞᱢᱟᱨᱟᱜ ᱠᱟᱱᱟ ᱛᱤᱦᱤᱧ ᱥᱟᱱᱛᱟᱞᱤ ᱯᱷᱤᱞᱢ ᱤᱱᱰᱟᱥᱴᱨᱤ ᱨᱮᱱ ᱮᱠᱥᱮᱱ ᱦᱤᱨᱳ ᱢᱮᱱᱟᱭ ᱠᱟᱫᱮᱭᱟ ᱟᱵᱚ ᱠᱚ ᱥᱟᱶᱛᱮ, ᱨᱟᱹᱜᱷᱩ ᱫᱟᱫᱟ, ᱡᱟᱦᱟᱸ ᱫᱚ ᱱᱤᱛ ᱦᱟᱹᱵᱤᱡ ᱛᱮ ᱟᱹᱰᱤ ᱜᱟᱱ ᱯᱷᱤᱞᱢ ᱨᱮ ᱵᱮᱱᱟᱣ ᱟᱠᱟᱫ ᱥᱮ ᱱᱤᱛ ᱦᱟᱹᱵᱤᱡ ᱛᱮ ᱟᱹᱰᱤ ᱜᱟᱱ ᱯᱷᱤᱞᱢ ᱨᱮ ᱠᱟᱹᱢᱤ ᱟᱠᱟᱫ ᱟᱨ ᱛᱮᱭᱟᱨ ᱦᱚᱸ ᱛᱮᱭᱟᱨ ᱟᱠᱟᱫ, ᱡᱟᱦᱟᱸ ᱫᱚ ᱦᱚᱲ ᱠᱚᱣᱟᱜ ᱟᱹᱰᱤ ᱢᱟᱨᱟᱝ ᱩᱱᱤᱭᱟᱜ ᱢᱤᱫᱴᱟᱝ ᱫᱩᱞᱟᱹᱲ ᱢᱮᱱᱟᱜ ᱟᱠᱟᱫᱟ ᱟᱨ ᱥᱟᱶᱛᱮ ᱩᱱᱤ ᱦᱚᱲ ᱫᱩᱞᱟᱹᱲ ᱛᱮᱦᱚᱸ ᱟᱹᱰᱤ ᱱᱟᱯᱟᱭ ᱢᱤᱫᱴᱟᱝ ᱮᱠᱥᱮᱱ ᱦᱤᱨᱳ ᱢᱮᱱᱛᱮ ᱠᱚ ᱩᱨᱩᱢ ᱠᱚ ᱮᱢ ᱟᱠᱟᱫᱮᱭᱟ᱾ ᱜᱚᱢᱠᱮ, ᱢᱤᱫᱴᱮᱡ ᱠᱟᱛᱷᱟᱧ ᱢᱮᱱᱫᱟ, ᱱᱩᱱᱟᱹᱜ ᱦᱟᱹᱵᱤᱡ ᱛᱮ ᱛᱤᱦᱤᱧ ᱮᱛᱚᱦᱚᱵ ᱠᱷᱚᱱ ᱱᱤᱛ ᱦᱟᱹᱵᱤᱡ ᱛᱮ ᱟᱢ ᱥᱟᱱᱛᱟᱞᱤ ᱯᱷᱤᱞᱢ ᱤᱱᱰᱟᱥᱴᱨᱤ ᱨᱮ ᱢᱮᱱᱟᱢᱟ, ᱱᱤᱛ ᱦᱟᱹᱵᱤᱡ ᱛᱮ ᱛᱤᱱᱟᱹᱜ ᱜᱟᱱ ᱯᱷᱤᱞᱢ ᱮᱢ ᱛᱮᱭᱟᱨ ᱠᱟᱜᱼᱟ ᱜᱚᱢᱠᱮ? ᱥᱟᱱᱟᱢ ᱢᱤᱞᱮᱛᱮ ᱢᱚᱴᱟᱢ ᱠᱟᱹᱢᱤ ᱦᱩᱭ ᱟᱠᱟᱱᱟ, 28ᱴᱤ ᱠᱟᱹᱢᱤ ᱦᱩᱭ ᱟᱠᱟᱱᱟ ᱥᱟᱱᱟᱢ ᱯᱷᱤᱞᱢ ᱢᱤᱞᱮᱛᱮ᱾ ᱮᱠᱷᱚᱱᱳ ᱠᱟᱹᱢᱤ ᱪᱟᱹᱞᱩᱜ ᱠᱟᱱᱟ, ᱮᱠᱷᱚᱱᱳ ᱵᱳᱭ ᱢᱮᱱᱟᱜ ᱜᱮᱭᱟ, ᱚᱱᱟ ᱨᱤᱞᱤᱡᱽ ᱱᱤᱛᱚᱜ ᱫᱚ ᱮᱦᱚᱵ ᱠᱟᱱᱟ᱾ ᱞᱚᱠᱰᱟᱣᱩᱱ ᱨᱮ ᱟᱭᱢᱟ ᱵᱳᱭ ᱵᱟᱭ ᱨᱤᱞᱤᱡᱽ ᱠᱟᱱᱟ, ᱱᱤᱛᱚᱜ ᱵᱟᱹᱭ ᱵᱟᱹᱭᱛᱮ ᱨᱤᱞᱤᱡᱽ ᱪᱟᱞᱟᱜ ᱠᱟᱱᱟ, ᱟᱸᱡᱚᱢ ᱫᱟᱞᱮ, ᱩᱫᱩᱜ ᱮᱫ ᱠᱟᱱ ᱜᱮᱭᱟ᱾ ᱦᱳᱭ᱾ ᱮᱠᱟᱞ, ᱡᱟᱦᱟᱸ ᱯᱷᱤᱞᱢ ᱡᱟᱦᱟᱸ ᱟᱢᱮᱢ ᱰᱟᱭᱨᱮᱠᱥᱚᱱ ᱠᱟᱜᱼᱟ ᱥᱮ ᱯᱷᱤᱞᱢ ᱨᱮ ᱟᱢᱮᱢ ᱮᱠᱴᱤᱝ ᱠᱟᱜᱼᱟ, ᱛᱚ ᱱᱚᱣᱟ ᱯᱷᱤᱞᱢ ᱮᱠᱴᱤᱝ ᱤᱫᱤ ᱠᱟᱛᱮ ᱟᱢᱟᱜ ᱢᱚᱱᱮ ᱨᱮ ᱡᱟᱦᱟᱸ ᱩᱭᱦᱟᱹᱨ ᱥᱮ ᱱᱤᱛ ᱦᱟᱹᱵᱤᱡ ᱛᱮ ᱡᱟᱦᱟᱸ ᱛᱤᱱᱟᱹᱜ ᱜᱮ ᱮᱠᱴᱚᱨ ᱠᱚ ᱢᱮᱱᱟᱜ ᱠᱟᱜ ᱠᱚᱣᱟ, ᱱᱚᱣᱟ ᱯᱷᱤᱞᱢ ᱨᱮ ᱛᱤᱱᱟᱹᱜ ᱜᱟᱱ ᱟᱨᱦᱚᱸ ᱪᱮᱫ ᱪᱮᱫ ᱞᱟᱹᱠᱛᱤᱭᱟᱱ ᱠᱟᱛᱷᱟ ᱠᱚ ᱮᱠᱟᱞ ᱞᱟᱹᱠᱛᱤ ᱢᱮᱱᱟᱜ ᱠᱟᱫᱟ, ᱡᱟᱦᱟᱸ ᱫᱟᱨᱟᱭ ᱠᱟᱱ ᱫᱤᱱ ᱨᱮ ᱥᱟᱱᱛᱟᱞᱤ ᱯᱷᱤᱞᱢ ᱤᱱᱰᱟᱥᱴᱨᱤ ᱢᱟᱲᱟᱝ ᱥᱮᱫ ᱪᱟᱞᱟᱜᱼᱟ? ᱯᱳᱭᱞᱳ ᱨᱮ ᱟᱹᱞᱤᱧ ᱫᱚᱞᱤᱧ ᱢᱮᱱᱟ, ᱟᱵᱚᱣᱟᱜ ᱫᱩᱞᱟᱹᱲ ᱦᱩᱭᱩᱜ ᱫᱚᱨᱠᱟᱨ ᱠᱟᱱᱟ ᱟᱵᱚᱣᱟᱜ ᱵᱷᱟᱥᱟ ᱨᱮ, ᱟᱵᱚᱣᱟᱜ ᱟᱨᱴᱤᱥᱴ ᱠᱚᱣᱟᱜ ᱜᱚᱨᱵᱚ ᱦᱩᱭᱩᱜ ᱫᱚᱨᱠᱟᱨ ᱠᱟᱱᱟ ᱡᱮ ᱚᱠᱚᱭ ᱦᱚᱸ ᱞᱟᱹᱴᱩ ᱠᱟᱹᱴᱤᱡ ᱵᱟᱵᱚᱱ ᱦᱩᱫᱤᱥ ᱠᱚᱢᱟ, ᱟᱨᱴᱤᱥᱴ ᱫᱚᱵᱚᱱ ᱥᱚᱢᱟᱱ ᱜᱮᱭᱟ᱾ ᱦᱚᱭᱛᱳ ᱚᱠᱚᱭ ᱵᱮᱥᱤ ᱠᱟᱹᱢᱤ ᱧᱟᱢᱟ, ᱚᱠᱚᱭ ᱠᱚᱢᱮ ᱧᱟᱢᱟ, ᱚᱠᱚᱭ ᱵᱷᱤᱣᱟᱨ ᱵᱮᱥᱤ ᱧᱟᱢᱟ, ᱚᱠᱚᱭ ᱠᱚᱢ ᱧᱟᱢᱟ, ᱚᱱᱟ ᱨᱮᱭᱟᱜ ᱫᱚ ᱟᱞᱚᱵᱚᱱ ᱤᱜᱳᱜ ᱢᱟ᱾ ᱚᱱᱟᱛᱮ ᱥᱚᱢᱟᱱ ᱩᱭᱦᱟᱹᱨ ᱞᱮᱠᱷᱟᱱ ᱜᱮ ᱟᱨᱴᱤᱥᱴ ᱠᱚ ᱡᱮᱱ ᱡᱚᱛᱚ ᱦᱚᱲ ᱛᱟᱹᱨᱤᱝ ᱨᱮ ᱛᱤ ᱞᱟᱫᱮ ᱠᱟᱛᱮ ᱤᱱᱰᱟᱥᱴᱨᱤ ᱵᱚᱱ ᱞᱟᱦᱟᱭ ᱢᱟ᱾ ᱟᱵᱚ ᱟᱹᱰᱤ ᱯᱟᱹᱪᱷᱞᱟᱹ ᱜᱮᱛᱟ ᱵᱚᱱᱟ᱾ ᱥᱤᱱᱮᱢᱟ ᱤᱱᱰᱟᱥᱴᱨᱤ ᱛᱮᱫᱚ ᱠᱤᱱᱛᱩ ᱚᱸᱰᱮ ᱜᱮ ᱢᱮᱱᱟᱜ ᱛᱟᱵᱚᱱᱟ, ᱠᱷᱟᱹᱞᱤ ᱠᱳᱣᱟᱞᱤᱴᱤ ᱵᱮᱥᱤ ᱠᱟᱱᱟ, ᱯᱷᱤᱞᱢ ᱫᱚ ᱠᱤᱱᱛᱩ ᱚᱸᱰᱮ ᱜᱮ ᱢᱮᱱᱟᱜᱼᱟ᱾ ᱡᱟᱦᱟᱸᱭ ᱠᱚ ᱯᱟᱹᱦᱤᱞ ᱠᱚ ᱵᱮᱱᱟᱣᱮᱫ ᱛᱟᱦᱮᱱᱟ ᱯᱷᱤᱞᱢ, ᱩᱱᱠᱩ ᱠᱚ ᱛᱮᱭᱟᱨ ᱮᱫᱟ᱾ ᱱᱟᱣᱟ ᱠᱚ ᱯᱨᱚᱰᱭᱩᱥᱟᱨ ᱵᱟᱠᱚ ᱦᱤᱡᱩᱜ ᱠᱟᱱᱟ, ᱱᱟᱣᱟ ᱦᱤᱨᱳ ᱦᱤᱨᱳᱭᱤᱱ ᱠᱚ ᱡᱟᱦᱟᱸᱭ ᱠᱚ ᱦᱤᱡᱩᱜ ᱞᱟᱹᱜᱤᱫᱚᱜᱼᱟ, ᱛᱚ ᱚᱠᱚᱭ ᱟᱹᱜᱩᱭᱮᱭᱟ ᱱᱟᱣᱟ ᱦᱤᱨᱳ? ᱯᱨᱚᱰᱭᱩᱥᱟᱨ ᱩᱱᱠᱩ ᱠᱚ ᱩᱰᱩᱠᱚᱜᱼᱟ ᱛᱚᱵᱮ ᱥᱮ, ᱦᱮᱸ ᱥᱮ? ᱛᱚ ᱱᱚᱜᱼᱚ ᱱᱟ ᱦᱚᱸ ᱢᱤᱫᱴᱮᱱ ᱦᱩᱭᱩᱜ ᱞᱮᱠ ᱠᱟᱱᱟ, ᱤᱧ ᱫᱩᱧ ᱢᱮᱱᱟ᱾ ᱚᱱᱟᱛᱮ ᱛᱟᱨᱤᱝ ᱛᱟᱨᱤᱝ ᱢᱤᱞᱟᱹᱣ ᱠᱟᱛᱮ ᱡᱩᱫᱤ ᱞᱟᱦᱟ ᱞᱮᱱᱠᱷᱟᱱ, ᱡᱚᱛᱚ ᱠᱚ ᱩᱭᱦᱟᱹᱨ ᱠᱷᱟᱱ, ᱥᱟᱶᱛᱟ ᱨᱮᱭᱟᱜ, ᱯᱷᱤᱞᱢ ᱨᱮᱭᱟᱜ ᱩᱭᱦᱟᱹᱨ ᱵᱷᱟᱵᱽᱱᱟ ᱞᱟᱦᱟ ᱥᱮᱫ ᱪᱟᱞᱟᱜ ᱛᱟᱵᱚᱱᱟ᱾ ᱮᱠᱟᱞ, ᱱᱚᱣᱟ ᱡᱟᱦᱟᱸ ᱠᱟᱛᱷᱟ ᱵᱮᱱ ᱢᱮᱱ ᱠᱮᱜᱼᱟ, ᱟᱹᱰᱤ ᱱᱟᱯᱟᱭ ᱠᱟᱛᱷᱟ ᱠᱟᱱ ᱜᱮᱭᱟ, ᱟᱹᱰᱤ ᱞᱟᱹᱠᱛᱤᱭᱟᱱ ᱠᱟᱛᱷᱟ ᱠᱟᱱ ᱜᱮᱭᱟ᱾ ᱪᱮᱫᱟᱜ ᱥᱮ ᱱᱚᱣᱟ ᱠᱚ ᱡᱟᱦᱟᱸ ᱛᱤᱱᱟᱹᱜ ᱦᱟᱹᱵᱤᱡ ᱛᱮᱜᱮ ᱮᱴᱠᱮᱴᱚᱬᱮ ᱢᱮᱱᱟᱜ ᱟᱠᱟᱫᱟ, ᱱᱤᱡᱮ ᱛᱮᱜᱮ ᱵᱟᱝ ᱥᱚᱞᱦᱮ ᱞᱮᱱᱠᱷᱟᱱ ᱥᱮ ᱵᱟᱵᱚᱱ ᱥᱚᱞᱦᱮ ᱞᱮᱠᱷᱟᱱ, ᱫᱟᱨᱟᱭ ᱠᱟᱱ ᱫᱤᱱ ᱨᱮ ᱤᱱᱰᱟᱥᱴᱨᱤ ᱨᱮᱭᱟᱜ ᱰᱮᱵᱷᱞᱚᱯ ᱵᱟᱝ ᱦᱩᱭᱩᱜᱼᱟ᱾ ᱜᱚᱢᱠᱮ, ᱱᱤᱛᱚᱜ ᱡᱟᱦᱟᱸ ᱧᱮᱞᱚᱜ ᱠᱟᱱᱟ, ᱤᱱᱰᱟᱥᱴᱨᱤ ᱥᱟᱶᱛᱮ ᱱᱤᱛᱚᱜ ᱡᱮᱢᱚᱱ ᱧᱮᱞᱚᱜ ᱠᱟᱱᱟ, ᱴᱨᱟᱭᱤᱵᱽ ᱴᱤᱵᱷᱤ ᱦᱮᱡ ᱮᱱᱟ, ᱴᱨᱟᱭᱤᱵᱽ ᱥᱟᱶᱛᱮ ᱴᱨᱟᱭᱤᱵᱽ ᱴᱤᱵᱷᱤ ᱥᱟᱱᱟᱢ ᱠᱟᱹᱢᱤ ᱦᱚᱨᱟ ᱨᱮ ᱱᱤᱛᱚᱜ ᱛᱚᱸᱜᱮ ᱨᱮᱜᱮ ᱢᱮᱱᱟᱭ ᱠᱟᱫᱟ᱾ ᱛᱚ, ᱱᱚᱝᱠᱟᱱᱟᱜ ᱰᱮᱵᱷᱞᱚᱯ ᱪᱤᱛᱟᱹᱨ ᱧᱮᱞ ᱧᱟᱢᱚᱜ ᱠᱟᱱᱟ᱾ ᱴᱨᱟᱭᱤᱵᱽ ᱴᱤᱵᱷᱤ ᱦᱮᱡ ᱮᱱᱟ, ᱛᱟᱛᱮ ᱧᱮᱞᱚᱜ ᱠᱟᱱᱟ ᱟᱨᱦᱚᱸ ᱟᱹᱰᱤᱜᱟᱱ ᱱᱚᱝᱠᱟᱱᱟᱜ ᱯᱷᱤᱞᱢ ᱠᱚ ᱦᱤᱡᱩᱜ ᱠᱟᱱᱟ ᱥᱮ ᱟᱹᱰᱤᱜᱟᱱ ᱪᱮᱱᱮᱞ ᱠᱚ ᱦᱤᱡᱩᱜ ᱨᱮᱭᱟᱜ ᱠᱟᱛᱷᱟ ᱠᱚ ᱢᱮᱱᱟᱜ ᱠᱟᱫᱟ᱾ ᱛᱚ, ᱜᱚᱢᱠᱮ, ᱱᱚᱣᱟ ᱤᱫᱤ ᱠᱟᱛᱮ ᱟᱢᱟᱜ ᱪᱮᱫ ᱞᱮᱠᱟᱱᱟᱜ ᱵᱤᱪᱟᱹᱨ ᱥᱮ ᱪᱮᱫ ᱞᱮᱠᱟᱱᱟᱜ ᱩᱭᱦᱟᱹᱨ ᱡᱮ ᱱᱚᱣᱟ ᱠᱚ ᱦᱤᱡᱩᱜ ᱠᱟᱱ ᱠᱷᱟᱱ ᱫᱚ ᱤᱱᱰᱟᱥᱴᱨᱤ ᱪᱮᱛᱟᱱ ᱨᱮ ᱛᱤᱱᱟᱹᱜ ᱜᱟᱱ ᱱᱟᱯᱟᱭ ᱢᱤᱫᱴᱟᱝ ᱯᱟᱹᱣᱲᱤ ᱞᱟᱦᱟᱜ ᱠᱟᱱᱟ? ᱩᱭᱦᱟᱹᱨ ᱢᱟ ᱢᱚᱡᱽ ᱜᱮ ᱵᱩᱡᱩᱜ ᱠᱟᱱᱟ᱾ ᱟᱹᱰᱤ ᱢᱚᱡᱽ, ᱴᱨᱟᱭᱤᱵᱽ ᱴᱤᱵᱷᱤ ᱥᱮᱴᱮᱨ ᱠᱟᱱ ᱛᱟᱵᱚᱱᱟ, ᱩᱱᱤ ᱦᱚᱸ ᱟᱹᱰᱤ ᱟᱹᱰᱤ ᱤᱧ ᱯᱟᱦᱴᱟ ᱠᱷᱚᱱ ᱥᱟᱨᱦᱟᱣ, ᱟᱹᱰᱤ ᱟᱹᱰᱤ ᱜᱩᱱᱢᱟᱱ ᱡᱚᱦᱟᱨ᱾ ᱱᱚᱣᱟ ᱴᱨᱟᱭᱤᱵᱽ ᱴᱤᱵᱷᱤ ᱪᱮᱫ ᱞᱮᱠᱟ ᱟᱵᱚᱣᱟᱜ ᱵᱷᱟᱥᱟ, ᱟᱵᱚᱣᱟᱜ ᱨᱚᱲ, ᱟᱵᱚᱣᱟᱜ ᱟᱨᱴᱤᱥᱴ ᱠᱚ ᱱᱚᱣᱟ ᱤᱫᱤ ᱠᱟᱛᱮ ᱥᱚᱫᱚᱨᱮᱫ ᱵᱚᱱᱟ ᱫᱚᱨᱥᱚᱠ ᱥᱟᱢᱟᱝ ᱨᱮ, ᱛᱚ ᱚᱱᱠᱟᱜᱮ ᱴᱨᱟᱭᱤᱵᱽ ᱴᱤᱵᱷᱤ ᱞᱟᱹᱜᱤᱫ ᱛᱮᱦᱚᱸ ᱟᱨᱴᱤᱥᱴ ᱠᱚ ᱜᱚᱴᱟ ᱡᱟᱭᱜᱟ ᱜᱮ ᱡᱮᱢᱚᱱ ᱞᱮ ᱢᱮᱱ ᱫᱟᱲᱮᱭᱟᱜ ᱢᱟ ᱟᱞᱮ ᱦᱚᱸ ᱡᱮ ᱧᱮᱞ ᱛᱟᱵᱚᱱ ᱯᱮ ᱴᱨᱟᱭᱤᱵᱽ ᱴᱤᱵᱷᱤ, ᱚᱱᱠᱟᱜᱮ ᱟᱨᱦᱚᱸ ᱪᱮᱱᱮᱞ ᱡᱷᱤᱡ ᱛᱟᱵᱚᱱ ᱯᱮ, ᱟᱨᱦᱚᱸ ᱯᱟᱥᱱᱟᱣ ᱛᱟᱵᱚᱱ ᱯᱮ ᱟᱵᱚᱣᱟᱜ ᱥᱟᱢᱟᱡᱤᱠ ᱛᱟᱞᱟ ᱨᱮᱭᱟᱜ ᱱᱟᱯᱟᱭ ᱡᱤᱱᱤᱥ ᱜᱮ ᱞᱟᱦᱟᱭ ᱛᱟᱵᱚᱱ ᱯᱮ᱾ ᱟᱨ ᱟᱥᱚᱜ ᱤᱧ ᱡᱟᱦᱟᱸᱭ ᱥᱚᱢᱟᱡᱽ ᱫᱚᱨᱚᱫᱤ ᱠᱟᱱᱟ ᱠᱚ, ᱥᱟᱱᱛᱟᱲ ᱵᱷᱟᱥᱟ ᱠᱚ ᱫᱩᱞᱟᱹᱲᱟᱜᱼᱟ, ᱩᱱᱠᱩ ᱠᱚ ᱜᱚᱲᱚ ᱞᱮᱱᱠᱷᱟᱱ ᱜᱮ ᱱᱚᱣᱟ ᱦᱚᱸ ᱢᱤᱫᱴᱮᱱ ᱥᱤᱞᱯᱚ ᱠᱟᱱᱟ, ᱱᱚᱣᱟ ᱦᱚᱸ ᱵᱮᱥ ᱡᱟᱭᱜᱟ ᱨᱮᱜᱮ ᱪᱟᱞᱟᱜ ᱛᱟᱵᱚᱱᱟ᱾ ᱮᱠᱟᱞ, ᱜᱚᱢᱠᱮ, ᱡᱟᱦᱟᱸ ᱵᱚᱱ ᱱᱤᱛᱚᱜ ᱡᱟᱦᱟᱸ ᱛᱤᱱᱟᱹᱜ ᱫᱚᱨᱥᱚᱠ ᱢᱮᱱᱟᱜ ᱟᱠᱟᱫ ᱠᱚᱣᱟ, ᱥᱟᱱᱛᱟᱞᱤ ᱯᱷᱤᱞᱢ ᱤᱱᱰᱟᱥᱴᱨᱤ ᱨᱮᱱ ᱡᱟᱦᱟᱸ ᱛᱤᱱᱟᱹᱜ ᱜᱮ ᱫᱚᱨᱥᱚᱠ ᱢᱮᱱᱟᱜ ᱟᱠᱟᱫ ᱠᱚᱣᱟ, ᱩᱱᱠᱩ ᱠᱚᱣᱟᱜ ᱰᱤᱢᱟᱱᱰ ᱛᱟᱦᱮᱱ ᱠᱟᱱᱟ ᱡᱮ ᱱᱤᱛᱚᱜ ᱡᱟᱦᱟᱸ ᱛᱤᱱᱟᱹᱜ ᱜᱮ ᱯᱷᱤᱞᱢ ᱛᱮᱭᱟᱨᱚᱜ ᱠᱟᱱᱟ, ᱚᱱᱟ ᱮᱠᱥᱮᱱ ᱠᱚᱢᱟ ᱠᱚ ᱧᱟᱢᱮᱫ ᱠᱟᱱ ᱜᱮᱭᱟ, ᱠᱟᱹᱦᱱᱤ ᱦᱚᱸᱠᱚ ᱟᱹᱰᱤ ᱱᱟᱯᱟᱭ ᱠᱚ ᱧᱟᱢᱮᱫ ᱠᱟᱱᱟ, ᱢᱮᱱᱠᱷᱟᱱ ᱩᱱᱠᱩ ᱦᱚᱸᱠᱚ ᱠᱷᱚᱡ ᱠᱟᱱᱟ ᱥᱟᱣᱩᱛᱷ ᱯᱷᱤᱞᱢ ᱤᱱᱰᱟᱥᱴᱨᱤ ᱞᱮᱠᱟ᱾ ᱢᱮᱱᱠᱷᱟᱱ ᱢᱤᱫᱴᱮᱡ ᱡᱤᱱᱤᱥ ᱢᱮᱱᱟᱜ ᱟᱠᱟᱫᱟ ᱡᱮ ᱱᱩᱱᱟᱹᱜ ᱡᱟᱦᱟᱸ ᱜᱮᱯ ᱢᱮᱱᱟᱜ ᱟᱠᱟᱫᱟ, ᱢᱮᱱ ᱜᱟᱱᱚᱜᱼᱟ, ᱥᱚᱵ ᱠᱷᱚᱱ ᱥᱚᱨᱮᱥ ᱵᱚᱱ ᱱᱚᱣᱟ ᱵᱚᱱ ᱵᱟᱲᱟᱭ ᱫᱟᱲᱮᱭᱟᱜ ᱠᱟᱱ ᱜᱮᱭᱟ ᱡᱮ ᱱᱤᱛᱚᱜ ᱠᱟᱹᱣᱰᱤ ᱵᱟᱹᱱᱩᱜ ᱟᱠᱟᱫᱟ, ᱯᱨᱚᱰᱭᱩᱥᱟᱨ ᱵᱟᱹᱱᱩᱜ ᱟᱠᱟᱫ ᱠᱚᱣᱟ, ᱡᱟᱦᱟᱸ ᱠᱚᱛᱮ ᱧᱮᱞᱚᱜ ᱠᱟᱱᱟ ᱡᱮ ᱤᱱᱰᱟᱥᱴᱨᱤ ᱩᱱᱟᱹᱜ ᱵᱟᱭ ᱜᱨᱳᱜ ᱠᱟᱱᱟ, ᱞᱟᱦᱟ ᱥᱮᱫ ᱵᱟᱭ ᱪᱟᱞᱟᱜ ᱠᱟᱱᱟ᱾ ᱛᱚ ᱢᱮᱱᱠᱷᱟᱱ ᱡᱟᱦᱟᱸ ᱛᱤᱱᱟᱹᱜ ᱜᱮ ᱱᱤᱛ ᱦᱟᱹᱵᱤᱡ ᱛᱮ ᱟᱢ ᱢᱮᱱᱟᱢᱟ, ᱥᱟᱶᱛᱮ ᱟᱨᱦᱚᱸ ᱡᱟᱦᱟᱸ ᱛᱤᱱᱟᱹᱜ ᱜᱮ ᱥᱟᱱᱛᱟᱞᱤ ᱯᱷᱤᱞᱢ ᱤᱱᱰᱟᱥᱴᱨᱤ ᱨᱮ ᱢᱮᱱᱟᱜ ᱟᱠᱟᱫ ᱠᱚᱣᱟ, ᱮᱛᱚᱦᱚᱵ ᱠᱷᱚᱱ ᱢᱮᱱᱟᱜ ᱠᱚᱣᱟ, ᱩᱱᱠᱩ ᱦᱚᱸ ᱱᱤᱛ ᱦᱟᱹᱵᱤᱡ ᱛᱮ ᱦᱟᱹᱨ ᱵᱟᱠᱚ ᱢᱟᱱᱟᱣ ᱟᱠᱟᱫᱼᱟ ᱡᱮ ᱵᱟᱝ, ᱱᱤᱛ ᱦᱟᱹᱵᱤᱡ ᱛᱮ ᱟᱞᱮ ᱱᱚᱣᱟ ᱥᱟᱱᱛᱟᱞᱤ ᱯᱷᱤᱞᱢ ᱤᱱᱰᱟᱥᱴᱨᱤ ᱟᱨᱦᱚᱸ ᱢᱟᱲᱟᱝ ᱥᱮᱫ ᱤᱫᱤ ᱨᱮᱭᱟᱜ ᱢᱤᱫᱴᱟᱝ ᱠᱩᱠᱢᱩ ᱛᱟᱦᱮᱱ ᱠᱟᱱᱟ, ᱢᱤᱫᱴᱟᱝ ᱡᱚᱥ ᱛᱟᱦᱮᱱ ᱠᱟᱱᱟ ᱡᱮ ᱵᱟᱝ, ᱟᱞᱮ ᱫᱚᱞᱮ ᱠᱩᱨᱩᱢᱩᱴᱩᱭᱮᱫ ᱠᱟᱱ ᱜᱮᱭᱟ ᱞᱟᱦᱟ ᱥᱮᱫ ᱪᱟᱞᱟᱜ ᱨᱮᱭᱟᱜ᱾ ᱛᱚ ᱱᱚᱣᱟ ᱠᱚ ᱤᱫᱤ ᱠᱟᱛᱮ ᱛᱮᱦᱮᱧ ᱢᱮᱱ ᱜᱟᱱᱚᱜᱼᱟ ᱡᱮ ᱥᱟᱱᱛᱟᱞᱤ ᱯᱷᱤᱞᱢ ᱤᱱᱰᱟᱥᱴᱨᱤ ᱦᱚᱸ ᱵᱟᱹᱭ ᱵᱟᱹᱭ ᱛᱮ ᱢᱮᱱ ᱜᱟᱱᱚᱜᱼᱟ ᱱᱤᱛ ᱦᱟᱹᱵᱤᱡ ᱛᱮ ᱛᱤᱱᱟᱹᱜ ᱜᱟᱱ ᱢᱟᱲᱟᱝ ᱥᱮᱫ ᱞᱟᱦᱟ ᱤᱫᱤ ᱟᱠᱟᱱᱟ, ᱛᱤᱱᱟᱹᱜ ᱜᱟᱱ? ᱚᱱᱠᱟ ᱢᱟ ᱵᱮᱥ ᱵᱮᱥ ᱥᱴᱳᱨᱤ ᱦᱩᱭᱩᱜ ᱠᱟᱱ ᱜᱮᱭᱟ, ᱟᱨ ᱥᱟᱣᱩᱛᱷ ᱤᱱᱰᱤᱭᱟᱱ ᱥᱟᱶ ᱛᱩᱞᱚᱱᱟ ᱫᱚ ᱮᱠᱫᱚᱢ ᱵᱮᱠᱟᱨ ᱜᱮᱭᱟ᱾ ᱠᱳᱞᱠᱟᱛᱟ ᱵᱟᱠᱚ ᱛᱚᱲ ᱮᱫᱟ, ᱛᱚ ᱟᱵᱚ ᱚᱠᱟ ᱨᱮᱵᱚᱱ ᱛᱚᱲᱟ? ᱦᱮᱸ, ᱠᱳᱞᱠᱟᱛᱟ ᱵᱟᱠᱚ ᱛᱚᱲ ᱮᱫᱟ ᱱᱤᱛ ᱦᱟᱹᱵᱤᱡ ᱛᱮ, ᱛᱚ ᱟᱵᱚ ᱚᱠᱟ ᱨᱮᱵᱚᱱ ᱛᱚᱲᱟ? ᱡᱟᱦᱟᱸᱭ ᱵᱟᱨᱭᱟ ᱜᱟᱱ ᱚᱰᱤᱭᱮᱱᱥ ᱮ ᱢᱮᱱ ᱠᱮᱜᱼᱟ, ᱠᱳᱞᱠᱟᱛᱟ, ᱢᱮᱰᱨᱟᱥ ᱯᱷᱤᱞᱢ ᱛᱤᱱᱟᱹᱜ ᱦᱚᱲ ᱠᱚ ᱧᱮᱞ ᱮᱫᱟ? ᱠᱚᱭᱮᱠ ᱡᱚᱱ ᱤᱭᱚᱝ ᱠᱚᱲᱟ ᱠᱩᱲᱤ ᱠᱚ ᱧᱮᱞ ᱮᱫᱟ, ᱧᱮᱞᱮᱫ ᱜᱮᱭᱟ ᱠᱚ ᱢᱟᱱᱛᱟᱣᱱᱤ᱾ ᱚᱱᱟᱨᱮ ᱪᱮᱫ ᱥᱴᱳᱨᱤ ᱠᱚ ᱧᱟᱢ, ᱢᱟᱱᱮ ᱪᱮᱫ ᱠᱚ ᱧᱟᱢ ᱠᱮᱫᱟ? ᱟᱹᱞᱤᱧ ᱥᱮᱫ ᱠᱷᱚᱱ ᱞᱤᱧ ᱠᱩᱥᱤᱭᱟᱱᱟ ᱡᱮ ᱢᱮᱰᱨᱟᱥ ᱯᱷᱤᱞᱢ ᱨᱮ ᱪᱮᱫ ᱠᱚ ᱧᱟᱢ ᱠᱮᱫᱟ ᱡᱮ ᱚᱱᱟ ᱟᱹᱰᱤ ᱵᱮᱥ ᱜᱮᱭᱟ, ᱟᱹᱞᱤᱧ ᱞᱤᱧ ᱢᱮᱱᱟ᱾ ᱚᱱᱟ ᱦᱚᱭᱛᱳ ᱥᱩᱴᱤᱝ ᱟᱹᱰᱤ ᱢᱚᱡᱟ, ᱮᱠᱥᱮᱱ ᱟᱹᱰᱤ ᱢᱚᱡᱽ ᱜᱮᱭᱟ᱾ ᱚᱱᱟ ᱠᱚᱯᱤ ᱡᱩᱫᱤ ᱴᱳᱴᱟᱞ ᱥᱟᱱᱛᱟᱲ ᱠᱚ ᱥᱮᱢ ᱠᱚ ᱠᱚᱨᱟᱣᱟ ᱵᱟᱝ, ᱱᱩᱠᱩ ᱦᱚᱲ ᱜᱮᱠᱚ ᱛᱷᱩᱣᱟ, ᱢᱮᱱᱠᱚ ᱱᱚᱣᱟ ᱫᱚ ᱱᱚᱣᱟ ᱨᱮᱭᱟᱜ ᱠᱚᱯᱤ ᱯᱷᱤᱞᱢ ᱠᱟᱱᱟ᱾ ᱩᱱᱠᱩ ᱦᱚᱲ ᱜᱮᱠᱚ ᱛᱷᱩᱣᱟ᱾ ᱛᱚᱠᱷᱚᱱ ᱠᱚ ᱢᱮᱱᱟ, "ᱟᱵᱚ ᱫᱚ ᱥᱟᱱᱛᱟᱲ ᱠᱟᱱᱟ ᱵᱚᱱ, ᱵᱟᱝ ᱯᱟᱹᱧᱪᱤᱢ ᱰᱮᱸᱜᱟ ᱞᱮᱱ ᱫᱚ, ᱟᱵᱚ ᱫᱚ ᱵᱤᱨ ᱵᱩᱨᱩ ᱨᱮᱱ ᱦᱚᱲ ᱠᱟᱱᱟ ᱵᱚᱱ, ᱜᱟᱡᱟᱲ ᱨᱮᱱ ᱦᱚᱲ ᱠᱟᱱᱟ ᱵᱚᱱ᱾" ᱩᱱᱠᱩ ᱦᱚᱲ ᱟᱭᱢᱟ ᱞᱤᱧ ᱟᱸᱡᱚᱢ ᱟᱠᱟᱫ ᱜᱮᱭᱟ, ᱚᱠᱚᱭᱟᱜ ᱢᱚᱱ ᱵᱟᱝ ᱠᱩᱥᱤ ᱫᱟᱲᱮᱭᱟᱜᱼᱟ᱾ ᱟᱹᱞᱤᱧ ᱫᱚ ᱢᱟᱹᱱᱢᱤ ᱠᱟᱱᱟ ᱵᱚᱱ, ᱚᱱᱛᱚᱛᱚ ᱴᱨᱟᱭ ᱢᱟᱵᱚᱱ, ᱟᱨ ᱥᱟᱱᱛᱟᱲᱟᱜ ᱥᱤᱱᱮᱢᱟ ᱵᱚᱱ ᱠᱚᱨᱟᱣᱟ, ᱟᱨ ᱛᱤᱱᱟᱹᱜ ᱜᱟᱱ ᱵᱚᱱ ᱫᱟᱲᱮᱭᱟᱜᱼᱟ, ᱵᱳᱢᱵᱮ ᱞᱮᱠᱟ ᱦᱳᱠ, ᱴᱚᱞᱤᱣᱩᱰ ᱞᱮᱠᱟ ᱦᱳᱠ, ᱥᱟᱣᱩᱛᱷ ᱞᱮᱠᱟ ᱦᱳᱠ, ᱡᱩᱫᱤ ᱯᱨᱚᱰᱭᱩᱥᱟᱨ ᱠᱚ ᱞᱟᱦᱟ ᱥᱟᱦᱚᱥᱚᱜ ᱛᱟᱵᱚᱱᱟ, ᱚᱱᱠᱟ ᱴᱟᱠᱟ ᱠᱚ ᱠᱷᱚᱨᱪᱟ ᱫᱟᱲᱮᱭᱟᱜᱼᱟ, ᱚᱱᱠᱟᱱ ᱰᱟᱭᱨᱮᱠᱴᱚᱨ ᱚᱸᱰᱮ ᱠᱷᱚᱡ ᱠᱚ ᱟᱹᱜᱩ ᱠᱚᱣᱟ, ᱵᱷᱟᱜᱮ ᱧᱚᱜ, ᱛᱟᱦᱚᱞᱮ ᱩᱱᱠᱩ ᱞᱮᱠᱟ ᱦᱩᱭᱩᱜᱼᱟ᱾ ᱟᱵᱚ ᱫᱟᱨᱟᱭ ᱫᱚ ᱚᱱᱠᱟ ᱫᱚ ᱦᱟᱸᱜ ᱤᱧ ᱢᱚᱱᱮ ᱠᱟᱜᱼᱟ ᱵᱟᱝ ᱦᱩᱭᱩᱜᱼᱟ᱾ ᱪᱮᱫᱟᱜ ᱥᱮ ᱵᱚᱦᱩᱛ ᱴᱟᱠᱟ ᱨᱮᱭᱟᱜ ᱠᱷᱮᱞ ᱠᱟᱱᱟ᱾ ᱥᱟᱢᱟᱱᱱᱚ ᱟᱵᱚ ᱢᱤᱫᱴᱮᱱ 5 ᱞᱟᱠᱷ ᱴᱟᱠᱟ ᱯᱷᱤᱞᱢ ᱛᱮᱭᱟᱨ ᱛᱮ ᱦᱤᱢᱥᱤᱢ ᱵᱚᱱ ᱡᱚᱢ ᱮᱫᱟ, ᱢᱟᱱᱮ ᱡᱟᱦᱟᱸ ᱛᱤᱱᱟᱹᱜ ᱥᱟᱱᱛᱟᱲᱤ ᱥᱤᱱᱮᱢᱟ᱾ ᱟᱨ ᱠᱳᱞᱠᱟᱛᱟ ᱯᱷᱤᱞᱢ ᱠᱚ ᱠᱚᱭᱮᱠ, ᱢᱟᱱᱮ 1 ᱠᱳᱴᱤ, 2 ᱠᱳᱴᱤ ᱡᱟᱦᱟᱸ ᱛᱤᱱᱟᱹᱜ ᱠᱚ ᱠᱚᱨᱟᱣ ᱮᱫᱟ, ᱦᱮᱸ, ᱥᱮ 100 ᱠᱳᱴᱤ ᱠᱚ ᱠᱚᱨᱟᱣ ᱮᱫᱟ, ᱵᱟᱠᱚ ᱛᱚᱲ ᱮᱫᱟ, ᱟᱭᱢᱟ ᱨᱚᱠᱚᱢ, ᱟᱭᱢᱟ ᱜᱮ ᱯᱨᱚᱵᱞᱮᱢ ᱢᱮᱱᱟᱜᱼᱟ᱾ ᱟᱫᱚ ᱚᱱᱟ ᱠᱷᱟᱹᱛᱤᱨ ᱩᱱᱠᱩ ᱥᱟᱞᱟᱜ ᱛᱩᱞᱚᱱᱟ ᱫᱚ ᱤᱧ ᱫᱚ ᱢᱟᱱᱮ ᱵᱟᱹᱧ ᱞᱟᱹᱭ ᱫᱟᱲᱮᱭᱟᱜ ᱠᱟᱱᱟ, ᱩᱱᱠᱩᱣᱟᱜ ᱟᱨ ᱟᱭᱰᱤᱭᱟ ᱚᱱᱛᱮ ᱫᱚ ᱵᱟᱹᱧ ᱞᱟᱜᱟᱣ ᱮᱫᱟ᱾ ᱦᱮᱸ, ᱵᱮᱠᱟᱨ ᱜᱮᱭᱟ᱾ ᱮᱠᱟᱞ, ᱡᱟᱦᱟᱸ ᱞᱮᱠᱟ ᱟᱢᱮᱢ ᱢᱮᱱ ᱠᱮᱜᱼᱟ ᱡᱮ ᱱᱚᱝᱠᱟ ᱮᱠᱟᱞ ᱜᱮ ᱞᱟᱹᱠᱛᱤ ᱠᱟᱱ ᱜᱮᱭᱟ, ᱟᱨ ᱱᱚᱣᱟ ᱠᱚ ᱪᱮᱛᱟᱱ ᱨᱮ ᱮᱠᱟᱞ ᱜᱮ ᱢᱮᱫ ᱞᱩᱛᱩᱨ ᱫᱚᱦᱚ ᱞᱟᱹᱠᱛᱤ ᱠᱟᱱ ᱜᱮᱭᱟ᱾ ᱪᱮᱫᱟᱜ ᱥᱮ ᱱᱤᱛ ᱦᱟᱹᱵᱤᱡ ᱛᱮ ᱡᱟᱦᱟᱸ ᱛᱤᱱᱟᱹᱜ ᱜᱮᱵᱚᱱ ᱢᱮᱱ ᱠᱷᱟᱱ ᱫᱚ ᱥᱟᱱᱛᱟᱞᱤ ᱯᱷᱤᱞᱢ ᱤᱱᱰᱟᱥᱴᱨᱤ ᱵᱟᱠᱷᱨᱟ ᱛᱮ ᱡᱟᱦᱟᱸ ᱛᱤᱱᱟᱹᱜ ᱜᱮ ᱩᱭᱦᱟᱹᱨ ᱪᱤᱱᱛᱟᱹ ᱵᱷᱟᱵᱽᱱᱟ ᱢᱮᱱᱟᱜ ᱟᱠᱟᱫᱟ, ᱚᱱᱟ ᱥᱟᱱᱟᱢ ᱦᱚᱲ ᱠᱚᱣᱟᱜ ᱜᱮ ᱥᱚᱨᱮᱥ ᱢᱮᱱᱟᱜ ᱟᱠᱟᱫᱟ᱾ ᱜᱚᱢᱠᱮ, ᱢᱤᱫᱴᱮᱡ ᱠᱟᱛᱷᱟ ᱢᱮᱱᱟᱜᱼᱟ ᱡᱮ ᱱᱤᱛ ᱦᱟᱹᱵᱤᱡ ᱛᱮ ᱡᱟᱦᱟᱸ ᱛᱤᱱᱟᱹᱜ ᱜᱮ ᱟᱢ ᱱᱚᱣᱟ ᱯᱷᱤᱞᱢ ᱞᱟᱭᱤᱱ ᱨᱮ ᱱᱤᱛ ᱦᱟᱹᱵᱤᱡ ᱛᱮ ᱯᱷᱤᱞᱢ ᱠᱚᱢ ᱛᱮᱭᱟᱨ ᱠᱟᱜᱼᱟ, ᱱᱤᱛ ᱦᱟᱹᱵᱤᱡ ᱛᱮ ᱡᱟᱦᱟᱸ ᱠᱟᱹᱢᱤ ᱦᱚᱨᱟᱢ ᱥᱟᱯᱲᱟᱣ ᱟᱹᱜᱩ ᱟᱠᱟᱫ, ᱛᱚ ᱵᱟᱲᱟᱭ ᱧᱟᱢ ᱠᱟᱱᱟ ᱡᱮ ᱟᱢ ᱢᱤᱫᱴᱟᱝ ᱮᱥᱳᱥᱤᱭᱮᱥᱚᱱ ᱦᱚᱸᱢ ᱪᱟᱹᱞᱩᱭᱮᱫ ᱠᱟᱱᱟ, ᱫᱟᱨᱟᱭ ᱠᱟᱱ ᱫᱤᱱ ᱨᱮ ᱟᱢᱟᱜ ᱱᱚᱣᱟ ᱤᱫᱤ ᱠᱟᱛᱮ ᱜᱮ ᱢᱤᱫᱴᱟᱝ ᱯᱷᱤᱞᱢ ᱯᱷᱮᱥᱴᱤᱵᱷᱮᱞ ᱦᱚᱸᱢ ᱥᱟᱯᱲᱟᱣ ᱠᱟᱜᱼᱟ᱾ ᱜᱚᱢᱠᱮ, ᱚᱱᱟ ᱤᱫᱤ ᱠᱟᱛᱮ ᱠᱟᱹᱴᱤᱡ ᱵᱟᱨ ᱠᱟᱛᱷᱟ ᱞᱟᱹᱭ ᱢᱮ᱾ ᱯᱷᱤᱞᱢ ᱯᱷᱮᱥᱴᱤᱵᱷᱮᱞ ᱫᱚ ᱱᱚᱝᱠᱟ ᱠᱟᱱᱟ, ᱡᱮ ᱴᱟᱴᱟ ᱡᱟᱢᱥᱮᱫᱽᱯᱩᱨ ᱨᱮ ᱦᱩᱭᱩᱜ ᱠᱟᱱᱟ, ᱡᱷᱟᱲᱠᱷᱚᱸᱰ ᱨᱮ, ᱩᱲᱤᱥᱥᱟ ᱨᱮᱦᱚᱸ ᱦᱩᱭᱩᱜ ᱠᱟᱱᱟ, ᱵᱮᱝᱜᱚᱞ ᱨᱮ ᱵᱟᱝ ᱦᱩᱭᱩᱜ ᱠᱟᱱ ᱛᱟᱦᱮᱸᱫ᱾ ᱟᱫᱚ ᱤᱱᱟᱹ ᱛᱟᱦᱞᱮ ᱵᱮᱝᱜᱚᱞ ᱨᱮᱱ ᱦᱚᱲ ᱩᱱᱟᱹᱜ ᱜᱟᱱ ᱢᱮᱱᱟᱜ ᱠᱚᱣᱟ, ᱧᱮᱧᱮᱞ ᱫᱚᱠᱚ ᱧᱮᱞ ᱜᱮᱭᱟ ᱠᱤᱪᱷᱩ ᱦᱚᱲ᱾ ᱠᱟᱛᱷᱟ ᱫᱚ ᱦᱩᱭᱩᱜ ᱠᱟᱱᱟ, ᱵᱮᱝᱜᱚᱞ ᱨᱮ ᱵᱟᱝ ᱛᱟᱦᱮᱸ ᱠᱟᱱᱟ ᱛᱚ, ᱟᱫᱚᱧ ᱧᱮᱞᱮᱫ ᱠᱟᱱᱟ ᱯᱷᱤᱞᱢ ᱢᱟᱵᱚᱱ ᱠᱚᱨᱟᱣᱮᱫ ᱜᱮᱭᱟ, ᱢᱤᱫᱴᱮᱡ ᱮᱥᱳᱥᱤᱭᱮᱥᱚᱱ ᱛᱟᱦᱮᱱ ᱠᱷᱟᱱ ᱫᱚ ᱚᱱᱟ ᱩᱱᱤᱜᱮ ᱡᱩᱢᱤᱫ ᱵᱚᱱᱟ, ᱢᱤᱫᱴᱮᱡ ᱮᱥᱳᱥᱤᱭᱮᱥᱚᱱ ᱵᱟᱝᱠᱷᱟᱡ ᱵᱮᱸᱜᱮᱞ ᱥᱟᱸᱜᱟᱞ ᱵᱚᱱ ᱛᱟᱦᱮᱱ ᱠᱟᱱᱟ᱾ ᱟᱫᱚ ᱮᱥᱳᱥᱤᱭᱮᱥᱚᱱ ᱫᱚ ᱛᱮᱭᱟᱨ ᱦᱩᱭᱱᱟ, ᱤᱧ ᱢᱟ ᱟᱨᱴᱤᱥᱴ ᱠᱟᱹᱱᱟᱹᱧ, ᱠᱚᱢᱯᱤᱴᱤᱥᱚᱱ ᱦᱚᱸ ᱪᱟᱞᱟᱣ ᱦᱩᱭᱩᱜ ᱛᱤᱧᱟᱹ᱾ ᱛᱚ ᱢᱤᱫᱴᱮᱱ ᱴᱤᱢ ᱛᱮᱭᱟᱨ ᱠᱟᱛᱮ ᱱᱤᱡᱮᱨ ᱯᱚᱭᱥᱟ ᱛᱮᱜᱮ, ᱢᱟᱱᱮ 2018 ᱦᱩᱭᱱᱟ, 19 ᱦᱩᱭᱱᱟ, ᱢᱮᱠᱥᱤᱢᱟᱢ ᱚᱸᱰᱮ ᱱᱤᱡᱮᱨ ᱴᱟᱠᱟ ᱞᱟᱜᱟᱣ ᱠᱟᱛᱮ ᱜᱮ ᱚᱱᱟ ᱫᱚ ᱛᱮᱭᱟᱨ ᱦᱩᱭᱱᱟ᱾ ᱡᱟᱛᱮ ᱟᱨ ᱠᱚᱢᱤᱴᱤ ᱞᱤᱧ ᱛᱮᱭᱟᱨ ᱠᱮᱫ ᱠᱚᱣᱟ ᱡᱮ ᱟᱯᱮ, ᱟᱵᱚᱨᱮᱱ ᱟᱨᱚ ᱱᱚᱰᱮᱱ ᱠᱚ ᱡᱟᱦᱟᱸᱭ ᱛᱟᱭᱚᱢ ᱫᱟᱨᱟᱢ ᱯᱨᱚᱰᱭᱩᱥᱟᱨ ᱠᱚ ᱛᱷᱚᱲᱟ ᱛᱷᱚᱲᱟ ᱠᱚ ᱜᱚᱲᱚ ᱠᱟᱱ ᱛᱟᱦᱮᱱᱟ ᱛᱟᱭᱚᱢ ᱫᱟᱨᱟᱢ, ᱩᱱᱠᱩ ᱠᱚᱜᱮ ᱥᱟᱵ ᱠᱟᱛᱮ ᱱᱚᱛᱮᱱ ᱵᱮᱝᱜᱚᱞ ᱨᱮᱱ ᱟᱨᱴᱤᱥᱴ ᱡᱟᱦᱟᱸᱭ ᱠᱟᱱᱟ ᱠᱚ, ᱡᱟᱦᱟᱸᱭ ᱠᱚ ᱫᱩᱲᱩᱵ ᱟᱠᱟᱱ ᱛᱟᱦᱮᱱᱟ, ᱦᱮᱸ, ᱵᱟᱠᱚ ᱠᱟᱹᱢᱤ ᱠᱟᱱ ᱛᱟᱦᱮᱱᱟ, ᱩᱱᱠᱩ ᱠᱚ ᱮᱥᱳᱥᱤᱭᱮᱥᱚᱱ ᱨᱮᱵᱚᱱ ᱡᱚᱲᱟᱣ ᱠᱮᱫ ᱠᱚᱣᱟ ᱡᱮ ᱟᱯᱮ ᱱᱚᱣᱟ ᱪᱟᱹᱞᱩᱭ ᱛᱟᱵᱚᱱ ᱯᱮ᱾ ᱢᱟᱱᱮ ᱟᱵᱚ ᱫᱚ ᱚᱸᱰᱮ ᱫᱚ ᱦᱟᱸᱜ ᱫᱟᱭᱤᱛᱛᱚ ᱫᱚ ᱱᱤᱛᱚᱜ ᱫᱚ ᱩᱱᱠᱩ ᱵᱚᱱ ᱟᱲᱟᱜ ᱟᱫ ᱠᱚᱣᱟ᱾ ᱦᱮᱸ, ᱠᱚᱢᱤᱴᱤ ᱵᱚᱱ ᱵᱮᱱᱟᱣ ᱦᱚᱴᱚ ᱠᱟᱜ ᱠᱚᱣᱟ ᱡᱮ ᱱᱚᱣᱟ ᱠᱚᱢᱤᱴᱤ ᱵᱚᱱ ᱛᱮᱭᱟᱨ ᱞᱮᱠᱷᱟᱡ ᱜᱟᱯᱟ ᱫᱤᱱ ᱨᱩᱣᱟᱹ ᱦᱟᱹᱥᱩ, ᱜᱚᱡ ᱵᱩᱨᱩ ᱟᱵᱚ ᱵᱚᱱ ᱥᱩᱨ ᱫᱟᱲᱮᱭᱟᱜᱼᱟ ᱟᱨᱴᱤᱥᱴ ᱪᱮᱛᱟᱱ ᱨᱮ᱾ ᱟᱨ ᱮᱥᱳᱥᱤᱭᱮᱥᱚᱱ ᱵᱟᱝ ᱛᱟᱦᱮᱱ ᱠᱷᱟᱡ ᱚᱠᱚᱭ ᱥᱩᱨᱩᱜᱼᱟ, ᱦᱮᱸ ᱥᱮ? ᱛᱚ ᱟᱹᱞᱤᱧᱟᱜ ᱱᱚᱜᱼᱚ ᱱᱟ ᱦᱤᱥᱟᱹᱵ ᱛᱮ ᱱᱚᱣᱟ ᱫᱚᱞᱤᱧ ᱠᱚᱨᱟᱣ ᱠᱮᱜᱼᱟ ᱡᱮ ᱯᱨᱮᱥᱤᱰᱮᱱᱴ, ᱥᱮᱠᱨᱮᱴᱟᱨᱤ ᱡᱚᱛᱚ ᱟᱞᱟᱜᱽ ᱟᱞᱟᱜᱽ ᱢᱮᱱᱟᱜ ᱠᱚᱣᱟ, ᱥᱟᱵ ᱦᱩᱭ ᱠᱟᱱᱟ᱾ ᱟᱹᱞᱤᱧ ᱫᱚ ᱟᱨᱴᱤᱥᱴ, ᱱᱤᱛᱚᱜ ᱫᱚ ᱟᱨᱴᱤᱥᱴ ᱞᱮᱠᱟ ᱢᱮᱱᱟᱜ ᱞᱤᱧᱟ, ᱢᱮᱱᱠᱷᱟᱱ ᱚᱸᱰᱮ ᱫᱚ ᱴᱳᱴᱟᱞ ᱜᱚᱲᱚ ᱢᱮᱱᱟᱜ ᱞᱤᱧᱟ, ᱠᱟᱹᱢᱤ ᱜᱚᱲᱚ, ᱡᱟᱦᱟᱱᱟᱜ ᱠᱚ ᱞᱟᱹᱠᱛᱤ ᱠᱟᱱᱟ, ᱫᱩᱠ ᱵᱤᱯᱚᱫ ᱫᱚ ᱧᱤᱨ ᱥᱩᱨᱩᱜ ᱟᱹᱞᱤᱧ᱾ ᱟᱪᱪᱷᱟ, ᱱᱚᱣᱟ ᱡᱟᱦᱟᱸ ᱫᱟᱫᱟ ᱯᱷᱤᱞᱢ ᱯᱷᱮᱥᱴᱤᱵᱷᱮᱞ ᱟᱢᱮᱢ ᱥᱟᱯᱲᱟᱣ ᱠᱟᱜᱼᱟ, ᱛᱚ ᱱᱚᱣᱟ ᱯᱷᱤᱞᱢ ᱯᱷᱮᱥᱴᱤᱵᱷᱮᱞ ᱨᱮ ᱟᱢᱟᱜ ᱡᱳᱥ ᱪᱮᱫ ᱠᱟᱱ ᱛᱟᱢᱟ? ᱟᱢ ᱪᱮᱫ ᱮᱢ ᱩᱭᱦᱟᱹᱨ ᱠᱟᱜᱼᱟ ᱡᱮ ᱱᱚᱣᱟ ᱯᱷᱤᱞᱢ ᱯᱷᱮᱥᱴᱤᱵᱷᱮᱞ ᱠᱚᱨᱟᱣ ᱞᱮᱠᱷᱟᱱ ᱪᱮᱫ ᱛᱮ ᱢᱤᱫᱴᱟᱝ ᱱᱟᱯᱟᱭ ᱯᱟᱹᱣᱲᱤ ᱞᱟᱦᱟᱜᱼᱟ ᱜᱚᱢᱠᱮ? ᱟᱹᱞᱤᱧᱟᱜ ᱢᱮᱱ ᱛᱮᱫᱚ ᱦᱩᱭᱩᱜ ᱠᱟᱱᱟ, ᱢᱤᱫᱴᱮᱱ ᱠᱚᱢᱯᱤᱴᱤᱥᱚᱱ ᱵᱟᱝ ᱛᱟᱦᱮᱱ ᱠᱷᱟᱱ, ᱛᱷᱚᱲᱟ ᱜᱟᱱ ᱠᱚᱢᱯᱤᱴᱤᱥᱚᱱ ᱵᱟᱢ ᱫᱚᱦᱚ ᱞᱮᱠᱷᱟᱡ, ᱦᱤᱡᱩᱜ ᱠᱟᱱ ᱦᱚᱲ ᱩᱱᱠᱩ ᱵᱟᱠᱚ ᱵᱩᱡᱷᱟᱹᱣ ᱧᱟᱢᱟ᱾ ᱢᱤᱫᱴᱮᱱ ᱯᱞᱟᱴᱯᱷᱚᱨᱢ, ᱚᱱᱟ ᱠᱚ ᱧᱮᱞ ᱠᱷᱟᱡ ᱠᱚ ᱵᱩᱡᱷᱟᱹᱣ, "ᱮᱨᱮ, ᱱᱚᱝᱠᱟ ᱨᱟᱹᱥᱠᱟᱹ ᱵᱩᱡᱩᱜ ᱠᱟᱱᱟ᱾" ᱚᱠᱚᱭᱴᱟᱜ ᱪᱚ ᱦᱚᱸ ᱱᱟᱣᱟ ᱠᱚᱲᱟ ᱠᱩᱲᱤ, ᱢᱚᱞᱚᱝ ᱨᱮ ᱯᱟᱥᱮᱡ ᱵᱷᱟᱹᱜᱤ ᱠᱤᱱ ᱠᱚᱨᱟᱣ ᱫᱟᱲᱮᱭᱟᱜ ᱠᱟᱱ, ᱦᱤᱡᱩᱜ ᱠᱟᱱ ᱫᱤᱱ ᱨᱮ ᱠᱚᱨᱟᱣ ᱫᱟᱲᱮᱭᱟᱜ ᱜᱮᱭᱟ ᱠᱚ᱾ ᱛᱚ ᱱᱚᱣᱟ ᱠᱚ ᱩᱱᱠᱩ ᱞᱟᱹᱜᱤᱫ ᱵᱮᱱᱟᱣ ᱦᱩᱭᱩᱜ ᱠᱟᱱᱟ ᱱᱚᱣᱟ, ᱡᱮ ᱦᱮᱸ, ᱱᱚᱰᱮ ᱠᱚ ᱥᱟᱨᱦᱟᱣᱮᱫ ᱠᱚᱣᱟ᱾ ᱟᱵᱚ ᱫᱚ ᱫᱤᱠᱩᱭ ᱥᱟᱨᱦᱟᱣ ᱢᱮᱭᱟ ᱥᱮ ᱵᱟᱭ ᱥᱟᱨᱦᱟᱣ ᱢᱮᱭᱟ, ᱚᱱᱟ ᱫᱚ ᱵᱟᱹᱜᱤᱭᱟᱢ᱾ ᱟᱵᱚᱣᱟᱜ ᱠᱚᱢᱯᱤᱴᱤᱥᱚᱱ ᱨᱮ ᱫᱮᱱ ᱟᱵᱚ ᱟᱵᱚ ᱵᱚᱱ ᱥᱟᱨᱦᱟᱜ ᱢᱟ᱾ ᱮᱠᱟᱞ, ᱟᱹᱰᱤ ᱱᱟᱯᱟᱭ ᱥᱩᱨᱮᱥ, ᱱᱚᱣᱟ ᱟᱹᱰᱤ ᱱᱟᱯᱟᱭ ᱦᱩᱫᱤᱥ, ᱪᱮᱫᱟᱜ ᱥᱮ ᱱᱚᱝᱠᱟ ᱠᱟᱛᱮ ᱜᱮ ᱫᱟᱨᱟᱭ ᱠᱟᱱ ᱫᱤᱱ ᱨᱮᱦᱚᱸ ᱯᱷᱤᱞᱢ ᱦᱚᱸ, ᱯᱷᱤᱞᱢ ᱤᱱᱰᱟᱥᱴᱨᱤ ᱦᱚᱸ ᱟᱹᱰᱤ ᱢᱟᱲᱟᱝ ᱥᱮᱫ ᱪᱟᱞᱟᱜᱼᱟ᱾ ᱱᱚᱣᱟ ᱜᱟᱞᱢᱟᱨᱟᱣ ᱫᱚ ᱦᱟᱸᱜ ᱱᱤᱛᱚᱜ ᱛᱚᱸᱜᱮ ᱨᱮᱜᱮ ᱢᱮᱱᱟᱜ ᱠᱟᱫᱟ᱾ ᱱᱤᱛᱚᱜ ᱦᱩᱭᱩᱜ ᱠᱟᱱᱟ ᱦᱩᱰᱤᱧ ᱢᱟᱪᱷᱟ ᱡᱤᱨᱟᱹᱣ, ᱡᱤᱨᱟᱹᱣ ᱛᱟᱭᱚᱢ ᱫᱚᱦᱲᱟ ᱛᱤᱧ ᱨᱩᱣᱟᱹᱲ ᱠᱟᱱᱟ᱾ ᱡᱤᱨᱟᱹᱣ ᱛᱟᱭᱚᱢ ᱛᱮ ᱫᱚᱦᱲᱟ ᱛᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧ ᱵᱚᱱ ᱜᱟᱞᱢᱟᱨᱟᱜ ᱠᱟᱱᱟ ᱥᱟᱱᱛᱟᱞᱤ ᱯᱷᱤᱞᱢ ᱤᱱᱰᱟᱥᱴᱨᱤ ᱨᱮᱱ ᱮᱠᱥᱮᱱ ᱦᱤᱨᱳ ᱢᱮᱱᱫᱚ ᱨᱟᱹᱜᱷᱩ ᱫᱟᱫᱟ ᱥᱟᱶ᱾ ᱫᱟᱫᱟ, ᱡᱟᱦᱟᱸ ᱞᱮᱠᱟ ᱧᱮᱞᱚᱜ ᱠᱟᱱᱟ ᱯᱷᱤᱞᱢ ᱤᱱᱰᱟᱥᱴᱨᱤ ᱨᱮ ᱱᱤᱛᱚᱜ ᱟᱢ ᱢᱤᱫᱴᱟᱝ ᱯᱷᱤᱞᱢ ᱯᱷᱮᱥᱴᱤᱵᱷᱮᱞ ᱮᱢ ᱥᱟᱯᱲᱟᱣ ᱠᱟᱜᱼᱟ, ᱛᱚ ᱱᱚᱣᱟ ᱯᱷᱤᱞᱢ ᱯᱷᱮᱥᱴᱤᱵᱷᱮᱞ ᱨᱮ ᱡᱟᱦᱟᱸ ᱞᱮᱠᱟᱱᱟᱜ ᱯᱷᱤᱞᱢ ᱠᱚ ᱦᱤᱡᱩᱜ ᱠᱟᱱᱟ ᱥᱮ ᱱᱤᱛ ᱦᱟᱹᱵᱤᱡ ᱛᱮ ᱡᱟᱦᱟᱸ ᱛᱤᱱᱟᱹᱜ ᱜᱮ ᱥᱚᱨᱮᱥᱟᱱ ᱯᱷᱤᱞᱢ ᱠᱚ ᱱᱚᱢᱤᱱᱮᱥᱚᱱ ᱦᱩᱭ ᱠᱟᱱᱟ, ᱛᱚ ᱯᱷᱤᱞᱢ ᱨᱮ ᱡᱟᱦᱟᱸᱭ ᱠᱚ ᱰᱟᱭᱨᱮᱠᱴᱚᱨ ᱢᱮᱱᱟᱜ ᱠᱟᱜ ᱠᱚᱣᱟ ᱥᱮ ᱡᱟᱦᱟᱸ ᱛᱤᱱᱟᱹᱜ ᱜᱮ ᱟᱨᱴᱤᱥᱴ ᱢᱮᱱᱟᱜ ᱠᱟᱜ ᱠᱚᱣᱟ, ᱛᱚ ᱩᱱᱠᱩ ᱪᱮᱫ ᱞᱮᱠᱟᱱᱟᱜ ᱟᱨᱦᱚᱸ ᱥᱚᱨᱮᱥ ᱠᱟᱹᱢᱤ ᱞᱟᱹᱠᱛᱤ ᱠᱟᱱ ᱛᱟᱠᱚᱣᱟ ᱟᱨ ᱪᱮᱫ ᱞᱮᱠᱟᱱᱟᱜ ᱥᱚᱨᱮᱥ ᱠᱚ ᱠᱟᱹᱢᱤᱭᱟ ᱫᱟᱨᱟᱭ ᱠᱟᱱ ᱫᱤᱱ ᱨᱮ, ᱤᱱᱟᱹᱠᱷᱟᱱ ᱤᱱᱰᱟᱥᱴᱨᱤ ᱟᱨᱦᱚᱸ ᱢᱟᱲᱟᱝ ᱥᱮᱫ ᱪᱟᱞᱟᱜᱼᱟ? ᱚᱱᱠᱟ ᱫᱚ ᱟᱵᱚ ᱮᱥᱳᱥᱤᱭᱮᱥᱚᱱ ᱨᱮ ᱢᱤᱫᱴᱮᱱ ᱠᱟᱛᱷᱟ ᱵᱚᱱ ᱫᱚᱦᱚ ᱟᱠᱟᱫ ᱠᱚᱣᱟ, ᱡᱟᱦᱟᱸᱭ ᱮᱥᱳᱥᱤᱭᱮᱥᱚᱱ ᱨᱮ ᱱᱤᱛᱚᱜ ᱠᱚ, ᱟᱥᱯᱟ ᱮᱥᱳᱥᱤᱭᱮᱥᱚᱱ ᱠᱚ ᱪᱟᱹᱞᱩᱭᱮᱫ ᱛᱟᱵᱚᱱᱟ, ᱱᱤᱛᱚᱜ ᱜᱨᱩᱯ ᱢᱮᱱᱟᱜ ᱠᱚ ᱛᱟᱵᱚᱱᱟ ᱟᱵᱚᱨᱮᱱ᱾ ᱛᱚ ᱩᱱᱠᱩ ᱮᱭ ᱡᱚᱱᱱᱚ ᱵᱷᱟᱨ ᱮᱢ ᱦᱩᱭ ᱠᱟᱱᱟ᱾ ᱥᱚᱵ ᱛᱚ ᱦᱟᱸᱜ ᱟᱵᱚ ᱫᱟᱨᱟᱭ ᱫᱚ ᱥᱚᱢᱵᱷᱚᱵ ᱵᱟᱝ ᱠᱟᱱᱟ ᱥᱮ ᱥᱟᱱᱟᱢ ᱡᱤᱱᱤᱥ ᱵᱚᱱ ᱠᱟᱹᱢᱤ ᱫᱟᱲᱮᱭᱟᱜᱼᱟ᱾ ᱟᱫᱚ ᱩᱱᱠᱩ ᱨᱮ ᱢᱤᱫᱴᱮᱱ ᱠᱟᱛᱷᱟ ᱫᱚᱦᱚ ᱦᱩᱭ ᱠᱟᱱᱟ ᱡᱮ ᱱᱤᱭᱟᱹ ᱯᱷᱮᱥᱴᱤᱵᱷᱮᱞ ᱯᱟᱨᱚᱢ ᱠᱟᱛᱮ ᱚᱱᱛᱚᱛᱚ ᱯᱨᱚᱰᱭᱩᱥᱟᱨ ᱠᱚ ᱥᱟᱶ ᱫᱩᱲᱩᱵ ᱦᱩᱭᱩᱜ ᱢᱟ ᱢᱤᱫᱴᱮᱱ᱾ ᱯᱨᱚᱰᱭᱩᱥᱟᱨ ᱥᱟᱶ ᱢᱤᱫᱴᱮᱱ ᱫᱩᱲᱩᱵ ᱦᱩᱭ ᱠᱟᱛᱮ ᱟᱨ ᱱᱚᱣᱟ ᱮᱥᱳᱥᱤᱭᱮᱥᱚᱱ ᱠᱷᱚᱱ ᱢᱤᱫᱴᱮᱱ ᱚᱱᱛᱚᱛᱚ ᱥᱟᱞ ᱨᱮ ᱢᱤᱫᱴᱮᱱ ᱳᱣᱟᱨᱠᱥᱚᱯ ᱮᱢᱟ ᱠᱚᱢᱟ ᱠᱚ, ᱡᱟᱦᱟᱸ ᱞᱮᱠᱟ ᱜᱮ, ᱡᱟᱦᱟᱸ ᱫᱚᱵᱚᱱ ᱫᱟᱲᱮᱭᱟᱜᱼᱟ, ᱚᱱᱛᱚᱛᱚ ᱳᱣᱟᱨᱠᱥᱚᱯ ᱱᱚᱣᱟ ᱟᱥᱯᱟ ᱠᱷᱚᱱ ᱢᱤᱫᱴᱮᱱ ᱮᱢᱚᱜ ᱞᱮᱠ ᱠᱟᱱᱟ᱾ ᱟᱨ ᱯᱨᱚᱰᱭᱩᱥᱟᱨ ᱠᱚ ᱫᱩᱲᱩᱵ ᱞᱮᱠᱚ ᱠᱷᱟᱡ, ᱠᱟᱛᱷᱟ ᱠᱚ ᱜᱟᱯᱟᱞ ᱢᱟᱨᱟᱣ ᱠᱚᱜᱼᱟ, ᱚᱸᱰᱮ ᱜᱮ ᱥᱚᱞᱩᱥᱚᱱ ᱠᱚ ᱟᱨᱦᱚᱸ ᱩᱰᱩᱠᱚᱜᱼᱟ, ᱚᱠᱚᱭᱟᱜ ᱫᱩᱠ ᱦᱟᱨᱠᱮᱛ ᱥᱮ ᱚᱠᱚᱭ ᱨᱟᱹᱥᱠᱟᱹ, ᱦᱮᱸ, ᱚᱠᱟ ᱞᱮᱠᱟ ᱥᱮᱫ ᱪᱮᱛᱟᱱ ᱥᱮᱫ, ᱞᱟᱦᱟ ᱥᱮᱫ ᱵᱚᱱ ᱴᱷᱮᱞᱟᱣ ᱞᱟᱦᱟ ᱤᱫᱤ ᱛᱟᱵᱚᱱᱟ ᱟᱵᱚᱣᱟᱜ ᱥᱤᱱᱮᱢᱟ ᱨᱮᱭᱟᱜ ᱠᱟᱹᱢᱤ ᱦᱚᱨᱟ ᱠᱚ᱾ ᱮᱠᱟᱞ, ᱱᱚᱣᱟ ᱟᱹᱰᱤ ᱱᱟᱯᱟᱭ ᱢᱤᱫᱴᱟᱝ ᱦᱩᱫᱤᱥ, ᱪᱮᱫᱟᱜ ᱥᱮ ᱱᱚᱝᱠᱟ ᱞᱮᱠᱷᱟᱱ ᱦᱚᱸ ᱫᱟᱨᱟᱭ ᱠᱟᱱ ᱫᱤᱱ ᱨᱮ ᱯᱷᱤᱞᱢ ᱤᱱᱰᱟᱥᱴᱨᱤ ᱟᱹᱰᱤ ᱢᱟᱨᱟᱝ ᱱᱟᱯᱟᱭ ᱯᱟᱹᱣᱲᱤ ᱢᱤᱫᱴᱮᱱ ᱞᱟᱦᱟ ᱞᱮᱠᱷᱟᱱ ᱜᱮ ᱱᱚᱝᱠᱟ ᱟᱹᱰᱤ ᱢᱟᱨᱟᱝ ᱱᱟᱯᱟᱭ ᱴᱷᱟᱶ ᱨᱮ ᱢᱤᱫᱴᱟᱝ ᱥᱮᱴᱮᱨᱚᱜᱼᱟ᱾ ᱫᱟᱫᱟ, ᱢᱤᱫᱴᱮᱱ ᱡᱤᱱᱤᱥ ᱢᱮᱱᱟᱜ ᱠᱟᱫᱟ ᱡᱮ ᱱᱤᱛ ᱦᱟᱹᱵᱤᱡ ᱛᱮ ᱡᱟᱦᱟᱸ ᱛᱤᱱᱟᱹᱜ ᱜᱮ ᱟᱢᱟᱜ ᱯᱷᱤᱞᱢ ᱨᱮ ᱧᱮᱞ ᱠᱟᱜ ᱟᱹᱧ ᱡᱮ ᱟᱹᱰᱤ ᱱᱟᱯᱟᱭ ᱱᱟᱯᱟᱭ ᱥᱚᱨᱮᱥᱟᱱ ᱥᱮᱨᱮᱧ ᱠᱚ ᱢᱮᱱᱟᱜ ᱠᱟᱫᱟ, ᱟᱨ ᱥᱮᱨᱮᱧ ᱠᱷᱟᱹᱛᱤᱨ ᱛᱮᱜᱮ ᱧᱮᱞᱚᱜ ᱠᱟᱱᱟ ᱡᱮ ᱟᱹᱰᱤ ᱜᱟᱱ ᱱᱚᱝᱠᱟᱱᱟᱜ ᱵᱷᱤᱰᱤᱭᱳ ᱠᱚᱦᱚᱸ ᱟᱢᱟᱜ ᱟᱹᱰᱤ ᱱᱟᱯᱟᱭ ᱦᱚᱲ ᱠᱚ ᱠᱩᱥᱤ ᱟᱠᱟᱫ ᱠᱚ᱾ ᱟᱨ ᱢᱤᱫᱴᱮᱱ ᱡᱤᱱᱤᱥ ᱢᱮᱱᱟᱜ ᱠᱟᱫᱟ ᱡᱮ ᱥᱮᱨᱮᱧ ᱤᱫᱤ ᱠᱟᱛᱮ ᱦᱚᱸ ᱢᱮᱱ ᱜᱟᱱᱚᱜᱼᱟ ᱡᱮ ᱛᱤᱱᱟᱹᱜ ᱜᱟᱱ ᱯᱷᱤᱞᱢ ᱱᱚᱣᱟ ᱢᱮᱱᱟᱜᱼᱟ ᱡᱮ ᱱᱤᱛᱚᱜ ᱧᱮᱞᱚᱜ ᱠᱟᱱᱟ ᱥᱟᱱᱛᱟᱲᱤ ᱯᱷᱤᱞᱢ ᱤᱱᱰᱟᱥᱴᱨᱤ ᱨᱮ ᱱᱤᱛᱚᱜ ᱧᱮᱞᱚᱜ ᱠᱟᱱᱟ ᱡᱮ ᱯᱷᱤᱞᱢ ᱢᱟ ᱦᱤᱡᱩᱜ ᱠᱟᱱ ᱜᱮ, ᱯᱷᱤᱞᱢ ᱛᱟᱺᱜᱤ ᱨᱮᱦᱚᱸ ᱫᱚᱨᱥᱚᱠ ᱠᱚ ᱛᱟᱦᱮᱱ ᱠᱟᱱᱟ᱾ ᱟᱨ ᱥᱟᱶᱛᱮ ᱧᱮᱞ ᱜᱟᱱᱚᱜᱼᱟ ᱡᱮ ᱦᱚᱞ ᱨᱮᱭᱟᱜ ᱦᱚᱸ ᱟᱹᱰᱤ ᱜᱟᱱ ᱯᱨᱚᱵᱞᱮᱢᱥ ᱢᱮᱱᱟᱜ ᱟᱠᱟᱫᱟ᱾ ᱛᱚ ᱱᱚᱣᱟ ᱨᱮ ᱢᱮᱱ ᱜᱟᱱᱚᱜᱼᱟ ᱡᱮ ᱱᱤᱛᱚᱜ ᱥᱟᱱᱛᱟᱲᱤ ᱯᱷᱤᱞᱢ ᱤᱱᱰᱟᱥᱴᱨᱤ ᱞᱟᱹᱜᱤᱫ ᱛᱮ ᱟᱨᱦᱚᱸ ᱪᱮᱫ ᱪᱮᱫ ᱱᱚᱝᱠᱟᱱᱟᱜ ᱠᱟᱹᱢᱤ ᱦᱚᱨᱟ ᱦᱩᱭᱩᱜ ᱞᱟᱹᱠᱛᱤ ᱠᱟᱱᱟ ᱫᱟᱨᱟᱭ ᱠᱟᱱ ᱫᱤᱱ ᱨᱮ, ᱡᱟᱛᱮ ᱟᱨᱴᱤᱥᱴ ᱥᱟᱶᱛᱮ ᱡᱟᱦᱟᱸ ᱛᱤᱱᱟᱹᱜ ᱜᱮ ᱠᱟᱹᱢᱤᱭᱟᱹ ᱢᱮᱱᱟᱜ ᱟᱠᱟᱫ ᱠᱚᱣᱟ ᱯᱷᱤᱞᱢ ᱤᱱᱰᱟᱥᱴᱨᱤ ᱨᱮᱱ, ᱩᱱᱠᱩᱣᱟᱜ ᱢᱤᱫᱴᱟᱝ ᱱᱟᱯᱟᱭ ᱢᱤᱫᱴᱟᱝ ᱵᱷᱚᱵᱤᱥᱥᱚᱛ ᱛᱮᱭᱟᱨᱚᱜᱼᱟ? ᱟᱹᱞᱤᱧ ᱯᱳᱭᱞᱳ ᱨᱮ ᱞᱟᱦᱟ ᱧᱚᱜ ᱜᱮ ᱟᱹᱞᱤᱧ ᱢᱤᱫᱴᱮᱱ ᱠᱟᱛᱷᱟ ᱞᱤᱧ ᱞᱟᱹᱭ ᱞᱮᱫ ᱫᱚ, ᱞᱟᱦᱟ ᱨᱮ ᱢᱤᱫᱴᱮᱱ ᱜᱮ ᱠᱟᱨᱚᱱ ᱢᱮᱱᱟᱜᱼᱟ, ᱟᱨᱴᱤᱥᱴ ᱠᱚ, ᱯᱨᱚᱰᱭᱩᱥᱟᱨ ᱠᱚ, ᱰᱟᱭᱨᱮᱠᱴᱚᱨ ᱠᱚ ᱡᱚᱛᱚ ᱡᱮᱢᱚᱱ ᱢᱤᱫ ᱠᱟᱛᱮ ᱢᱤᱫ ᱜᱮ ᱩᱭᱦᱟᱹᱨ ᱛᱟᱦᱮᱱ ᱢᱟ, ᱫᱮᱱ ᱵᱚᱱ ᱞᱟᱦᱟᱜ ᱥᱟᱢᱟᱝ ᱥᱮᱱ᱾ ᱟᱨ ᱩᱱᱠᱩᱣᱟᱜ ᱫᱩᱲᱩᱵ ᱯᱟᱱᱛᱮ ᱠᱟᱛᱮ ᱠᱚ ᱞᱟᱦᱟᱭ ᱢᱟ᱾ ᱱᱤᱭᱟᱹ ᱫᱚ ᱟᱵᱚᱣᱟᱜ ᱥᱚᱢᱟᱡᱽ ᱨᱮᱭᱟᱜ ᱠᱟᱱᱟ, ᱟᱵᱚᱣᱟᱜ ᱥᱟᱱᱛᱟᱲᱤ ᱥᱮᱨᱮᱧ ᱠᱟᱱᱟ ᱥᱮ ᱮᱱᱮᱡ ᱥᱮᱨᱮᱧ ᱠᱟᱱᱟ, ᱟᱵᱚᱣᱟᱜ ᱯᱷᱤᱞᱢ ᱠᱟᱱᱟ, ᱫᱮᱱ ᱡᱚᱛᱚ ᱠᱚᱛᱮ ᱵᱚᱱ, ᱢᱟᱱᱮ, ᱡᱚᱛᱚᱱ ᱦᱟᱨᱟ ᱠᱟᱛᱮ ᱞᱟᱦᱟ ᱥᱮᱫ ᱵᱚᱱ ᱴᱷᱮᱞᱟᱣ ᱤᱫᱤ ᱢᱟ᱾ ᱱᱤᱭᱟᱹ ᱦᱩᱫᱤᱥ ᱞᱮᱠ ᱠᱟᱱᱟ ᱯᱳᱭᱞᱳ ᱨᱤᱧ ᱢᱮᱱᱟ᱾ ᱮᱠᱟᱞ ᱥᱟᱹᱨᱤ ᱠᱟᱛᱷᱟ ᱠᱟᱱ ᱜᱮᱭᱟ᱾ ᱟᱪᱪᱷᱟ ᱫᱟᱫᱟ, ᱢᱤᱫᱴᱟᱝ ᱟᱢᱟᱜ ᱯᱷᱤᱞᱢ ᱦᱮᱡ ᱞᱮᱱ ᱛᱟᱢᱟ, ᱡᱟᱦᱟᱸ ᱫᱚ ᱯᱷᱤᱞᱢ ᱨᱮᱭᱟᱜ ᱧᱩᱛᱩᱢ ᱠᱟᱱᱟ ᱥᱚᱫᱷᱟᱭᱱᱤ, ᱥᱟᱶᱛᱟ ᱥᱚᱫᱷᱟᱭᱱᱤ, ᱡᱟᱦᱟᱸ ᱢᱤᱫᱴᱟᱝ ᱯᱷᱤᱞᱢ ᱦᱮᱡ ᱞᱮᱱᱟ᱾ ᱱᱚᱣᱟ ᱯᱷᱤᱞᱢ ᱱᱤᱛᱚᱜ ᱯᱳᱥᱴᱟᱨ ᱠᱚᱧ ᱧᱮᱞ ᱠᱟᱜᱼᱟ᱾ ᱱᱚᱣᱟ ᱯᱷᱤᱞᱢ ᱨᱮᱭᱟᱜ ᱡᱟᱦᱟᱸ ᱠᱟᱹᱦᱱᱤ ᱢᱮᱱᱟᱜ ᱠᱟᱫᱟ, ᱱᱚᱣᱟ ᱯᱷᱤᱞᱢ ᱨᱮ ᱤᱧ ᱠᱟᱹᱦᱱᱤ ᱤᱧ ᱧᱮᱞ ᱠᱟᱜ ᱜᱮᱭᱟ᱾ ᱛᱚ ᱱᱚᱝᱠᱟᱱᱟᱜ ᱡᱟᱦᱟᱸ ᱢᱤᱫᱴᱟᱝ ᱠᱟᱹᱦᱱᱤ ᱛᱟᱦᱮᱱ ᱠᱟᱱᱟ, ᱡᱟᱦᱟᱸ ᱨᱮ ᱟᱢᱮᱢ ᱡᱚᱥᱮᱫ ᱠᱟᱱᱟ ᱠᱤ ᱫᱟᱨᱟᱭ ᱠᱟᱱ ᱫᱤᱱ ᱨᱮ ᱥᱟᱶᱛᱟ ᱪᱮᱛᱟᱱ ᱨᱮ ᱱᱚᱣᱟ ᱯᱷᱤᱞᱢ ᱧᱮᱞ ᱢᱟᱠᱚ ᱟᱨ ᱥᱟᱶᱛᱟ ᱨᱮᱱ ᱦᱚᱲ ᱡᱟᱛᱮ ᱱᱚᱝᱠᱟᱱᱟᱜ ᱵᱷᱩᱞ ᱟᱞᱚ ᱠᱚ ᱠᱟᱹᱢᱤ ᱢᱟ᱾ ᱛᱚ ᱱᱚᱣᱟ ᱠᱚ ᱥᱴᱳᱨᱤ ᱪᱮᱛᱟᱱ ᱨᱮ ᱟᱢ ᱪᱮᱫ ᱞᱮᱠᱟᱛᱮ ᱟᱢᱟᱜ ᱩᱭᱦᱟᱹᱨ ᱦᱤᱡᱩᱜ ᱠᱟᱱᱟ, ᱥᱮ ᱱᱚᱝᱠᱟᱱᱟᱜ ᱪᱮᱫᱠᱟᱛᱮ ᱱᱚᱣᱟ ᱠᱚ ᱯᱷᱤᱞᱢ ᱟᱢᱮᱢ ᱛᱮᱭᱟᱨ ᱞᱮᱫᱟ? ᱟᱹᱞᱤᱧ ᱞᱤᱧ ᱞᱟᱹᱭ ᱠᱮᱫ ᱞᱮᱠᱟ, ᱵᱚᱞᱮ ᱚᱱᱟ ᱫᱚ ᱟᱹᱞᱤᱧᱟᱜ ᱡᱤᱣᱤ ᱨᱟᱜᱽ ᱛᱟᱹᱞᱤᱧᱟ, ᱧᱮᱞ ᱠᱚᱣᱟᱞᱤᱧ᱾ ᱢᱟᱱᱮ ᱟᱭᱢᱟ ᱜᱟᱱ ᱱᱚᱝᱠᱟᱱ ᱠᱚ ᱦᱚᱲ ᱥᱟᱶ ᱞᱤᱧ ᱧᱟᱯᱟᱢ ᱟᱠᱟᱱᱟ ᱟᱭᱢᱟ ᱡᱟᱭᱜᱟ ᱨᱮ᱾ ᱴᱟᱴᱟ ᱡᱟᱢᱥᱮᱫᱽᱯᱩᱨ ᱨᱮᱞᱤᱧ ᱧᱟᱯᱟᱢ ᱠᱟᱱᱟ, ᱢᱟᱱᱮ ᱯᱷᱤᱞᱢ ᱯᱷᱮᱥᱴᱤᱵᱷᱮᱞ ᱩᱱᱟᱹᱜ ᱵᱟᱨ ᱦᱩᱭᱩᱜᱼᱟ ᱥᱮ, ᱟᱹᱞᱤᱧ ᱫᱚᱞᱤᱧ ᱪᱟᱞᱟᱜ ᱜᱮᱭᱟ᱾ ᱛᱚ ᱟᱭᱢᱟ ᱜᱟᱱ ᱚᱱᱠᱟ ᱚᱸᱰᱮ ᱴᱚᱨᱪᱟᱨ ᱠᱟᱛᱮ ᱡᱟᱦᱟᱸᱭ ᱠᱚ ᱫᱟᱹᱲ ᱠᱟᱜᱼᱟ, ᱚᱸᱰᱮ ᱠᱚ ᱵᱩᱡᱷᱟᱹᱣ ᱠᱟᱜᱼᱟ, ᱞᱟᱹᱭ ᱜᱮᱭᱟ ᱠᱚ, ᱩᱱᱠᱩ ᱠᱚ ᱟᱸᱡᱚᱢ ᱠᱟᱫᱟᱞᱤᱧ ᱟᱹᱰᱤ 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 ᱵᱟᱹᱲᱤᱡ ᱜᱮ᱾ ᱛᱚ ᱟᱹᱞᱤᱧ ᱞᱤᱧ ᱪᱟᱹᱭᱟ ᱡᱩᱫᱤ ᱯᱷᱤᱞᱢ ᱢᱟᱫᱽᱫᱷᱚᱢ ᱛᱮ ᱠᱤᱪᱷᱩ ᱞᱤᱧ ᱯᱟᱥᱱᱟᱣ ᱫᱟᱲᱮᱭᱟᱜ ᱠᱷᱟᱡ ᱩᱱᱠᱩ ᱴᱷᱮᱱ ᱠᱟᱛᱷᱟ ᱥᱮᱴᱮᱨᱚᱜᱼᱟ᱾ ᱡᱟᱦᱟᱸᱭ ᱠᱚ ᱛᱟᱲᱟᱢ ᱞᱟᱦᱟ ᱟᱠᱟᱱᱟ ᱡᱩᱫᱤ ᱢᱤᱫ ᱡᱟᱸᱜᱟ, ᱩᱱᱠᱩ ᱛᱟᱦᱚᱞᱮ ᱠᱚ ᱛᱟᱭᱚᱢ ᱨᱩᱣᱟᱹᱲᱚᱜᱼᱟ ᱡᱮ ᱦᱩᱭ ᱦᱚᱸ, ᱱᱚᱣᱟ ᱦᱚᱸ ᱫᱟᱲᱮᱭᱟᱜᱼᱟ᱾ ᱡᱚᱛᱚ ᱡᱤᱱᱤᱥ ᱡᱚᱛᱚ ᱦᱚᱲ ᱫᱚ ᱵᱟᱠᱚ ᱵᱟᱲᱟᱭᱟ ᱥᱮ, ᱴᱟᱣᱩᱱ ᱯᱷᱤᱞᱰ ᱨᱮ ᱪᱮᱫ ᱦᱩᱭᱩᱜ ᱠᱟᱱᱟ, ᱫᱤᱠᱩ ᱥᱚᱢᱟᱡᱽ ᱪᱮᱫ ᱠᱟᱱᱟ ᱟᱨ ᱥᱟᱱᱛᱟᱲ ᱥᱚᱢᱟᱡᱽ ᱛᱤᱱᱟᱹᱜ ᱵᱷᱟᱜᱽ ᱵᱷᱮᱜᱟᱨ ᱨᱮ ᱢᱮᱱᱟᱜᱼᱟ, ᱚᱱᱟ ᱫᱚ ᱥᱟᱱᱟᱢ ᱦᱚᱲ ᱵᱟᱵᱚᱱ ᱵᱟᱲᱟᱭ ᱜᱮᱭᱟ᱾ ᱟᱨ ᱥᱚᱵ ᱦᱚᱲ ᱫᱚ ᱞᱟᱠ ᱵᱟᱹᱱᱩᱜ ᱛᱟᱠᱚᱣᱟ ᱡᱮ ᱩᱱᱤ ᱢᱚᱡᱽ ᱮ ᱛᱟᱦᱮᱸ ᱫᱟᱲᱮᱭᱟᱜᱼᱟ᱾ ᱮᱠᱟᱞ ᱫᱟᱫᱟ, ᱡᱟᱦᱟᱸ ᱞᱮᱠᱟ ᱜᱮ ᱟᱢᱮᱢ ᱞᱟᱹᱭ ᱠᱮᱜᱼᱟ, ᱮᱠᱟᱞ ᱜᱮ ᱥᱟᱱᱛᱟᱞᱤ ᱯᱷᱤᱞᱢ ᱤᱱᱰᱟᱥᱴᱨᱤ ᱨᱮ ᱱᱚᱣᱟ ᱠᱚ ᱮᱠᱟᱞ, ᱱᱚᱣᱟ ᱠᱚ ᱡᱟᱦᱟᱸ ᱛᱤᱱᱟᱹᱜ ᱜᱮ ᱮᱴᱠᱮᱴᱚᱬᱮ ᱢᱮᱱᱟᱜ ᱟᱠᱟᱫᱟ, ᱱᱚᱣᱟ ᱠᱚ ᱥᱟᱱᱟᱢ ᱪᱮᱛᱟᱱ ᱨᱮᱦᱚᱸ ᱮᱠᱟᱞ ᱯᱷᱳᱠᱟᱥ ᱞᱟᱹᱠᱛᱤ ᱠᱟᱱ ᱜᱮᱭᱟ᱾ ᱥᱟᱶᱛᱮ ᱡᱟᱦᱟᱸ ᱛᱤᱱᱟᱹᱜ ᱜᱮ ᱱᱤᱛᱚᱜ ᱤᱱᱰᱟᱥᱴᱨᱤ ᱞᱟᱦᱟ ᱥᱮᱫ ᱪᱟᱞᱟᱣ ᱤᱫᱤᱜ ᱠᱟᱱᱟ, ᱛᱚ ᱱᱚᱣᱟ ᱠᱚᱨᱮ ᱱᱚᱜᱼᱚ ᱱᱚᱝᱠᱟᱱᱟᱜ ᱮᱴᱠᱮᱴᱚᱬᱮ ᱡᱟᱦᱟᱸ ᱢᱮᱱᱟᱜ ᱟᱠᱟᱫᱟ, ᱟᱢᱮᱢ ᱞᱟᱹᱭ ᱠᱮᱜᱼᱟ ᱡᱮ ᱯᱨᱚᱰᱭᱩᱥᱚᱨ ᱨᱮᱭᱟᱜ ᱟᱹᱰᱤ ᱜᱟᱱ ᱠᱟᱹᱢᱤ ᱡᱟᱦᱟᱸ ᱢᱮᱱᱟᱜ ᱟᱠᱟᱫᱟ, ᱱᱤᱛ ᱦᱟᱹᱵᱤᱡ ᱠᱚᱢᱤ ᱢᱮᱱᱟᱜ ᱟᱠᱟᱫᱟ, ᱛᱚ ᱱᱚᱣᱟ ᱠᱚ ᱪᱮᱛᱟᱱ ᱨᱮ ᱥᱟᱱᱟᱢ ᱦᱚᱲ ᱠᱚᱣᱟᱜ ᱮᱠᱟᱞ ᱱᱚᱣᱟ ᱠᱚ ᱵᱟᱲᱟᱭ ᱞᱟᱹᱠᱛᱤ ᱠᱟᱱ ᱜᱮᱭᱟ᱾ ᱡᱟᱦᱟᱸ ᱛᱤᱱᱟᱹᱜ ᱜᱮ ᱯᱷᱤᱞᱢ ᱛᱮᱭᱟᱨᱚᱜ ᱠᱟᱱᱟ, ᱱᱚᱣᱟ ᱪᱮᱛᱟᱱ ᱨᱮ ᱡᱟᱦᱟᱸ ᱛᱤᱱᱟᱹᱜ ᱜᱮ ᱫᱚᱨᱥᱚᱠ ᱢᱮᱱᱟᱜ ᱟᱠᱟᱫ ᱠᱚᱣᱟ, ᱩᱱᱠᱩ ᱥᱟᱱᱟᱢ ᱯᱷᱤᱞᱢ ᱜᱮ ᱧᱮᱞ ᱞᱟᱹᱠᱛᱤ ᱠᱟᱱ ᱜᱮᱭᱟ᱾ ᱫᱟᱫᱟ, ᱛᱤᱦᱤᱧᱟᱜ ᱱᱚᱣᱟ ᱥᱮᱴᱟᱨᱰᱮ ᱥᱯᱮᱥᱟᱞ ᱜᱟᱞᱚᱪ ᱟᱠᱷᱲᱟ ᱨᱮ ᱟᱢ ᱟᱢᱟᱜ ᱫᱟᱢᱟᱱ ᱠᱟᱛᱷᱟ ᱠᱚᱢ ᱞᱟᱹᱭ ᱠᱮᱫᱟ ᱥᱮ ᱟᱢᱟᱜ ᱚᱠᱛᱚᱢ ᱮᱢ ᱠᱮᱫᱟ, ᱱᱚᱣᱟ ᱴᱨᱟᱭᱤᱵᱽ ᱴᱤᱵᱷᱤ ᱯᱟᱦᱴᱟ ᱠᱷᱚᱱᱟᱜ ᱟᱢ ᱟᱹᱰᱤ ᱟᱹᱰᱤ ᱥᱟᱨᱦᱟᱣ᱾ ᱡᱚᱦᱟᱨ᱾ ᱡᱚᱦᱟᱨ, ᱡᱚᱦᱟᱨ᱾ ᱟᱸᱡᱚᱢ ᱠᱮᱜᱼᱟ ᱵᱚᱱ ᱛᱤᱦᱤᱧ ᱟᱵᱚ ᱥᱟᱶᱛᱮ ᱢᱟᱨᱟᱝ ᱯᱮᱲᱟ ᱞᱮᱠᱟᱛᱮ ᱡᱚᱯᱲᱟᱣ ᱛᱟᱦᱮᱸ ᱠᱟᱱᱟ ᱥᱟᱱᱛᱟᱲᱤ ᱯᱷᱤᱞᱢ ᱤᱱᱰᱟᱥᱴᱨᱤ ᱨᱮᱱ ᱮᱠᱥᱮᱱ ᱦᱤᱨᱳ ᱢᱮᱱᱫᱚ ᱨᱚᱜᱷᱩᱱᱟᱛᱷ ᱴᱩᱰᱩ ᱜᱚᱢᱠᱮ᱾ ᱟᱨ ᱛᱤᱦᱤᱧ ᱟᱡᱟᱜ ᱡᱟᱦᱟᱸ ᱛᱤᱱᱟᱹᱜ ᱜᱮ ᱱᱤᱛ ᱦᱟᱹᱵᱤᱡ ᱛᱮ ᱥᱟᱱᱛᱟᱲᱤ ᱯᱷᱤᱞᱢ ᱤᱱᱰᱟᱥᱴᱨᱤ ᱨᱮ ᱱᱤᱛ ᱦᱟᱹᱵᱤᱡ ᱛᱮ ᱡᱟᱦᱟᱸ ᱛᱤᱱᱟᱹᱜ ᱜᱮ ᱠᱟᱹᱢᱤ ᱦᱚᱨᱟ ᱥᱟᱯᱲᱟᱣ ᱟᱹᱜᱩ ᱠᱟᱜᱼᱟ ᱥᱮ ᱱᱤᱛ ᱦᱟᱹᱵᱤᱡ ᱛᱮ ᱟᱨᱦᱚᱸ ᱪᱮᱫ ᱪᱮᱫ ᱠᱚ ᱥᱟᱯᱲᱟᱣ ᱞᱟᱹᱜᱤᱫ, ᱱᱚᱣᱟ ᱠᱚ ᱥᱟᱱᱟᱢ ᱵᱟᱵᱚᱫ ᱛᱮᱵᱚᱱ ᱟᱸᱡᱚᱢ ᱠᱮᱜᱼᱟ᱾ ᱱᱚᱛᱮ ᱱᱚᱰᱮ ᱜᱮ ᱛᱤᱦᱤᱧ ᱥᱟᱱᱛᱟᱲᱤ ᱛᱤᱦᱤᱧᱟᱜ ᱱᱚᱣᱟ ᱥᱮᱴᱟᱨᱰᱮ ᱥᱯᱮᱥᱟᱞ ᱜᱟᱞᱚᱪ ᱟᱠᱷᱲᱟ ᱱᱚᱰᱮ ᱜᱮᱧ ᱛᱷᱩᱠᱩᱢᱮᱫ ᱠᱟᱱᱟ᱾ ᱢᱟ ᱛᱚᱵᱮ ᱥᱟᱱᱟᱢ ᱠᱚᱜᱮ ᱡᱚᱦᱟᱨ᱾